ᱛᱮᱦᱮᱧ ᱱᱚᱣᱟ 47ᱣᱟ ᱥᱛᱷᱟᱯᱚᱱᱟ ᱫᱤᱵᱚᱥ ᱨᱮ ᱥᱟᱱᱛᱷᱟᱞ ᱯᱟᱨᱜᱟᱱᱟ ᱨᱮᱱ ᱡᱷᱟᱲᱠᱷᱚᱸᱰ ᱨᱮᱭᱟᱜ ᱟᱞᱟᱜᱽ ᱟᱞᱟᱜᱽ ᱡᱤᱞᱟᱹ ᱠᱷᱚᱱ ᱥᱚᱦᱚᱨ ᱥᱮᱴᱮᱨ ᱟᱠᱟᱱ ᱜᱚ ᱵᱟᱵᱟ, ᱵᱚᱭᱦᱟ ᱢᱤᱥᱨᱟ ᱠᱚ, ᱢᱟᱹᱡᱷᱤ ᱵᱟᱵᱟ, ᱡᱚᱜᱽ ᱢᱟᱹᱡᱷᱤ ᱯᱟᱨᱟᱱᱤᱠ ᱠᱚ ᱟᱨ ᱢᱚᱧᱪ ᱨᱮ ᱫᱩᱲᱩᱵ ᱟᱠᱟᱱ ᱥᱟᱱᱟᱢ ᱢᱚᱱᱛᱨᱤᱜᱚᱱ, ᱵᱤᱫᱷᱟᱭᱚᱠᱜᱚᱱ, ᱥᱟᱝᱥᱚᱫᱜᱚᱱ, ᱥᱟᱱᱟᱢ ᱠᱚ ᱤᱧ ᱥᱮᱱ ᱠᱷᱚᱡ ᱟᱭᱢᱟ ᱟᱭᱢᱟ ᱥᱟᱨᱦᱟᱣ ᱟᱨ ᱡᱚᱦᱟᱨ᱾ ᱡᱷᱟᱲᱠᱷᱚᱸᱰ ᱢᱩᱠᱛᱤ ᱢᱳᱨᱪᱟ ᱯᱟᱨᱴᱤ ᱵᱮᱱᱟᱣ ᱨᱮᱭᱟᱜ ᱥᱚᱝᱜᱷᱚᱨᱥ ᱠᱷᱚᱱ ᱥᱟᱛᱛᱟ ᱦᱟᱹᱵᱤᱡ ᱟᱵᱚᱨᱮᱱ ᱟᱫᱚᱨᱱᱤᱭᱚ ᱵᱟᱵᱟ ᱥᱚᱨᱜᱚ ᱥᱤᱵᱩ ᱥᱚᱨᱮᱱ, ᱥᱚᱨᱜᱚ ᱡᱚᱭᱯᱟᱞ ᱥᱤᱝ ᱢᱩᱱᱰᱟ, ᱥᱚᱨᱜᱚ ᱵᱤᱱᱳᱫ ᱵᱤᱦᱟᱨᱤ ᱢᱟᱦᱟᱛᱚ, ᱥᱚᱨᱜᱚ ᱮ.ᱤ. ᱦᱳᱨᱳ, ᱥᱚᱨᱜᱚ ᱚᱨᱩᱱ ᱠᱩᱢᱟᱨ ᱨᱟᱭ, ᱱᱩᱠᱩ ᱡᱚᱛᱚ ᱥᱟᱱᱟᱢ ᱵᱤᱨ ᱥᱚᱦᱤᱫ ᱠᱚ ᱤᱧᱟᱹᱜ ᱚᱱᱛᱚᱨ ᱠᱷᱚᱱ ᱢᱟᱱᱚᱛ ᱥᱟᱞᱟᱜ ᱤᱧ ᱡᱚᱦᱟᱨ ᱟᱠᱚ ᱠᱟᱱᱟ᱾ ᱡᱷᱟᱲᱠᱷᱚᱸᱰ ᱨᱮᱱ ᱢᱩᱠᱷᱭᱚᱢᱚᱱᱛᱨᱤ ᱢᱟᱱᱱᱤᱭᱚ ᱦᱮᱢᱚᱱᱛ ᱥᱚᱨᱮᱱ, ᱫᱩᱢᱠᱟ ᱵᱤᱫᱷᱟᱭᱚᱠ ᱢᱟᱱᱱᱤᱭᱚ ᱵᱚᱥᱚᱱᱛ ᱥᱚᱨᱮᱱ ᱟᱨ ᱥᱟᱱᱟᱢ ᱞᱳᱠᱥᱚᱵᱷᱟ ᱪᱷᱮᱛᱨᱚ ᱨᱮᱱ ᱥᱟᱱᱟᱢ ᱥᱟᱝᱥᱚᱫ ᱠᱚ ᱟᱨ ᱥᱟᱱᱟᱢ ᱵᱤᱫᱷᱟᱱ ᱥᱚᱵᱷᱟ ᱠᱷᱚᱱ ᱥᱚᱦᱚᱨ ᱥᱮᱴᱮᱨ ᱟᱠᱟᱱ ᱢᱟᱱᱱᱤᱭᱚ ᱵᱤᱫᱷᱟᱭᱚᱠ ᱠᱚ ᱟᱨ ᱡᱚᱛᱚ ᱡᱤᱞᱟ ᱨᱮᱱ ᱡᱤᱞᱟ ᱠᱚᱢᱤᱴᱤ, ᱡᱚᱛᱚ ᱯᱨᱚᱠᱷᱚᱸᱰ ᱨᱮᱱ ᱯᱨᱚᱠᱷᱚᱸᱰ ᱠᱚᱢᱤᱴᱤ, ᱡᱚᱛᱚ ᱯᱚᱧᱪᱟᱭᱮᱛ ᱨᱮᱱ ᱯᱚᱧᱪᱟᱭᱮᱛ ᱠᱚᱢᱤᱴᱤ, ᱢᱚᱦᱤᱞᱟ ᱢᱳᱨᱪᱟ ᱨᱮᱱ ᱫᱤᱫᱤ ᱠᱚ ᱟᱨ ᱵᱚᱭᱦᱟ ᱢᱤᱥᱨᱟ ᱠᱚ, ᱡᱚᱛᱚ ᱜᱟᱛᱮ ᱠᱚ ᱟᱨ ᱤᱧ ᱨᱮᱱ ᱥᱟᱱᱟᱢ ᱜᱟᱴᱵᱟᱱᱫᱷᱚᱱ ᱨᱮᱱ ᱥᱟᱱᱟᱢ ᱵᱚᱭᱦᱟ ᱠᱚ, ᱤᱧ ᱥᱮᱫ ᱠᱷᱚᱡ ᱡᱚᱦᱟᱨᱤᱧ ᱪᱟᱞ ᱟᱯᱮ ᱠᱟᱱᱟ᱾ ᱛᱤᱦᱤᱧ 2 ᱯᱷᱮᱵᱽᱨᱩᱣᱟᱨᱤ ᱟᱵᱚ ᱫᱚ ᱡᱷᱟᱲᱠᱷᱚᱸᱰ ᱢᱩᱠᱛᱤ ᱢᱳᱨᱪᱟ ᱯᱟᱨᱴᱤ ᱡᱮᱮᱢᱮᱢ ᱨᱮᱱᱟᱜ ᱥᱛᱷᱟᱯᱚᱱᱟ ᱫᱤᱵᱚᱥ ᱞᱮᱠᱟ ᱵᱚᱱ ᱢᱟᱱᱟᱣᱮᱫ ᱠᱟᱱᱟ᱾ ᱢᱮᱱᱠᱷᱟᱱ ᱡᱮᱮᱢᱮᱢ ᱯᱟᱨᱴᱤ ᱨᱮᱱᱟᱜ ᱜᱚᱴᱷᱚᱱ ᱫᱚ ᱢᱩᱞ ᱨᱩᱯ ᱛᱮ 4 ᱯᱷᱮᱵᱽᱨᱩᱣᱟᱨᱤ 1973 ᱨᱮ ᱡᱷᱟᱲᱠᱷᱚᱸᱰ ᱨᱮᱭᱟᱜ ᱫᱷᱟᱱᱵᱟᱫᱽ ᱡᱤᱞᱟ ᱨᱮ ᱦᱩᱭ ᱞᱮᱱᱟ᱾ ᱟᱨ ᱡᱮᱮᱢᱮᱢ ᱯᱟᱨᱴᱤ ᱨᱮᱱᱟᱜ ᱩᱫᱽᱫᱮᱥ ᱫᱚ ᱡᱷᱟᱲᱠᱷᱚᱸᱰ ᱨᱮᱱ ᱟᱹᱫᱤᱵᱟᱹᱥᱤ, ᱢᱩᱞᱵᱟᱥᱤ, ᱵᱚᱧᱪᱤᱛ ᱥᱚᱢᱟᱡᱽ ᱨᱮᱱ ᱠᱚ ᱞᱟᱹᱜᱤᱫ ᱦᱚᱠ ᱟᱨ ᱚᱫᱷᱤᱠᱟᱨ ᱫᱤᱞᱟᱣ ᱠᱚ ᱞᱟᱹᱜᱤᱫ ᱜᱚᱴᱟ ᱞᱮᱱᱟ᱾ ᱱᱤᱭᱟᱹ ᱫᱚ ᱮᱠᱮᱱ ᱨᱟᱡᱽᱱᱤᱛᱤᱠ ᱫᱚᱞ ᱫᱚ ᱵᱟᱝ ᱠᱟᱱᱟ, ᱢᱮᱱᱠᱷᱟᱱ ᱱᱚᱣᱟ ᱫᱚ ᱢᱤᱫᱴᱮᱱ ᱡᱚᱱ ᱟᱱᱫᱳᱞᱚᱱ ᱠᱟᱱᱟ᱾ ᱡᱮᱞᱮᱠᱟᱛᱮ ᱟᱵᱚᱣᱟᱜ ᱵᱤᱨ ᱵᱩᱨᱩ ᱟᱨ ᱡᱟᱜᱟ ᱡᱩᱢᱤ ᱵᱟᱧᱪᱟᱣ ᱛᱟᱦᱮᱱ᱾ ᱛᱮᱦᱮᱧ ᱟᱵᱚᱣᱟᱜ ᱯᱟᱨᱴᱤ ᱡᱮᱮᱢᱮᱢ ᱫᱚ ᱢᱚᱦᱤᱞᱟ ᱥᱚᱥᱚᱠᱛᱤᱠᱚᱨᱚᱱ, ᱥᱣᱟᱥᱛᱷ, ᱪᱤᱠᱤᱛᱥᱟ, ᱥᱤᱠᱪᱷᱟ ᱟᱨ ᱟᱹᱫᱤᱵᱟᱹᱥᱤ ᱠᱟᱞᱭᱟᱱ ᱞᱟᱹᱜᱤᱫ ᱞᱟᱜᱟᱛᱟᱨ ᱟᱵᱚᱨᱮᱱ ᱡᱷᱟᱲᱠᱷᱚᱸᱰ ᱥᱚᱨᱠᱟᱨ ᱨᱮ ᱠᱟᱹᱢᱤ ᱟᱹᱜᱩᱭᱮᱫᱟ᱾ ᱟᱵᱚᱣᱟᱜ ᱯᱟᱨᱴᱤ ᱨᱮᱭᱟᱜ ᱞᱚᱠᱥ ᱫᱚ ᱠᱷᱟᱹᱞᱤ ᱥᱟᱛᱛᱟ ᱦᱟᱢᱮᱴ ᱫᱚ ᱵᱟᱝ, ᱢᱮᱱᱠᱷᱟᱱ ᱚᱱᱛᱤᱢ ᱵᱮᱠᱛᱤ ᱛᱟᱠ ᱪᱮᱫ ᱞᱮᱠᱟᱛᱮ ᱵᱤᱠᱟᱥ ᱦᱩᱭᱩᱜ ᱨᱮᱭᱟᱜ ᱮ ᱠᱟᱹᱢᱤᱭᱮᱫ ᱠᱟᱱ᱾ ᱛᱚᱵᱮ ᱫᱮᱞᱟ ᱵᱚᱱ ᱟᱵᱚ ᱥᱟᱱᱟᱢ ᱦᱚᱲ ᱢᱤᱫᱴᱮᱱ ᱥᱚᱝᱠᱚᱞᱯ ᱵᱚᱱ ᱵᱮᱱᱟᱣᱟ ᱡᱮ ᱪᱮᱫ ᱞᱮᱠᱟᱛᱮ ᱟᱵᱚᱣᱟᱜ ᱨᱟᱡᱽ, ᱥᱚᱢᱟᱡᱽ ᱟᱨ ᱡᱷᱟᱲᱠᱷᱚᱸᱰ ᱫᱤᱥᱚᱢ ᱵᱚᱱ ᱵᱤᱠᱟᱥ ᱞᱟᱹᱜᱤᱫ ᱵᱚᱱ ᱜᱚᱲᱚᱜᱼᱟ᱾ ᱱᱤᱭᱟᱹ ᱠᱚ ᱨᱚᱲ ᱠᱟᱛᱮ ᱜᱮ ᱤᱧᱟᱹᱜ ᱠᱟᱛᱷᱟ ᱫᱚᱧ ᱢᱩᱪᱟᱹᱫ ᱮᱫ ᱠᱟᱱᱟ᱾ ᱟᱨ ᱢᱤᱫ ᱫᱚᱢ ᱥᱟᱱᱟᱢ ᱠᱚ ᱤᱧ ᱥᱮᱫ ᱠᱷᱚᱱ ᱡᱚᱦᱟᱨ ᱟᱨ ᱟᱭᱢᱟ ᱟᱭᱢᱟ ᱥᱟᱨᱦᱟᱣ᱾ ᱟᱹᱰᱤ ᱟᱹᱰᱤ ᱥᱟᱨᱦᱟᱣ माननीय विधायक जी। अब कार्यक्रम को आगे बढ़ाते हुए शिकारीपाड़ा विधानसभा क्षेत्र के माननीय विधायक आलोक कुमार सोरेन जी को आमंत्रित कर रहा हूं। माननीय विधायक जी। ᱫᱷᱚᱱᱭᱚᱵᱟᱫ ᱥᱤᱵᱟᱡᱤ᱾ ᱛᱮᱦᱮᱧ ᱟᱵᱚ ᱥᱟᱱᱛᱟᱞ ᱯᱟᱨᱜᱟᱱᱟ ᱨᱮᱱᱟᱜ ᱯᱚᱨᱚᱵᱽ 2 ᱯᱷᱮᱵᱽᱨᱩᱣᱟᱨᱤ ᱵᱚᱱ ᱢᱟᱱᱟᱣ ᱮᱫᱟ᱾ ᱟᱨ ᱱᱤᱭᱟᱹ ᱯᱚᱨᱚᱵᱽ ᱢᱟᱱᱟᱣ ᱞᱟᱹᱜᱤᱫ ᱡᱷᱟᱲᱠᱷᱚᱸᱰᱤ ᱡᱚᱦᱟᱨ᱾ ᱛᱮᱦᱮᱧ 2 ᱯᱷᱮᱵᱽᱨᱩᱣᱟᱨᱤ ᱡᱷᱟᱲᱠᱷᱚᱸᱰ ᱫᱤᱵᱚᱥ ᱨᱮᱵᱚᱱ ᱫᱤᱥᱟᱹ ᱠᱚᱣᱟ ᱟᱵᱚᱨᱮᱱ ᱥᱟᱱᱛᱟᱞ ᱯᱟᱨᱜᱟᱱᱟ ᱨᱮᱱ ᱱᱟᱭᱚᱠ ᱠᱚ ᱥᱤᱫᱟᱹ ᱠᱟᱹᱱᱦᱩ, ᱪᱟᱸᱫᱽ ᱵᱷैᱨᱚᱵ, ᱯᱷᱩᱞᱳ ᱡᱷᱟᱱᱳ, ᱵᱟᱵᱟ ᱛᱤᱞᱠᱟ ᱢᱟᱹᱡᱷᱤ, ᱱᱩᱠᱩᱣᱟᱜ ᱥᱚᱝᱜᱷᱚᱨᱥ ᱛᱮ, ᱱᱩᱠᱩᱣᱟᱜ ᱞᱟᱹᱲᱦᱟᱹᱭ ᱛᱮ ᱟᱵᱚ ᱥᱟᱱᱛᱟᱞ ᱯᱟᱨᱜᱟᱱᱟ ᱨᱮ ᱢᱤᱫᱴᱮᱱ ᱯᱟᱦᱪᱟᱱ ᱵᱚᱱ ᱧᱟᱢ ᱠᱟᱫᱟ᱾ ᱟᱨ ᱟᱵᱚ ᱱᱚᱰᱮᱱ ᱠᱚ ᱟᱹᱫᱤᱵᱟᱹᱥᱤ ᱢᱩᱞᱣᱟᱥᱤ ᱟᱵᱚᱣᱟᱜ ᱯᱷᱮᱵᱟᱨ ᱨᱮ ᱟᱭᱢᱟ ᱠᱟᱹᱱᱩᱱ ᱵᱮᱱᱟᱣ ᱠᱟᱱᱟ, ᱟᱭᱢᱟ ᱨᱩᱞ ᱞᱚ ᱠᱚ ᱵᱮᱱᱟᱣ ᱠᱟᱱᱟ, ᱪᱟᱦᱮ SPT act ᱦᱩᱭᱩᱜ, ᱪᱟᱦᱮ ᱟᱵᱚ ᱱᱚᱰᱮ ᱡᱟᱭᱜᱟ ᱡᱟᱢᱤᱱ ᱨᱮᱱᱟᱜ ᱚᱫᱷᱤᱠᱟᱨ ᱵᱚᱱ ᱧᱟᱢ ᱟᱠᱟᱫᱟ᱾ ᱟᱨᱦᱚᱸ ᱵᱚᱱ ᱫᱤᱥᱟᱹᱭᱟ ᱟᱵᱚᱨᱮᱱ ᱢᱟᱦᱟᱱᱟᱭᱚᱠ ᱫᱤᱥᱚᱢ ᱜᱩᱨᱩ ᱥᱤᱵᱩ ᱥᱚᱨᱮᱱ᱾ ᱫᱤᱥᱚᱢ ᱜᱩᱨᱩ ᱥᱤᱵᱩ ᱥᱚᱨᱮᱱ ᱛᱟᱦᱮᱸ ᱠᱟᱱᱟ, ᱚᱱᱟ ᱤᱭᱟᱹ ᱛᱮᱜᱮ ᱛᱤᱦᱤᱧ ᱱᱤᱭᱟᱹ 2 ᱯᱷᱮᱵᱽᱨᱩᱣᱟᱨᱤ ᱨᱮᱱᱟᱜ ᱯᱚᱨᱚᱵᱽ ᱵᱚᱱ ᱢᱟᱱᱟᱣ ᱫᱟᱲᱮᱭᱟᱜ ᱠᱟᱱᱟ᱾ ᱟᱱᱫᱳᱞᱚᱱ ᱛᱟᱦᱮᱸ ᱠᱟᱱ ᱛᱮᱜᱮ ᱟᱵᱚᱣᱟᱜ ᱨᱟᱡᱽ, ᱡᱷᱟᱲᱠᱷᱚᱸᱰ ᱨᱟᱡᱽ ᱵᱚᱱ ᱧᱟᱢ ᱠᱟᱫᱟ, ᱟᱵᱚᱣᱟᱜ ᱥᱚᱨᱠᱟᱨ ᱵᱚᱱ ᱧᱟᱢ ᱠᱟᱫᱟ᱾ ᱟᱨ ᱛᱤᱦᱤᱧ ᱢᱟᱱᱚᱛᱟᱱ ᱦᱮᱢᱚᱱᱛ ᱥᱚᱨᱮᱱ ᱡᱤ ᱱᱤᱭᱟᱹ ᱥᱚᱨᱠᱟᱨ ᱨᱮᱱ ᱢᱩᱠᱷᱤᱭᱟᱹ ᱠᱟᱱᱟᱭ᱾ ᱫᱤᱥᱚᱢ ᱜᱩᱨᱩ ᱥᱤᱵᱩ ᱥᱚᱨᱮᱱ ᱮ ᱛᱟᱦᱮᱸ ᱠᱟᱱ ᱛᱮᱜᱮ ᱟᱵᱚ ᱡᱷᱟᱲᱠᱷᱚᱸᱰ ᱨᱮᱱ ᱟᱹᱫᱤᱵᱟᱹᱥᱤ ᱢᱩᱞᱣᱟᱥᱤ ᱠᱚᱣᱟᱜ ᱦᱚᱠ ᱢᱮᱱᱟᱜᱼᱟ᱾ ᱟᱨ ᱟᱵᱚ ᱡᱚ ᱢᱤᱫᱴᱮᱱ ᱡᱟᱱᱣᱟᱨ ᱞᱮᱠᱟ ᱠᱚ ᱥᱟᱱᱛᱟᱣᱮᱫ ᱵᱚᱱ ᱛᱟᱦᱮᱱ, ᱫᱤᱥᱚᱢ ᱜᱩᱨᱩ ᱥᱤᱵᱩ ᱥᱚᱨᱮᱱᱟᱜ ᱟᱱᱫᱳᱞᱚᱱ ᱠᱟᱨᱚᱱ ᱛᱮᱜᱮ ᱟᱵᱚᱣᱟᱜ ᱦᱚᱠ ᱟᱨ ᱚᱫᱷᱤᱠᱟᱨ ᱨᱮᱱᱟᱜ ᱯᱟᱦᱪᱟᱱ ᱦᱩᱭᱱᱟ᱾ ᱟᱵᱚ ᱵᱚᱱ ᱢᱮᱱ ᱫᱟᱲᱮᱭᱟᱜᱼᱟ, ᱱᱤᱭᱟᱹ ᱡᱟᱭᱜᱟ ᱡᱟᱢᱤᱱ ᱫᱚ ᱟᱵᱚᱣᱟᱜ ᱠᱟᱱᱟ, ᱱᱤᱭᱟᱹ ᱯᱩᱸᱡᱤ ᱡᱚ ᱦᱚᱲ ᱦᱚᱯᱚᱱᱟᱜ, ᱟᱹᱫᱤᱵᱟᱹᱥᱤ ᱢᱩᱞᱣᱟᱥᱤᱭᱟᱜ ᱯᱩᱸᱡᱤ ᱡᱚ ᱠᱟᱱᱟ ᱡᱟᱭᱜᱟ ᱡᱟᱢᱤᱱ, ᱱᱚᱣᱟ ᱵᱚᱱ ᱢᱮᱱ ᱫᱟᱲᱮᱭᱟᱜᱼᱟ᱾ ᱱᱤᱭᱟᱹ ᱫᱚ ᱫᱤᱥᱚᱢ ᱜᱩᱨᱩ ᱥᱤᱵᱩ ᱥᱚᱨᱮᱱᱟᱜ ᱟᱱᱫᱳᱞᱚᱱ ᱠᱟᱨᱚᱱ ᱛᱮᱜᱮ ᱦᱩᱭᱱᱟ᱾ ᱵᱷᱟᱵᱽᱱᱟ ᱨᱮᱱᱟᱜ ᱠᱟᱛᱷᱟ ᱠᱟᱱᱟ, ᱱᱤᱭᱟᱹ ᱫᱚ ᱯᱨᱚᱛᱷᱚᱢ ᱦᱩᱭᱩᱜ ᱠᱟᱱᱟ᱾ दुख की बात है कि आज हमारे बीच हमारे दिसोम गुरु शिबू सोरेन जी सशरीर नहीं है। ᱟᱵᱩᱭ ᱵᱟᱹᱜᱤ ᱠᱮᱫ ᱵᱚᱱᱟᱭ᱾ अब इसके बाद मान्य विधायिका दीदी डॉक्टर लुईस मरांडी जी से आग्रह होगा, वे सभा को संबोधित करना चाहेंगे। ᱛᱮᱦᱮᱧ ᱱᱚᱰᱮ ᱱᱚᱣᱟ 47ᱣᱟ ᱡᱷᱟᱨᱠᱷᱚᱸᱰ ᱫᱤᱣᱟᱥ ᱫᱩᱢᱠᱟ ᱨᱮᱭᱟᱜ ᱮᱛᱤᱦᱟᱥᱤᱠ ᱜᱟᱱᱫᱷᱤ ᱢᱚᱭᱫᱟᱱ ᱨᱮ ᱟᱵᱚᱨᱮᱱ ᱢᱟᱨᱟᱝ ᱯᱮᱲᱟ ᱞᱮᱠᱟᱛᱮ ᱯᱟᱨᱴᱤ ᱨᱮᱱ ᱠᱮᱱᱫᱨᱤᱭᱚ ᱚᱫᱷᱭᱚᱠᱥ ᱥᱟᱦ ᱡᱷᱟᱨᱠᱷᱚᱸᱰ ᱨᱮᱱ ᱟᱹᱰᱤ ᱢᱟᱱᱚᱛᱟᱱ ᱢᱩᱠᱷᱭᱚᱢᱚᱱᱛᱨᱤ ᱡᱤ, ᱫᱩᱢᱠᱟ ᱥᱮ ᱵᱤᱫᱷᱟᱭᱚᱠ भाई बसंत सोरेन जी, सभी सांसदगण, सभी मंत्रीगण, सभी विधायकगण, ᱟᱨ ᱟᱛᱳ ᱟᱛᱳ ᱠᱷᱚᱱ ᱦᱮᱡ ᱟᱠᱟᱱ ᱯᱩᱨᱟᱹ ᱥᱟᱱᱛᱟᱞ ᱯᱟᱨᱜᱟᱱᱟ ᱨᱮᱭᱟᱜ ᱯᱚᱱᱚᱛ ᱥᱮᱫ ᱠᱷᱚᱡ ᱢᱟᱹᱡᱷᱤ ᱵᱟᱵᱟ ᱠᱚ, ᱡᱚᱜᱽ ᱢᱟᱹᱡᱷᱤ ᱠᱚ, ᱱᱟᱭᱠᱮ ᱠᱚ, ᱟᱛᱳ ᱨᱮᱱ ᱞᱮᱠᱷᱟ ᱡᱚᱠᱷᱟ ᱦᱚᱲ ᱠᱚ, ᱟᱨ ᱥᱟᱱᱟᱢ ᱠᱟᱨᱭᱚᱠᱚᱨᱛᱟ, ᱜᱟᱛᱮ ᱠᱚ, ᱯᱮᱲᱟ ᱠᱚ, ᱫᱩᱞᱟᱹᱲᱤᱭᱟᱹ ᱜᱤᱫᱽᱨᱟᱹ ᱠᱚ, ᱜᱚᱜᱚ ᱵᱟᱵᱟ ᱠᱚ, ᱢᱟ ᱟᱯᱮ ᱥᱟᱱᱟᱢ ᱠᱚ ᱡᱚᱦᱟᱨ᱾ ᱟᱵᱚ ᱥᱟᱱᱟᱢ ᱦᱚᱲ ᱵᱚᱱ ᱵᱟᱰᱟᱭ ᱜᱮᱭᱟ, ᱛᱤᱦᱤᱧ ᱱᱚᱣᱟ 47ᱣᱟ ᱡᱷᱟᱨᱠᱷᱚᱸᱰ ᱫᱤᱵᱚᱥ ᱵᱚᱱ ᱢᱟᱱᱟᱣᱮᱫ ᱠᱟᱱᱟ᱾ ᱟᱨ ᱛᱤᱦᱤᱧᱟᱜ ᱫᱤᱱ ᱵᱚᱱ ᱫᱤᱥᱟᱹᱭᱟ ᱡᱮ ᱱᱚᱣᱟ ᱜᱟᱱᱫᱷᱤ ᱢᱚᱭᱫᱟᱱ ᱨᱮ ᱛᱤᱱᱨᱮ ᱯᱟᱹᱦᱤᱞ ᱫᱚᱢ, ᱛᱤᱱᱨᱮ ᱯᱟᱹᱦᱤᱞ ᱫᱚᱢ ᱟᱵᱚᱨᱮᱱ ᱵᱚᱸᱜᱟ ᱛᱟᱞᱟᱣ ᱠᱟᱱ, ᱟᱵᱚᱨᱮᱱ ᱵᱚᱸᱜᱟ ᱛᱟᱞᱟᱣ ᱠᱟᱱ ᱵᱟᱵᱟ ᱫᱤᱥᱚᱢ ᱜᱩᱨᱩ ᱱᱚᱰᱮ ᱟᱦᱣᱟᱱ ᱞᱮᱫᱟ᱾ ᱛᱤᱦᱤᱧ ᱢᱤᱫ ᱫᱚᱢ ᱡᱚᱛᱚ ᱦᱚᱲ ᱩᱱᱤ ᱵᱚᱱ ᱫᱤᱥᱟᱹᱭᱮᱭᱟ ᱟᱨ ᱩᱱᱤ ᱵᱚᱱ ᱰᱚᱵᱚᱜ ᱟᱭ ᱢᱟ᱾ हम उनको नमन करते हैं, हम उनको श्रद्धांजलि अर्पित करते हैं। जल, जंगल और जमीन, जल, जंगल और जमीन हमारा है। गांव गांव में रहने वाले हमारे लोग, आदिवासी, मूलवासी, उनका रक्षा करने के लिए उन्होंने हमें सिखाया, हमें लड़ने सिखाया, हमें चलना सिखाया, हमें आंख में आंख डाल के बात करना सिखाया। यही हमारा पहचान हमारे गुरु जी ने हम सभी लोगों को दिया। आज हमारे बीच नहीं है, ᱛᱤᱦᱤᱧ ᱟᱵᱚ ᱛᱟᱞᱟᱨᱮ ᱵᱟᱹᱱᱩᱭᱟ, ᱢᱮᱱᱠᱷᱟᱱ ᱩᱱᱤ ᱚᱠᱟ ᱟᱵᱚᱭ ᱪᱮᱫ ᱟᱫ ᱵᱚᱱᱟ, ᱚᱠᱟ ᱩᱱᱤ ᱢᱮᱱ ᱠᱮᱫᱟ, ᱟᱵᱚᱣᱟᱜ ᱨᱟᱡᱽ, ᱟᱵᱚᱣᱟᱜ ᱫᱤᱥᱚᱢ, ᱟᱵᱚᱣᱟᱜ ᱥᱚᱨᱠᱟᱨ, ᱟᱨ ᱚᱠᱟ ᱞᱟᱹᱜᱤᱫ ᱮ ᱞᱟᱹᱲᱦᱟᱹᱭ ᱞᱮᱱᱟ, ᱚᱱᱟᱨᱮ ᱛᱤᱦᱤᱧ ᱩᱱᱤ ᱚᱠᱟ ᱠᱩᱠᱢᱩᱭ ᱧᱮᱞ ᱞᱮᱫᱟ, ᱛᱤᱦᱤᱧ ᱚᱱᱟ ᱠᱩᱠᱢᱩ ᱫᱚ ᱥᱟᱠᱟᱨ ᱟᱠᱟᱱᱟ᱾ ᱟᱨ ᱟᱵᱚᱨᱮᱱ ᱢᱟᱨᱟᱝ ᱯᱮᱲᱟ ᱢᱟᱱᱱᱤᱭᱚ ᱢᱩᱠᱷᱭᱚᱢᱚᱱᱛᱨᱤ ᱡᱤ, ᱟᱵᱚᱨᱮᱱ ᱡᱷᱟᱲᱠᱷᱚᱸᱰ ᱨᱮᱱ ᱢᱩᱠᱷᱭᱚᱢᱚᱱᱛᱨᱤ ᱠᱟᱱᱟᱭ᱾ ᱩᱱᱤᱭᱟᱜ ᱦᱩᱫᱤᱥ ᱞᱮᱠᱟ ᱨᱮᱸᱜᱮᱡ ᱚᱨᱮᱡ ᱠᱚ, ᱟᱛᱳ ᱨᱮᱱ ᱦᱚᱲ ᱠᱚ ᱚᱠᱟ ᱞᱮᱠᱟ ᱪᱮᱫ ᱡᱟᱹᱨᱩᱲ ᱟᱠᱚᱣᱟ, ᱚᱱᱟ ᱞᱮᱠᱟᱛᱮ ᱱᱩᱭ ᱭᱳᱡᱽᱱᱟᱭ ᱵᱮᱱᱟᱣᱮᱫ ᱠᱟᱱᱟ᱾ ᱡᱮᱢᱚᱱ ᱟᱛᱳ ᱟᱛᱳ ᱨᱮᱱ ᱦᱚᱲ ᱠᱚ ᱭᱳᱡᱽᱱᱟ ᱨᱮᱭᱟᱜ ᱞᱟᱵᱷ ᱠᱚ ᱧᱟᱢ ᱫᱟᱲᱮᱭᱟᱜ᱾ सरकार में ऐसी योजना इन्होंने चलाया है और चला रहे हैं कि हर घर तक सरकार की उपलब्धि पहुंचे, चाहे वो मईया सम्मान योजना हो, चाहे वो सावित्रीबाई फुले योजना हो, चाहे सर्वजन योजना हो, चाहे सिंचाई योजना हो, हर तरह का योजना माननीय मुख्यमंत्री जी गांव-गांव तक पहुंचाने का काम कर रहे हैं। कार्यकर्ता मित्रों, ᱟᱯᱮ ᱥᱟᱱᱟᱢ ᱠᱚ ᱮᱠᱮᱱ ᱱᱤᱭᱟᱹ ᱜᱮ ᱥᱚᱝᱠᱚᱞᱯ ᱛᱤᱦᱤᱧ ᱵᱚᱱ ᱦᱟᱛᱟᱣᱟ, ᱟᱵᱚᱨᱮᱱ ᱥᱚᱨᱠᱟᱨ ᱚᱠᱟ ᱠᱚ ᱭᱳᱡᱽᱱᱟᱭ ᱪᱟᱞᱟᱣᱮᱫ ᱠᱟᱱ, ᱚᱱᱟ ᱠᱚ ᱡᱮᱢᱚᱱ ᱟᱛᱳ ᱟᱛᱳ ᱨᱮᱱ ᱦᱚᱲ ᱵᱚᱱ ᱤᱫᱤ ᱦᱟᱹᱴᱤᱧ ᱟᱠᱚ᱾ ᱱᱤᱛᱚᱜ ᱟᱵᱚᱨᱮᱱ ᱢᱟᱨᱟᱝ ᱯᱮᱲᱟ ᱢᱩᱠᱷᱭᱚᱢᱚᱱᱛᱨᱤ ᱡᱤ ᱚᱠᱟ ᱠᱟᱛᱷᱟᱭ ᱦᱟᱹᱴᱤᱧ ᱟᱵᱚᱱᱟ, ᱚᱱᱟ ᱡᱮᱢᱚᱱ ᱢᱚᱡᱽ ᱛᱮ ᱵᱚᱱ ᱟᱸᱡᱚᱢ ᱟᱨ ᱟᱛᱳ ᱵᱚᱱ ᱤᱫᱤ ᱥᱮᱴᱮᱨ ᱟᱠᱚ᱾ ᱱᱤᱭᱟᱹ ᱠᱚ ᱢᱮᱱ ᱠᱟᱛᱮ ᱤᱧᱟᱹᱜ ᱠᱟᱛᱷᱟᱧ ᱢᱩᱪᱟᱹᱫᱮᱫ ᱠᱟᱱᱟ᱾ ᱢᱟ ᱟᱭᱢᱟ ᱟᱭᱢᱟ ᱥᱟᱨᱦᱟᱣ᱾ ᱢᱤᱫ ᱫᱚᱢ ᱵᱤᱨ ᱥᱤᱵᱩ ᱚᱢᱚᱨ ᱨᱚᱦᱮ, ᱵᱤᱨ ᱥᱤᱵᱩ ᱚᱢᱚᱨ ᱨᱚᱦᱮ᱾ बहुत बहुत धन्यवाद दीदी। ᱠᱤᱭᱟ ᱟᱥᱟᱢ ᱨᱮ ᱢᱮᱱᱟᱜᱼᱟ, ᱚᱸᱰᱮ ᱩᱱᱤᱭᱟᱜ ᱵᱷᱟᱥᱚᱱ ᱦᱩᱞᱟ ᱦᱩᱭᱱᱟ᱾ ᱚᱱᱟᱨᱮ ᱨᱚᱲ ᱠᱮᱫᱟ, ᱡᱩᱫᱤ ᱟᱵᱚᱨᱮᱱ ᱦᱚᱲ ᱩᱲᱤᱥᱥᱟ ᱠᱷᱚᱱ, ᱵᱟᱝᱜᱟᱞ ᱠᱷᱚᱱ, ᱡᱷᱟᱲᱠᱷᱚᱸᱰ ᱠᱷᱚᱱ, ᱚᱠᱚᱭ ᱫᱚ ᱟᱥᱟᱢ ᱨᱮ ᱪᱟᱞᱟᱣ ᱠᱟᱛᱮ ᱠᱚ ᱵᱚᱥᱠᱚᱛ ᱟᱠᱟᱱ, ᱚᱠᱚᱭ ᱫᱚ ᱟᱹᱫᱤᱵᱟᱹᱥᱤᱭᱟᱜ ᱫᱟᱨᱡᱟ ᱵᱟᱠᱚ ᱧᱟᱢᱮᱫ ᱠᱟᱱ, ᱩᱱᱠᱩ ᱥᱟᱶᱛᱮ ᱚᱱᱟᱪᱟᱨ ᱦᱩᱭᱩᱜ ᱠᱟᱱ, ᱩᱱᱠᱩ ᱡᱩᱫᱤ ᱚᱱᱟ ᱡᱩᱫᱤ ᱵᱟᱝ ᱵᱚᱱᱫᱚᱜ ᱠᱟᱱ, हम झारखंड के लोग आसाम की ओर जाने के लिए तैयार हैं। ᱟᱨ ᱚᱱᱟ ᱤᱭᱟᱹᱛᱮ ᱟᱵᱚ ᱨᱮᱱ ᱚᱠᱚᱭ ᱫᱚ ᱢᱟᱭᱟᱢ ᱦᱟᱹᱴᱤᱧ ᱦᱚᱲ ᱢᱮᱱᱟᱜ ᱠᱚᱣᱟ ᱟᱥᱟᱢ ᱨᱮ, ᱩᱱᱠᱩ ᱞᱟᱹᱜᱤᱫ ᱢᱤᱫᱴᱮᱱ ᱟᱹᱰᱤ ᱢᱟᱨᱟᱝ ᱠᱟᱛᱷᱟᱭ ᱨᱚᱲ ᱠᱮᱫᱟ᱾ ᱟᱨ ᱱᱚᱣᱟ ᱤᱭᱟᱹᱛᱮ ᱟᱥᱟᱢ ᱨᱮᱱ ᱟᱵᱚᱨᱮᱱ ᱵᱚᱭᱦᱟ ᱠᱚᱣᱟᱜ ᱠᱚᱲᱟᱢ ᱩᱥᱩᱞᱮᱱ ᱛᱟᱠᱚᱣᱟ᱾ ᱟᱫᱚ ᱚᱱᱟ ᱤᱭᱟᱹᱛᱮ ᱤᱧ ᱫᱚᱧ ᱢᱮᱱ ᱠᱮᱭᱟ ᱡᱮ ᱟᱹᱰᱤ ᱫᱚ ᱵᱟᱹᱧ ᱨᱚᱲᱟ, ᱪᱩᱸᱠᱤ ᱥᱚᱢᱚᱭ ᱠᱚᱢ ᱜᱮᱭᱟ ᱟᱨ ᱟᱪᱟᱨ ᱥᱚᱝᱦᱤᱛᱟ ᱦᱚᱸ ᱞᱟᱹᱜᱩ ᱟᱠᱟᱱᱟ᱾ ᱚᱱᱟ ᱤᱭᱟᱹᱛᱮ ᱤᱧ ᱫᱚ ᱱᱚᱣᱟ ᱜᱤᱧ ᱢᱮᱱ ᱠᱮᱭᱟ ᱡᱮ ᱟᱵᱚ ᱡᱷᱟᱲᱠᱷᱚᱸᱰ ᱢᱩᱠᱛᱤ ᱢᱳᱨᱪᱟ ᱚᱠᱟ ᱱᱤᱛᱚᱜ ᱟᱵᱚᱨᱮᱱ ᱥᱚᱨᱠᱟᱨ ᱚᱠᱟᱭ ᱠᱟᱹᱢᱤᱭᱮᱫ ᱠᱟᱱ, ᱪᱟᱦᱮ ᱫᱚ ᱯᱮᱥᱟ ᱠᱟᱹᱱᱩᱱᱮ ᱞᱟᱹᱜᱩ ᱠᱮᱫ, ᱱᱚᱰᱮᱱ ᱠᱚ ᱮᱴᱟᱜ ᱯᱟᱨᱴᱤ ᱨᱮᱱ ᱱᱮᱛᱟ ᱠᱚ ᱟᱵᱚ ᱜᱩᱢᱨᱟᱦ ᱵᱚᱱ ᱞᱟᱹᱜᱤᱫ ᱩᱞᱴᱟᱹ ᱯᱩᱞᱴᱟᱹ ᱠᱟᱹᱢᱤ ᱠᱟᱱᱟ᱾ ᱱᱚᱣᱟ ᱠᱟᱹᱢᱤ ᱞᱟᱦᱟ ᱛᱮᱦᱚᱸᱭ ᱠᱟᱹᱢᱤᱭᱟ, ᱱᱚᱣᱟ ᱟᱥ ᱟᱨ ᱵᱷᱚᱨᱥᱟ ᱟᱵᱚᱨᱮ ᱛᱟᱦᱮᱱ ᱞᱮᱠ ᱠᱟᱱᱟ᱾ ᱚᱱᱟ ᱤᱭᱟᱹᱛᱮ ᱟᱹᱰᱤ ᱡᱟᱹᱥᱛᱤ ᱵᱟᱝ ᱨᱚᱲ ᱠᱟᱛᱮ ᱤᱧ ᱫᱚ ᱱᱚᱣᱟ ᱜᱤᱧ ᱢᱮᱱ ᱠᱮᱭᱟ ᱡᱮ ᱡᱷᱟᱲᱠᱷᱚᱸᱰ ᱢᱩᱠᱛᱤ ᱢᱳᱨᱪᱟ ᱟᱜ ᱥᱟᱨ ᱨᱮ ᱵᱤᱥᱣᱟᱹᱥ ᱛᱟᱦᱮᱱ ᱞᱮᱠ ᱠᱟᱱ ᱛᱟᱵᱚᱱᱟ, ᱚᱱᱟᱜᱮ ᱟᱵᱚᱭ ᱵᱟᱧᱪᱟᱣ ᱵᱚᱱᱟ᱾ ᱱᱤᱭᱟᱹ ᱠᱚ ᱠᱟᱛᱷᱟ ᱢᱮᱱ ᱠᱟᱛᱮ ᱜᱮ ᱠᱟᱛᱷᱟᱧ ᱢᱩᱪᱟᱹᱫ ᱮᱫᱟ᱾ ᱢᱟ ᱤᱧ ᱥᱮᱱ ᱠᱷᱚᱱ ᱡᱚᱛᱚ ᱠᱚ ᱡᱚᱦᱟᱨ᱾ ᱟᱨ ᱟᱵᱚᱨᱮᱱ ᱜᱩᱨᱩᱡᱤ ᱚᱢᱚᱨ ᱨᱚᱦᱮ, ᱚᱢᱚᱨ ᱨᱚᱦᱮ᱾ जी, बहुत बढ़िया, बहुत बहुत धन्यवाद सर। अब इनके बाद राजमहल के माननीय सांसद विजय हांसदा जी से आग्रह करता हूं कि आप सभा को संबोधित करना चाहेंगे। 47वें स्थापना दिवस में सबसे पहले हमारे बीच आज नहीं, हमारे गार्जियन गुरु जी को श्रद्धांजलि अर्पित करते हुए उपस्थित यहाँ पे हमारे पार्टी के अध्यक्ष माननीय मुख्यमंत्री हेमंत जी, इस कार्यक्रम की अध्यक्षता कर रहे बसंत सोरेन जी, सभी हमारे मंत्रीगण, सभी सांसदगण, विधायकगण, पार्टी के तमाम पदाधिकारीगण और संथाल परगना के हर कोने से आए सभी भाई बंधु, बड़े बुजुर्ग, माताओं एवं बहनों, सबों को मेरा जोहार, नमस्कार और सलाम। ᱥᱚᱢᱚᱭ ᱫᱚ ᱛᱷᱚᱲᱟ ᱜᱟᱱ ᱠᱚᱢ ᱜᱮᱭᱟ, ᱚᱱᱟ ᱤᱭᱟᱹᱛᱮ ᱡᱟᱹᱥᱛᱤ ᱵᱟᱹᱧ ᱨᱚᱲᱟ ᱛᱤᱦᱤᱧ ᱫᱚ᱾ ᱮᱱᱦᱚᱸ ᱵᱤᱥᱮᱥ ᱱᱤᱛᱚᱜ ᱢᱤᱫᱴᱮᱡ ᱥᱚᱱᱫᱮᱥ ᱡᱮ SIR ᱨᱮᱭᱟᱜ ᱠᱟᱹᱢᱤ ᱯᱨᱚᱛᱮᱠ ᱡᱮᱞᱟ, ᱯᱩᱨᱟᱹ ᱡᱷᱟᱲᱠᱷᱚᱸᱰ ᱫᱤᱥᱚᱢ ᱨᱮ ᱱᱤᱛᱚᱜ ᱪᱟᱞᱟᱜᱼᱟ᱾ ᱚᱱᱟᱨᱮ ᱡᱮᱢᱚᱱ ᱟᱵᱚᱨᱮᱱ ᱥᱟᱱᱟᱢ ᱠᱟᱨᱭᱚᱠᱚᱨᱛᱟ ᱠᱚᱦᱚᱸ ᱮᱠᱴᱤᱵᱷ ᱛᱟᱦᱮᱱ ᱠᱟᱛᱮ ᱡᱮᱢᱚᱱ ᱥᱟᱱᱟᱢ ᱦᱚᱲ ᱠᱚᱣᱟᱜ ᱚᱱᱟ ᱞᱤᱥᱴ ᱨᱮ ᱵᱷᱮᱨᱤᱯᱷᱤᱠᱮᱥᱚᱱ ᱠᱟᱛᱮ ᱦᱤᱡᱩᱜ ᱨᱮᱭᱟᱜ ᱠᱩᱨᱩᱢᱩᱴᱩᱭ ᱯᱮ᱾ विशेष संदेश यही कि SIR की जो अभी प्रक्रिया चल रही है, उसमें हमारे तमाम पदाधिकारीगण एक्टिव रहें, ताकि हमारे किसी भी झारखंड के लोगों का नाम नहीं छूटे। आज हम ये कह सकते हैं कि हमारी जिम्मेदारी या लोगों ने जो आस भरोसा हमारे हेमंत जी सरकार पे बनाई है, लगातार दूसरी बार सरकार बनने के बाद जिम्मेदारी हमारी सबसे ज्यादा है, हमारे पार्टी के लोगों की सबसे ज्यादा है कि जो भी कार्य योजना सरकार की बनती है और जो भी प्रक्रियाएं चल रहे हैं, उन सभी चीजों में लोगों की मदद में हम लोग तत्पर रहें। जो सोच, जो विचार माननीय गुरुजी लेकर के आगे बढ़े और इतनी मजबूती के साथ हमारे हेमंत दा और सभी लोग लेकर के उसे आगे बढ़ रहे हैं, उसे और भी मजबूती से आगे हम लोग बढ़ाएं, जिम्मेदारी के साथ आगे बढ़ाएं। ᱥᱟᱸᱫᱮᱥ ᱠᱷᱟᱹᱞᱤ ᱱᱚᱰᱮ ᱱᱚᱣᱟ ᱫᱤᱥᱚᱢ ᱨᱮᱱ ᱦᱚᱲ ᱠᱚᱫᱚ ᱵᱟᱝ, ᱱᱤᱛᱚᱜ ᱫᱤᱥᱚᱢ ᱠᱷᱚᱱ ᱵᱟᱦᱨᱮ ᱨᱮᱱ ᱦᱚᱲ ᱠᱚᱦᱚᱸ, ᱛᱤᱱᱟᱹᱜ ᱟᱵᱚᱨᱮᱱ ᱟᱹᱫᱤᱵᱟᱹᱥᱤ ᱠᱚ ᱢᱮᱱᱟᱭᱟ, ᱩᱱᱠᱩ ᱦᱚᱸ ᱟᱹᱰᱤ ᱟᱥ ᱛᱮᱠᱚ ᱧᱮᱞ ᱵᱟᱲᱟᱭᱮᱫᱟ ᱡᱮ ᱪᱮᱫ ᱠᱚ ᱠᱟᱹᱢᱤ ᱱᱤᱛᱚᱜ ᱡᱷᱟᱲᱠᱷᱚᱸᱰ ᱨᱮ ᱦᱩᱭᱩᱜ ᱠᱟᱱᱟ, ᱪᱮᱫ ᱞᱮᱠᱟ ᱟᱵᱚᱨᱮᱱ ᱦᱮᱢᱚᱱᱛ ᱫᱟ ᱫᱤᱥᱚᱢ ᱫᱚ ᱪᱟᱞᱟᱣ ᱵᱮᱱᱟᱣ ᱫᱟ᱾ ᱟᱥᱟᱢ ᱨᱮᱵᱚᱱ ᱪᱟᱞᱟᱣ ᱞᱮᱱᱟ ᱟᱨ ᱟᱹᱰᱤ ᱢᱩᱥᱠᱤᱞ ᱨᱮ ᱟᱵᱚᱨᱮᱱ ᱦᱚᱲ ᱠᱚ ᱦᱟᱸᱰᱮ ᱠᱚ ᱢᱮᱱᱟᱭᱟ᱾ ᱢᱮᱱᱠᱷᱟᱱ ᱱᱚᱰᱮᱱᱟᱜ ᱥᱟᱸᱫᱮᱥ ᱚᱠᱟᱴᱟᱜ ᱦᱮᱢᱚᱱᱛ ᱫᱟ ᱦᱟᱸᱰᱮ ᱮᱢ ᱞᱮᱫᱟ, ᱚᱱᱟ ᱠᱷᱚᱡ ᱱᱚᱣᱟ ᱜᱮ ᱵᱩᱡᱷᱟᱹᱜ ᱠᱟᱱ ᱛᱟᱵᱚᱱᱟ ᱡᱮ ᱦᱤᱡᱩᱜ ᱠᱟᱱ ᱥᱚᱢᱚᱭ ᱨᱮ ᱦᱟᱸᱰᱮ ᱦᱚᱸ ᱱᱚᱰᱮᱱᱟᱜ ᱜᱮ ᱵᱮᱵᱚᱥᱛᱷᱟ ᱪᱮᱫ ᱞᱮᱠᱟ ᱦᱟᱸᱰᱮ ᱵᱚᱱ ᱟᱹᱜᱩᱭ ᱫᱟᱲᱮᱭᱟᱜᱼᱟ, ᱚᱱᱟ ᱞᱟᱹᱜᱤᱫ ᱦᱚᱲ ᱠᱚᱫᱚ ᱠᱷᱚᱡᱚᱜ ᱠᱟᱱᱟ᱾ जो विश्वास यहां से झारखंड से जगी, लोगों का भरोसा जागा है, वो आसाम और अन्य प्रदेशों में भी जा रहा है। इसलिए मैं ये कह सकता हूं कि जिम्मेदारी हमारी लगातार बढ़ रही है। बहुत ज्यादा लंबा नहीं कहेंगे, यही संदेश के साथ कि आज हम दुखित जरूर हैं, लेकिन माननीय गुरुजी ने एक बहुत बड़ा परिवार और बहुत मजबूत परिवार बना करके हम लोगों को आगे बढ़ाया है और उसी तरह से हम लोगों को उनके संदेशों को लेकर के उनके पद चिन्हों पे चलते हुए आगे बढ़ना है। बहुत बहुत धन्यवाद। और एक बार गुरुजी को याद करते हुए थोड़ा सा आवाज बुलंद करेंगे। ᱫᱤᱥᱚᱢ ᱜᱩᱨᱩ ᱥᱤᱵᱩ ᱥᱚᱨᱮᱱ ᱚᱢᱚᱨ ᱨᱚᱦᱮ! ᱫᱤᱥᱚᱢ ᱜᱩᱨᱩ ᱥᱤᱵᱩ ᱥᱚᱨᱮᱱ ᱚᱢᱚᱨ ᱨᱚᱦᱮ! ᱫᱤᱥᱚᱢ ᱜᱩᱨᱩ ᱥᱤᱵᱩ ᱥᱚᱨᱮᱱ ᱚᱢᱚᱨ ᱨᱚᱦᱮ! ᱡᱷᱟᱨᱠᱷᱚᱸᱰ ᱢᱩᱠᱛᱤ ᱢᱳᱨᱪᱟ ᱡᱤᱱᱫᱟᱵᱟᱫ! ᱡᱷᱟᱨᱠᱷᱚᱸᱰ ᱢᱩᱠᱛᱤ ᱢᱳᱨᱪᱟ ᱡᱤᱱᱫᱟᱵᱟᱫ! ᱦᱮᱢᱚᱱᱛ ᱥᱚᱨᱮᱱ ᱡᱤᱱᱫᱟᱵᱟᱫ! ᱦᱮᱢᱚᱱᱛ ᱥᱚᱨᱮᱱ ᱡᱤᱱᱫᱟᱵᱟᱫ! ᱟᱜᱼᱥᱟᱨ ᱫᱚ ᱚᱠᱚᱭᱟᱜ? ᱟᱜᱼᱥᱟᱨ ᱫᱚ ᱚᱠᱚᱭᱟᱜ? ᱡᱟᱭ ᱡᱷᱟᱨᱠᱷᱚᱸᱰ! ᱡᱟᱭ ᱡᱷᱟᱨᱠᱷᱚᱸᱰ! बहुत बहुत धन्यवाद। ᱜᱚ ᱵᱟᱵᱟ ᱵᱚᱭᱦᱟ ᱢᱤᱥᱨᱟ ᱠᱚ ᱟᱨ ᱵᱟᱵᱟ ᱫᱤᱥᱚᱢ ᱜᱩᱨᱩ ᱥᱤᱵᱩ ᱥᱚᱨᱮᱱ ᱭᱟᱜ ᱡᱟᱸᱜᱟ ᱡᱚᱴᱮᱫ ᱠᱟᱛᱮ ᱡᱚᱛᱚ ᱠᱚ ᱤᱧ ᱠᱷᱚᱱ ᱟᱹᱰᱤ ᱟᱹᱰᱤ ᱜᱩᱱᱢᱟᱱ ᱡᱚᱦᱟᱨ᱾ 47वां झारखंड दिवस ᱵᱚᱱ ᱢᱟᱱᱟᱣ ᱮᱫᱟ᱾ ᱟᱨ ᱱᱚᱣᱟ ᱨᱮᱭᱟᱜ ᱵᱤᱥᱚᱭ ᱟᱹᱰᱤ ᱵᱮᱥ ᱛᱮᱵᱚᱱ ᱵᱩᱡᱮᱫ ᱜᱮᱭᱟ᱾ ᱱᱚᱣᱟ ᱡᱷᱟᱨᱠᱷᱚᱸᱰ ᱫᱤᱵᱚᱥ ᱫᱚ ᱪᱮᱫ ᱞᱟᱹᱜᱤᱫ ᱵᱚᱱ ᱢᱟᱱᱟᱣ ᱮᱫᱟ? ᱱᱚᱣᱟ ᱫᱤᱵᱚᱥ ᱨᱮᱭᱟᱜ ᱢᱩᱞ ᱠᱟᱨᱚᱱ ᱪᱮᱫ ᱠᱟᱱᱟ, ᱚᱱᱟ ᱫᱚᱵᱚᱱ ᱵᱟᱲᱟᱭᱮᱫ ᱜᱮᱭᱟ᱾ ᱯᱩᱨᱵᱚ ᱵᱚᱠᱛᱟ ᱨᱮᱱ ᱡᱚᱛᱚ ᱜᱟᱨᱡᱮᱱ ᱠᱚ ᱞᱟᱹᱭ ᱵᱟᱲᱟ ᱠᱮᱫ ᱜᱮᱭᱟ᱾ ᱟᱹᱰᱤ ᱵᱤᱥᱛᱟᱨ ᱛᱮᱠᱚ ᱞᱟᱹᱭ ᱥᱚᱫᱚᱨ ᱠᱮᱫᱟ ᱠᱟᱛᱷᱟ, ᱟᱨ ᱟᱵᱚ ᱦᱚᱸᱵᱚᱱ ᱵᱟᱲᱟᱭᱮᱫ ᱜᱮᱭᱟ᱾ ᱤᱧᱟᱹᱜ ᱫᱚ ᱥᱤᱨᱯ ᱤᱱᱟᱹᱜ ᱜᱮ ᱢᱮᱱ ᱠᱟᱱᱟ, ᱠᱤ ᱟᱹᱰᱤ ᱢᱩᱥᱠᱤᱞ ᱛᱮ ᱱᱚᱣᱟ ᱫᱤᱥᱚᱢ ᱵᱚᱱ ᱧᱟᱢ ᱟᱠᱟᱫᱟ᱾ ᱛᱮᱦᱮᱧ ᱟᱵᱚ ᱛᱟᱞᱟᱨᱮ ᱟᱵᱚᱣᱟᱜ ᱥᱚᱨᱠᱟᱨ ᱦᱮᱱᱟᱜᱼᱟ᱾ ᱱᱤᱛ ᱱᱚᱣᱟ ᱵᱚᱱ ᱢᱮᱱ ᱫᱟᱲᱮᱭᱟᱜ ᱠᱟᱱᱟ ᱠᱤ ᱱᱚᱣᱟ ᱫᱤᱥᱚᱢ ᱫᱚ ᱟᱵᱚᱣᱟᱜ ᱠᱟᱱᱟ, ᱟᱵᱚᱣᱟᱜ ᱥᱚᱨᱠᱟᱨ ᱠᱟᱱᱟ, ᱟᱵᱚᱨᱮᱱ ᱦᱚᱲ ᱦᱮᱱᱟᱜ ᱠᱚᱣᱟ, ᱡᱮᱛᱮ ᱟᱵᱚᱣᱟᱜ ᱠᱟᱹᱢᱤ ᱦᱩᱭᱩᱜ ᱠᱟᱱᱟ᱾ ᱟᱨ ᱱᱚᱣᱟ ᱫᱤᱥᱚᱢ ᱪᱮᱫ ᱞᱮᱠᱟᱛᱮ ᱪᱟᱞᱟᱜᱼᱟ ᱟᱨ ᱪᱮᱫ ᱞᱮᱠᱟᱛᱮ ᱵᱚᱱ ᱪᱟᱞᱟᱣᱟ, ᱱᱚᱣᱟ ᱫᱚ ᱟᱵᱚᱣᱟᱜ ᱛᱤ ᱨᱮᱜᱮ ᱦᱮᱱᱟᱜᱼᱟ᱾ ᱟᱵᱚᱣᱟᱜ ᱨᱮᱸᱜᱮᱡ ᱛᱮᱛᱟᱝ, ᱫᱩᱠ ᱦᱟᱹᱥᱩ ᱟᱵᱚ ᱜᱮᱵᱚᱱ ᱵᱟᱲᱟᱭᱟ᱾ ᱮᱴᱟᱜ ᱯᱟᱨᱴᱤ, ᱮᱴᱟᱜ ᱦᱚᱲ ᱠᱚᱫᱚ ᱱᱚᱣᱟ ᱠᱚ ᱵᱟᱠᱚ ᱵᱩᱡᱽ ᱧᱟᱢᱟ᱾ ᱚᱱᱟᱛᱮ ᱡᱚᱨᱩᱨᱤ ᱠᱟᱱᱟ ᱠᱤ ᱟᱵᱚᱣᱟᱜ ᱫᱤᱥᱚᱢ, ᱟᱵᱚᱣᱟᱜ ᱥᱚᱨᱠᱟᱨ, ᱟᱵᱚᱨᱮᱱ ᱦᱚᱲ ᱱᱚᱝᱠᱟ ᱜᱮ ᱥᱚᱵ ᱫᱤᱱ ᱟᱵᱚ ᱛᱟᱞᱟ ᱨᱮᱠᱚ ᱛᱟᱦᱮᱱ ᱢᱟ, ᱟᱵᱚᱣᱟᱜ ᱥᱚᱨᱠᱟᱨ ᱱᱚᱣᱟ ᱫᱤᱥᱚᱢ ᱨᱮ ᱛᱟᱦᱮᱱ ᱢᱟ᱾ ᱱᱚᱣᱟ ᱞᱟᱹᱜᱤᱫ ᱥᱚᱵ ᱫᱤᱱ ᱱᱚᱝᱠᱟ ᱜᱮ 2 ᱯᱷᱮᱵᱽᱨᱩᱣᱟᱨᱤ ᱨᱮ ᱡᱟᱣᱨᱟ ᱠᱟᱛᱮ ᱟᱵᱚ ᱞᱟᱹᱜᱤᱫ, ᱟᱵᱚᱣᱟᱜ ᱥᱚᱢᱟᱡᱽ ᱞᱟᱹᱜᱤᱫ, ᱟᱵᱚᱨᱮᱱ ᱜᱤᱫᱽᱨᱟᱹ ᱠᱚ ᱞᱟᱹᱜᱤᱫ ᱵᱤᱪᱟᱹᱨ ᱟᱹᱰᱤ ᱡᱚᱨᱩᱨᱤ ᱠᱟᱱᱟ᱾ ᱱᱚᱣᱟ ᱡᱷᱟᱲᱠᱷᱚᱸᱰ ᱫᱤᱵᱚᱥ ᱢᱤᱫᱴᱮᱡ ᱵᱤᱪᱟᱹᱨ ᱨᱮᱭᱟᱜ ᱢᱚᱧᱪ ᱠᱟᱱᱟ᱾ ᱱᱚᱸᱰᱮ ᱠᱷᱚᱱᱟᱜ ᱜᱮ ᱵᱟᱵᱟ ᱛᱟᱠᱚ ᱠᱚ ᱵᱤᱪᱟᱹᱨ ᱵᱟᱲᱟ ᱠᱟᱛᱮ ᱨᱟᱡᱽ ᱠᱚ ᱛᱮᱦᱮᱧ ᱵᱷᱮᱜᱟᱨ ᱠᱮᱫᱟ᱾ ᱚᱱᱠᱟ ᱜᱮ ᱟᱜᱮ ᱵᱷᱚᱵᱤᱥᱥᱚ ᱞᱟᱹᱜᱤᱫ ᱱᱤᱨᱚᱱᱛᱚᱨ ᱵᱤᱪᱟᱨ ᱞᱟᱹᱜᱤᱫ ᱱᱚᱝᱠᱟ ᱛᱮᱜᱮ ᱥᱚᱵ ᱫᱤᱱ ᱥᱚᱵ ᱵᱚᱪᱷᱚᱨ ᱛᱟᱦᱮᱱ ᱨᱮᱭᱟᱜ ᱡᱚᱨᱩᱨᱟᱛ ᱠᱟᱱᱟ᱾ ᱱᱤᱛ ᱟᱵᱚᱨᱮᱱ ᱢᱟᱱᱚᱛᱟᱱ ᱠᱚ ᱦᱮᱱᱟᱜ ᱠᱚᱣᱟ, ᱰᱷᱮᱨ ᱡᱟᱹᱥᱛᱤ ᱠᱟᱛᱷᱟ ᱵᱟᱝ ᱢᱮᱱ ᱠᱟᱛᱮ ᱩᱱᱠᱩ ᱢᱟᱱᱚᱛᱟᱱ ᱛᱟᱠᱚ ᱫᱮᱞᱟ ᱟᱠᱚ ᱠᱟᱹᱱᱟᱹᱧ ᱠᱤ ᱞᱟᱹᱭ ᱥᱚᱫᱚᱨ ᱵᱚᱱ ᱠᱤ ᱪᱮᱫ ᱞᱮᱠᱟᱛᱮ ᱟᱜᱮ ᱦᱤᱡᱩᱜ ᱥᱚᱢᱚᱭ ᱨᱮᱵᱚᱱ ᱞᱟᱦᱟᱱᱛᱤᱜᱼᱟ, ᱪᱮᱫ ᱪᱮᱫ ᱠᱟᱹᱢᱤ ᱦᱩᱭᱩᱜᱼᱟ ᱱᱚᱣᱟ ᱫᱤᱥᱚᱢ ᱞᱟᱹᱜᱤᱫ, ᱟᱵᱚ ᱞᱟᱹᱜᱤᱫ, ᱟᱵᱚᱣᱟᱜ ᱥᱚᱢᱟᱡᱽ ᱞᱟᱹᱜᱤᱫ, ᱟᱵᱚᱨᱮᱱ ᱜᱤᱫᱽᱨᱟᱹ ᱠᱚ ᱞᱟᱹᱜᱤᱫ, ᱚᱱᱟ ᱵᱚᱱ ᱟᱸᱡᱚᱢᱟ᱾ ᱱᱚᱣᱟ ᱠᱚ ᱢᱮᱱ ᱠᱟᱛᱮ ᱜᱮ ᱠᱟᱛᱷᱟ ᱢᱩᱪᱟᱹᱫ ᱫᱤᱧ ᱜᱚ᱾ ᱡᱚᱛᱚ ᱠᱚ ᱤᱧ ᱠᱷᱚᱱ ᱟᱹᱰᱤ ᱟᱹᱰᱤ ᱜᱩᱱᱢᱟᱱ ᱡᱚᱦᱟᱨ᱾ ᱜᱚ ᱵᱟᱵᱟ ᱵᱚᱭᱦᱟ ᱢᱤᱥᱨᱟ ᱠᱚ, ᱛᱤᱦᱤᱧ ᱥᱟᱺᱜᱤᱧ ᱥᱟᱺᱜᱤᱧ ᱠᱷᱚᱡ ᱯᱮ ᱥᱚᱦᱚᱨ ᱥᱮᱴᱮᱨ ᱠᱟᱱ, ᱛᱤᱦᱤᱧ ᱟᱯᱮ ᱟᱹᱰᱤ ᱜᱩᱱᱢᱟᱱᱟᱣ ᱡᱚᱦᱟᱨᱤᱧ ᱮᱢᱟ ᱯᱮ ᱠᱟᱱᱟ᱾ ᱯᱚᱧᱪᱟᱭᱮᱛ ᱚᱫᱷᱭᱚᱠᱥ ᱥᱚᱪᱤᱵᱽ ᱟᱨ ᱯᱨᱚᱠᱷᱚᱸᱰ ᱚᱫᱷᱭᱚᱠᱥ ᱥᱚᱪᱤᱵᱽ ᱟᱜ ᱠᱩᱨᱩᱢᱩᱴᱩ ᱛᱮ ᱛᱤᱦᱤᱧ ᱱᱚᱰᱮ ᱯᱮ ᱥᱮᱴᱮᱨ ᱫᱟᱲᱮ ᱠᱟᱣᱟᱫ, ᱟᱯᱮ ᱟᱭᱢᱟ ᱜᱩᱱᱢᱟᱱᱟᱣ ᱡᱚᱦᱟᱨᱤᱧ ᱮᱢᱟ ᱯᱮ ᱠᱟᱱᱟ᱾ ᱟᱫᱚ ᱵᱚᱱ ᱜᱟᱞᱢᱟᱨᱟᱣ ᱞᱮᱫᱟ, ᱱᱤᱭᱟᱹ ᱫᱚᱢ ᱫᱚ ᱯᱟᱹᱦᱤᱞ ᱫᱚᱢ ᱠᱟᱱᱟ ᱡᱮ ᱜᱩᱨᱩᱡᱤ ᱭᱟᱜ ᱚᱱᱩᱯᱚᱥᱛᱷᱤᱛᱤ ᱨᱮ ᱱᱚᱣᱟ ᱡᱷᱟᱲᱠᱷᱚᱸᱰ ᱫᱤᱵᱚᱥ ᱦᱩᱭᱩᱜ ᱠᱟᱱᱟ᱾ ᱟᱨ ᱱᱚᱣᱟ ᱫᱤᱥᱚᱢ ᱦᱚᱲ ᱟᱞᱚ ᱠᱚ ᱵᱩᱡᱷᱟᱹᱣ ᱫᱟᱲᱮᱭᱟᱜ ᱡᱮ ᱜᱩᱨᱩᱡᱤ ᱵᱟᱹᱱᱩᱭ ᱨᱮᱦᱚᱸ ᱱᱚᱝᱠᱟ ᱡᱟᱠ ᱡᱚᱢᱚᱠ ᱥᱮᱞᱮᱫ ᱟᱵᱚᱣᱟᱜ ᱱᱚᱣᱟ ᱡᱷᱟᱲᱠᱷᱚᱸᱰ ᱫᱤᱵᱚᱥ ᱦᱩᱭᱩᱜ ᱠᱟᱱᱟ᱾ ᱟᱨ ᱥᱟᱹᱨᱤᱜᱮ ᱛᱤᱦᱤᱧ ᱟᱯᱮ ᱟᱹᱰᱤ ᱡᱟᱠ ᱡᱚᱢᱚᱠ ᱥᱮᱞᱮᱫ ᱱᱚᱰᱮ ᱯᱮ ᱥᱚᱦᱚᱨ ᱥᱮᱴᱮᱨ ᱠᱟᱱᱟ, ᱱᱚᱣᱟ ᱞᱟᱹᱜᱤᱫ ᱟᱹᱰᱤ ᱜᱩᱱᱢᱟᱱᱟᱣ ᱡᱚᱦᱟᱨᱤᱧ ᱮᱢᱟ ᱯᱮ ᱠᱟᱱᱟ᱾ ᱟᱨ ᱴᱟᱢᱟᱠ ᱮᱢᱟᱱ ᱦᱚᱸ ᱵᱟᱝ ᱥᱟᱰᱮ ᱠᱟᱱᱟ᱾ ᱠᱟᱛᱷᱟ ᱞᱮᱫᱟ ᱵᱚᱱ ᱡᱮ ᱴᱟᱢᱟᱠ ᱡᱮᱢᱚᱱ ᱯᱮ ᱟᱹᱜᱩᱭ, ᱟᱜᱼᱥᱟᱨ ᱯᱮ ᱟᱹᱜᱩᱭ, ᱜᱩᱨᱩᱡᱤᱭᱟᱜ ᱟᱱᱫᱳᱞᱚᱱ ᱚᱠᱛᱮ ᱨᱮ ᱚᱠᱟᱴᱟᱜ ᱩᱱᱤᱭᱟᱜ ᱦᱟᱛᱤᱭᱟᱨ ᱠᱟᱱ, ᱡᱮ ᱱᱚᱣᱟ ᱴᱟᱢᱟᱠ ᱟᱨ ᱟᱜᱼᱥᱟᱨ, ᱱᱚᱣᱟ ᱫᱚ ᱟᱹᱰᱤ ᱡᱟᱹᱨᱩᱲ ᱜᱮᱭᱟ᱾ ᱟᱨ ᱚᱱᱟ ᱵᱚᱫᱚᱞᱚᱛ ᱜᱮ ᱛᱤᱦᱤᱧ ᱡᱷᱟᱲᱠᱷᱚᱸᱰ ᱧᱟᱢ ᱠᱟᱱᱟ ᱜᱩᱨᱩᱡᱤᱭᱟᱜ ᱟᱹᱭᱩᱨ ᱨᱮ᱾ ᱟᱨ ᱟᱭᱢᱟ ᱨᱮᱸᱜᱮᱡ ᱛᱮᱛᱟᱝ ᱟᱨ ᱫᱟᱜ ᱥᱤᱛᱩᱝ ᱛᱚᱯᱚᱥᱭᱟ ᱠᱟᱛᱮ ᱱᱚᱣᱟ ᱨᱟᱡᱽ ᱛᱤᱦᱤᱧ ᱧᱟᱢ ᱟᱠᱟᱱᱟ᱾ ᱟᱨ ᱛᱤᱦᱤᱧ ᱜᱩᱨᱩᱡᱤ ᱵᱟᱹᱱᱩᱜ ᱜᱮᱭᱟ, ᱢᱮᱱᱠᱷᱟᱡ ᱚᱱᱮ ᱟᱭᱢᱟ ᱮᱴᱟᱜ ᱯᱟᱨᱴᱤ ᱨᱮᱱ ᱦᱚᱲ ᱠᱚ ᱨᱚᱲᱮᱫ ᱛᱟᱦᱮᱸ, ᱜᱩᱨᱩᱡᱤ ᱵᱷᱳᱨ ᱜᱮ ᱱᱚᱣᱟ ᱡᱷᱟᱲᱠᱷᱚᱸᱰ ᱢᱩᱠᱛᱤ ᱢᱳᱨᱪᱟ ᱫᱚ᱾ ᱢᱮᱱᱠᱷᱟᱡ ᱛᱤᱦᱤᱧ ᱱᱚᱣᱟ ᱵᱚᱱ ᱯᱨᱚᱢᱟᱱ ᱠᱮᱫᱟ ᱡᱮ ᱦᱮᱢᱚᱱᱛ ᱥᱚᱨᱮᱱᱟᱜ ᱟᱹᱭᱩᱨ ᱨᱮᱦᱚᱸ ᱱᱚᱝᱠᱟ ᱫᱟᱲᱮᱭᱟᱱᱟᱜ ᱥᱚᱵᱷᱟ ᱛᱤᱦᱤᱧ ᱱᱚᱰᱮ ᱦᱩᱭᱩᱜ ᱠᱟᱱᱟ᱾ ᱟᱨ ᱚᱠᱟ ᱨᱟᱡᱽ ᱱᱚᱣᱟ ᱜᱟᱱᱫᱷᱤ ᱢᱚᱭᱫᱟᱱ ᱨᱮᱭᱟᱜ ᱢᱚᱧᱪ ᱠᱷᱚᱡ ᱵᱚᱱ ᱨᱚᱲᱮᱫ ᱛᱟᱦᱮᱸ, ᱛᱤᱦᱤᱧ ᱵᱚᱱ ᱧᱟᱢ ᱟᱠᱟᱫᱟ᱾ ᱟᱨ ᱱᱩᱭᱟᱜ ᱟᱹᱭᱩᱨ ᱨᱮ ᱨᱟᱡᱽ ᱪᱟᱞᱟᱜ ᱠᱟᱱᱟ᱾ ᱟᱨ ᱱᱚᱣᱟ ᱨᱟᱡᱽ ᱨᱮ ᱟᱭᱢᱟ ᱞᱮᱠᱟᱱᱟᱜ ᱱᱩᱭᱮ ᱠᱟᱹᱢᱤ ᱠᱮᱫᱟ᱾ ᱱᱚᱣᱟ ᱨᱮᱭᱟᱜ ᱯᱨᱚᱪᱟᱨ ᱯᱨᱚᱥᱟᱨ ᱦᱩᱭᱩᱜ ᱡᱟᱹᱨᱩᱲᱟ, ᱯᱟᱥᱮᱡ ᱯᱨᱚᱪᱟᱨ ᱯᱨᱚᱥᱟᱨ ᱠᱚᱢ ᱦᱩᱭᱩᱜ ᱠᱟᱱᱟ᱾ ᱱᱚᱣᱟ ᱤᱭᱟᱹᱛᱮ ᱡᱮ ᱛᱤᱦᱤᱧ ᱯᱮᱥᱟ ᱠᱟᱹᱱᱩᱱ ᱦᱩᱭ ᱠᱟᱱᱟ, ᱚᱱᱟ ᱨᱮᱭᱟᱜ ᱱᱤᱭᱚᱢᱟᱵᱚᱞᱤ ᱵᱮᱱᱟᱣ ᱮᱱᱟ, ᱟᱨ ᱚᱱᱟ ᱞᱮᱠᱟᱛᱮ ᱢᱟᱹᱡᱷᱤ ᱠᱚ ᱟᱠᱚᱣᱟᱜ ᱦᱚᱠ ᱦᱩᱠᱩᱠ ᱠᱚ ᱧᱟᱢ ᱟᱠᱟᱫᱟ, ᱟᱨ ᱯᱮᱥᱟ ᱵᱮᱜᱚᱨ ᱛᱮ ᱡᱟᱦᱟᱱᱟᱜ ᱵᱟᱝ ᱦᱩᱭᱩᱜᱼᱟ, ᱚᱱᱟ ᱵᱟᱰᱟᱭ ᱡᱟᱹᱨᱩᱲ ᱠᱟᱱᱟ᱾ ᱟᱨ ᱛᱤᱦᱤᱧ ᱜᱚᱴᱟ ᱫᱤᱥᱚᱢ ᱮ ᱫᱟᱬᱟ ᱟᱠᱟᱫᱟ, ᱵᱤᱥᱥᱚ ᱯᱚᱴᱚᱞ ᱨᱮ ᱱᱩᱭ ᱟᱵᱚ ᱡᱷᱟᱲᱠᱷᱚᱸᱰ ᱨᱮᱭᱟᱜ ᱢᱤᱫᱴᱮᱡ ᱢᱟᱱ ᱤᱛᱤᱦᱟᱥ ᱮ ᱫᱚᱦᱚ ᱟᱠᱟᱫᱟ᱾ ᱯᱨᱚᱛᱤᱱᱤᱫᱷᱤ ᱫᱚ ᱚᱠᱟᱭ ᱫᱟᱵᱚᱥ ᱨᱮ ᱟᱨ ᱚᱠᱥᱯᱷᱳᱨᱰ ᱨᱮ ᱱᱩᱭ ᱪᱟᱞᱟᱣ ᱠᱟᱛᱮ ᱟᱵᱚ ᱡᱷᱟᱲᱠᱷᱚᱸᱰ ᱨᱮᱭᱟᱜ ᱠᱟᱛᱷᱟᱭ ᱨᱚᱲ ᱟᱠᱟᱫᱟ᱾ ᱛᱤᱦᱤᱧ ᱮᱠᱮᱱ ᱡᱷᱟᱲᱠᱷᱚᱸᱰ ᱢᱚᱛᱚ ᱫᱚ ᱵᱟᱝ, ᱢᱮᱱᱠᱷᱟᱱ ᱦᱮᱢᱚᱱᱛ ᱥᱚᱨᱮᱱᱟᱜ ᱟᱹᱭᱩᱨ ᱨᱮ ᱱᱚᱣᱟ ᱡᱷᱟᱲᱠᱷᱚᱸᱰ ᱢᱩᱠᱛᱤ ᱢᱳᱨᱪᱟ ᱫᱚ ᱮᱴᱟᱜ ᱨᱟᱡᱽ ᱨᱮᱦᱚᱸ ᱯᱟᱥᱱᱟᱣ ᱠᱟᱱᱟ ᱟᱨ ᱯᱟᱥᱱᱟᱜ ᱠᱟᱱᱟ᱾ ᱟᱥᱟᱢ ᱨᱮ ᱜᱩᱞᱢᱟᱞ ᱦᱩᱭᱩᱜ ᱠᱟᱱᱟ, ᱟᱥᱟᱢ ᱨᱮᱦᱚᱸ ᱴᱤᱢ ᱮ ᱠᱩᱞ ᱞᱮᱫ ᱠᱚᱣᱟ᱾ ᱚᱱᱟ ᱛᱟᱭᱱᱚᱢ ᱚᱸᱰᱮ ᱜᱩᱞᱢᱟᱞ ᱡᱟᱱᱟᱢ ᱮᱱᱟ, ᱟᱨ ᱚᱱᱠᱟ ᱜᱩᱞᱢᱟᱞ ᱡᱟᱱᱟᱢ ᱞᱟᱹᱜᱤᱫ ᱠᱮᱱᱫᱨᱚ ᱥᱚᱨᱠᱟᱨ ᱟᱭᱢᱟ ᱞᱮᱠᱟᱭ ᱯᱚᱱᱛᱷᱟᱭᱟ᱾ ᱚᱱᱟ ᱤᱭᱟᱹᱛᱮ ᱟᱵᱚ ᱥᱚᱱᱛᱚᱨ ᱵᱚᱱ ᱛᱟᱦᱮᱱᱟ ᱡᱮ ᱪᱤᱠᱟᱛᱮ ᱟᱵᱚ ᱩᱱᱠᱩ ᱵᱚᱱ ᱵᱟᱧᱪᱟᱣ ᱫᱟᱲᱮᱭᱟᱠᱚᱣᱟ᱾ ᱞᱟᱠᱷᱚ ᱞᱟᱠᱷ ᱦᱚᱲ ᱟᱥᱟᱢ ᱨᱮ ᱟᱵᱚᱨᱮᱱ ᱢᱮᱱᱟᱜ ᱠᱚᱣᱟ᱾ ᱟᱨ ᱩᱱᱠᱩ ᱢᱮᱛᱟᱜ ᱢᱮ ᱱᱤᱛ ᱦᱟᱹᱵᱤᱡ ᱟᱹᱫᱤᱵᱟᱹᱥᱤᱭᱟᱜ ᱜᱤᱱᱛᱤ ᱨᱮ ᱵᱟᱠᱚ ᱦᱮᱡ ᱟᱠᱟᱱᱟ᱾ ᱟᱨ ᱟᱥᱟᱢ ᱨᱮᱱ ᱢᱩᱠᱷᱭᱚᱢᱚᱱᱛᱨᱤ ᱱᱚᱰᱮ ᱪᱩᱱᱟᱣ ᱨᱮ ᱦᱮᱡ ᱠᱟᱛᱮ ᱟᱵᱚᱨᱮᱱ ᱟᱹᱫᱤᱵᱟᱹᱥᱤ ᱵᱚᱭᱦᱟ ᱠᱚ, ᱥᱟᱱᱛᱟᱞ ᱵᱚᱭᱦᱟ ᱠᱚ ᱵᱷᱟᱝᱴᱟᱣ ᱞᱟᱹᱜᱤᱫ ᱮ ᱠᱩᱨᱩᱢᱩᱴᱩ ᱠᱮᱫᱟ᱾ ᱚᱱᱟᱛᱮ ᱟᱵᱚ ᱦᱚᱸ ᱠᱩᱨᱩᱢᱩᱴᱩ ᱡᱟᱹᱨᱩᱲ ᱠᱟᱱᱟ᱾ ᱩᱱᱠᱩ ᱞᱟᱠᱷᱚ ᱞᱟᱠᱷ ᱥᱟᱱᱛᱟᱞ ᱚᱠᱚᱭ ᱢᱮᱱᱟᱜ ᱠᱚ ᱟᱥᱟᱢ ᱨᱮ, ᱩᱱᱠᱩ ᱞᱟᱹᱜᱤᱫ ᱟᱵᱚ ᱦᱩᱫᱤᱥ ᱵᱤᱪᱟᱹᱨ ᱡᱟᱹᱨᱩᱲᱟ᱾ ᱛᱤᱦᱤᱧ ᱪᱩᱱᱟᱣ ᱢᱮᱱᱟᱜᱼᱟ ᱱᱟᱦᱟᱜ, ᱟᱨ ᱱᱚᱣᱟ ᱪᱩᱱᱟᱣ ᱤᱭᱟᱹᱛᱮ ᱟᱪᱟᱨ ᱥᱚᱝᱦᱤᱛᱟ ᱢᱮᱱᱟᱜᱼᱟ᱾ ᱟᱭᱢᱟ ᱠᱟᱛᱷᱟ ᱵᱟᱹᱧ ᱨᱚᱲᱟ, ᱱᱩᱭᱟᱜ ᱠᱟᱛᱷᱟ ᱜᱮ ᱚᱠᱟ ᱮᱴᱟᱜ ᱫᱤᱥᱚᱢ ᱠᱷᱚᱡ ᱮ ᱥᱚᱢᱚᱞ ᱟᱹᱜᱩ ᱟᱠᱟᱫ, ᱚᱱᱟ ᱵᱚᱱ ᱧᱮᱞ ᱡᱩᱛᱟ᱾ ᱟᱨᱮ ᱞᱟᱹᱭ ᱟᱵᱚᱱᱟ, ᱥᱮ ᱟᱥᱟᱢ ᱨᱮᱭᱟᱜ ᱠᱟᱛᱷᱟ ᱦᱚᱸᱭ ᱞᱟᱹᱭ ᱟᱵᱚᱱᱟ, ᱮᱴᱟᱜ ᱨᱟᱡᱽ ᱨᱮᱭᱟᱜ ᱠᱟᱛᱷᱟ ᱦᱚᱸᱭ ᱞᱟᱹᱭ ᱟᱵᱚᱱᱟ᱾ ᱚᱱᱟᱛᱮ ᱚᱱᱟᱜᱮ ᱢᱚᱡᱽ ᱛᱮ ᱟᱵᱚ ᱵᱚᱱ ᱟᱸᱡᱚᱢᱟ᱾ ᱟᱨ ᱢᱤᱫᱴᱮᱡ ᱠᱟᱛᱷᱟ, SIR ᱱᱚᱰᱮ ᱦᱩᱭᱩᱜᱼᱟ ᱱᱟᱦᱟᱜ, ᱚᱱᱟᱨᱮ ᱟᱵᱚᱣᱟᱜ BLA ᱠᱚᱣᱟᱜ ᱴᱨᱮᱱᱤᱝ ᱱᱚᱰᱮ ᱦᱩᱭᱩᱜ ᱟᱹᱰᱤ ᱡᱟᱹᱨᱩᱲ ᱜᱮᱭᱟ, ᱡᱮᱢᱚᱱ ᱠᱚ ᱵᱟᱰᱟᱭ ᱫᱟᱲᱮᱭᱟᱜ ᱡᱮ BLA ᱟᱜ ᱠᱟᱹᱢᱤ ᱪᱮᱫ ᱞᱮᱠᱟ ᱠᱟᱱᱟ ᱟᱨ ᱪᱮᱫ ᱦᱩᱭᱩᱜᱼᱟ ᱢᱮᱱᱛᱮ᱾ ᱟᱨ ᱱᱚᱣᱟ ᱟᱹᱰᱤ ᱥᱚᱱᱛᱚᱨ ᱛᱮ ᱟᱵᱚ ᱵᱚᱱ ᱠᱟᱹᱢᱤᱭᱟ, ᱟᱨ ᱵᱟᱝᱠᱷᱟᱡ ᱟᱵᱚᱨᱮᱱ ᱵᱷᱳᱴᱟᱨ ᱠᱚ ᱪᱷᱟᱴᱟᱣᱼᱟ᱾ ᱱᱚᱣᱟ ᱠᱷᱚᱡ ᱟᱵᱚ ᱵᱟᱧᱪᱟᱜ ᱞᱟᱹᱜᱤᱫ ᱟᱵᱚ BLA ᱟᱜ ᱴᱨᱮᱱᱤᱝ ᱦᱩᱭᱩᱜ ᱡᱟᱹᱨᱩᱲᱟ᱾ ᱟᱨ ᱵᱟᱰᱟᱭ ᱜᱮᱭᱟ ᱯᱮ, ᱱᱚᱣᱟ ᱵᱚᱪᱷᱚᱨ ᱨᱮ ᱰᱤᱞᱤᱢᱤᱴᱮᱥᱚᱱ ᱮᱢᱟᱱ ᱦᱚᱸ ᱦᱩᱭᱩᱜᱼᱟ ᱱᱟᱦᱟᱜ, ᱟᱨ ᱚᱱᱟ ᱠᱚ ᱨᱮᱦᱚᱸ ᱟᱵᱚ ᱠᱩᱨᱩᱢᱩᱴᱩ ᱟᱨ ᱦᱩᱫᱤᱥ ᱡᱚᱝᱟᱜ ᱵᱤᱪᱟᱹᱨ ᱱᱚᱣᱟ ᱫᱚᱦᱚᱭ ᱡᱟᱹᱨᱩᱲ ᱜᱮᱛᱟ ᱵᱚᱱᱟ᱾ ᱛᱤᱦᱤᱧ ᱟᱵᱚ ᱯᱨᱚᱪᱟᱨ ᱯᱨᱚᱥᱟᱨ ᱦᱩᱭᱩᱜ ᱛᱟᱵᱚᱱᱟ, ᱡᱮᱞᱮᱠᱟ ᱢᱟᱭᱟ ᱭᱳᱡᱚᱱᱟ ᱱᱚᱰᱮ ᱮᱢ ᱮᱱᱟ, ᱟᱨ ᱟᱭᱢᱟ ᱞᱮᱠᱟᱱᱟᱜ ᱱᱤᱭᱩᱠᱛᱤ ᱦᱩᱭᱩᱜ ᱠᱟᱱᱟ, ᱵᱟᱦᱟᱞᱤ ᱦᱩᱭᱩᱜ ᱠᱟᱱᱟ᱾ ᱱᱚᱣᱟ ᱫᱚ ᱮᱴᱟᱜ ᱯᱟᱨᱴᱤ ᱨᱮᱱ ᱵᱟᱝ ᱠᱚ ᱜᱟᱪᱷᱟᱣ ᱮᱫᱟ, ᱵᱟᱠᱚ ᱨᱚᱲ ᱮᱫᱟ, ᱢᱮᱱᱠᱷᱟᱱ ᱟᱵᱚ ᱯᱟᱨᱴᱤ ᱨᱮᱱ ᱦᱚᱲ ᱱᱚᱣᱟ ᱟᱵᱚ ᱫᱚ ᱞᱟᱹᱭ ᱡᱟᱹᱨᱩᱲ ᱠᱟᱱᱟ ᱡᱮ ᱦᱮᱢᱚᱱᱛ ᱵᱟᱹᱵᱩᱣᱟᱜ ᱥᱚᱨᱠᱟᱨ ᱨᱮ ᱪᱮᱫ ᱪᱮᱫ ᱠᱚ ᱦᱩᱭᱩᱜ ᱠᱟᱱᱟ ᱢᱮᱱᱛᱮ, ᱡᱮᱢᱚᱱ ᱠᱚ ᱵᱩᱡᱷᱟᱹᱣ ᱫᱟᱲᱮᱭᱟᱜ ᱡᱮ ᱟᱵᱚ ᱥᱟᱱᱛᱟᱞ ᱯᱟᱨᱜᱟᱱᱟ ᱨᱮ ᱵᱤᱥᱮᱥ ᱠᱟᱨ ᱟᱵᱚ ᱫᱚ ᱮᱠᱮᱱ ᱢᱤᱫᱴᱮᱡ ᱥᱤᱴ ᱜᱮᱵᱚᱱ ᱞᱩᱡᱽ ᱟᱠᱟᱫᱼᱟ᱾ ᱟᱨ ᱠᱷᱟᱡ ᱡᱚᱛᱚ ᱥᱤᱴ ᱵᱚᱱ ᱡᱤᱛᱟᱹᱣ ᱟᱠᱟᱫᱼᱟ᱾ ᱟᱯᱮᱭᱟᱜ ᱠᱩᱨᱩᱢᱩᱴᱩ ᱛᱮ ᱟᱨ ᱟᱯᱮᱭᱟᱜ ᱜᱚᱲᱚ ᱛᱮ ᱱᱚᱣᱟ ᱦᱩᱭ ᱟᱠᱟᱱᱟ᱾ ᱜᱩᱨᱩᱡᱤᱭᱟᱜ ᱟᱹᱭᱩᱨ ᱛᱮ, ᱩᱱᱤᱭᱟᱜ ᱡᱟᱜᱣᱟᱨ ᱛᱮ ᱱᱚᱣᱟ ᱡᱤᱱᱤᱥ ᱟᱯᱮᱭᱟᱜ ᱦᱩᱭ ᱟᱠᱟᱱ ᱛᱮ ᱛᱮᱦᱮᱧ ᱟᱹᱰᱤ ᱢᱚᱱᱮ ᱨᱟᱹᱥᱠᱟᱹ ᱟᱴᱠᱟᱨᱚᱜ ᱠᱟᱱᱟ ᱡᱮ ᱥᱟᱱᱛᱟᱞ ᱯᱟᱨᱜᱟᱱᱟ ᱫᱚ ᱟᱵᱚᱣᱟᱜ ᱠᱟᱱᱟ ᱟᱨ ᱡᱷᱟᱲᱠᱷᱚᱸᱰ ᱟᱵᱚᱣᱟᱜ ᱠᱟᱱᱟ᱾ ᱛᱮᱦᱮᱧ ᱫᱚ ᱱᱚᱣᱟ ᱥᱚᱨᱠᱟᱨ ᱢᱮᱱᱟᱜᱼᱟ᱾ ᱚᱱᱟᱛᱮ ᱟᱹᱰᱤ ᱟᱭᱢᱟ ᱠᱟᱛᱷᱟ ᱫᱚ ᱵᱟᱹᱧ ᱨᱚᱲᱟ, ᱟᱯᱮᱧ ᱜᱩᱱᱢᱟᱱᱟᱣ ᱡᱚᱦᱟᱨ ᱟᱯᱮ ᱠᱟᱱᱟ, ᱡᱚᱦᱟᱨ ᱟᱯᱮ ᱠᱟᱹᱱᱟᱹᱧ ᱡᱮ ᱛᱮᱦᱮᱧ ᱱᱩᱱᱟᱹᱜ ᱥᱟᱺᱜᱤᱧ ᱥᱟᱺᱜᱤᱧ ᱠᱷᱚᱡ ᱦᱚᱲ ᱯᱮ ᱥᱮᱴᱮᱨ ᱠᱟᱱᱟ᱾ ᱱᱤᱭᱟᱹ ᱠᱚ ᱢᱮᱱ ᱠᱟᱛᱮ ᱜᱮ ᱡᱚᱛᱚ ᱟᱨᱦᱚᱸ ᱫᱚᱦᱲᱟ ᱛᱮ ᱡᱚᱦᱟᱨ ᱠᱟᱛᱮ ᱤᱧᱟᱹᱜ ᱠᱟᱛᱷᱟᱧ ᱢᱩᱪᱟᱹᱫ ᱮᱫᱟ᱾ ᱡᱚᱛᱚ ᱠᱚ ᱡᱚᱦᱟᱨ᱾ ᱟᱹᱰᱤ ᱟᱹᱰᱤ ᱥᱟᱨᱦᱟᱣ᱾ ᱛᱮᱦᱮᱧ ᱵᱚ ᱵᱟᱰᱟᱭ ᱜᱮᱭᱟ, ᱯᱩᱨᱟᱹ ᱡᱷᱟᱲᱠᱷᱚᱸᱰ ᱨᱮ ᱚᱠᱟ ᱫᱚ ᱟᱵᱚᱣᱟᱜ ᱢᱚᱱᱮ ᱟᱨ ᱦᱚᱲᱢᱚ ᱠᱷᱚᱱᱟᱜ ᱵᱟᱝ ᱢᱚᱦᱚᱨ ᱢᱮᱴᱟᱜᱼᱟ, ᱛᱮᱦᱮᱧ ᱚᱱᱟ ᱟᱜ ᱥᱟᱨ ᱜᱮ ᱫᱩᱢᱠᱟ ᱨᱮᱱ ᱢᱟᱱᱚᱛᱟᱱ ᱵᱤᱫᱷᱟᱭᱚᱠ ᱵᱚᱥᱚᱱᱛ ᱵᱟᱵᱩ, ᱱᱚᱣᱟ ᱟᱵᱚ ᱯᱟᱨᱴᱤ ᱨᱮᱱ ᱠᱮᱱᱫᱨᱤᱭᱚ ᱚᱫᱷᱭᱚᱠᱥ ᱟᱨ ᱱᱚᱣᱟ ᱨᱟᱡᱽ ᱨᱮᱱ ᱩᱨᱡᱟᱣᱟᱱ ᱢᱩᱠᱷᱭᱚᱢᱚᱱᱛᱨᱤ ᱚᱱᱟ ᱟᱜ ᱥᱟᱨᱮ ᱪᱟᱞᱟᱭᱟ᱾ ᱦᱮᱢᱚᱱᱛ ᱥᱚᱨᱮᱱ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ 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 ᱵᱚᱥᱚᱱᱛ ᱥᱚᱨᱮᱱ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱵᱚᱥᱚᱱᱛ ᱥᱚᱨᱮᱱ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱵᱟᱵᱟ ᱫᱤᱥᱚᱢ ᱜᱩᱨᱩ ᱥᱤᱵᱩ ᱥᱚᱨᱮᱱ ᱚᱢᱚᱨ ᱨᱟᱦᱮ᱾ ᱚᱢᱚᱨ ᱨᱟᱦᱮ, ᱚᱢᱚᱨ ᱨᱟᱦᱮ᱾ ᱵᱟᱵᱟ ᱥᱤᱵᱩ ᱥᱚᱨᱮᱱ ᱚᱢᱚᱨ ᱨᱟᱦᱮ᱾ ᱚᱢᱚᱨ ᱨᱟᱦᱮ, ᱚᱢᱚᱨ ᱨᱟᱦᱮ᱾ ᱡᱚᱭ ᱡᱷᱟᱨᱠᱷᱚᱸᱰ! ᱡᱚᱭ ᱡᱷᱟᱨᱠᱷᱚᱸᱰ! ᱡᱚᱭ ᱡᱷᱟᱨᱠᱷᱚᱸᱰ! ᱡᱚᱭ ᱡᱷᱟᱨᱠᱷᱚᱸᱰ! ᱟᱹᱰᱤ ᱥᱟᱨᱦᱟᱣ᱾ अब मैं, हम लोग उससे पहले सभी कार्यकर्ताओं से आग्रह, शांति से बैठ जाइए। जिसका इंतजार बहुत देर से कर रहे थे, अब मैं सभी कार्यकर्ताओं से अनुरोध करूंगा, आप लोग शांतिपूर्वक बातों को सुनें, इनका ऊर्जावान बातों का लाभ उठाएं। यही आग्रह और उम्मीद सभी कार्यकर्ताओं से करूंगा। अब अगले वक्ता के रूप में हमारे पार्टी के केंद्रीय अध्यक्ष आदरणीय हेमंत बाबू को आमंत्रित करूंगा। ᱥᱟᱱᱟᱢ ᱠᱷᱚᱱ ᱯᱟᱹᱦᱤᱞ ᱱᱚᱰᱮ ᱯᱮ ᱥᱚᱦᱚᱨ ᱥᱮᱴᱮᱨ ᱠᱟᱱ ᱟᱯᱮ ᱥᱟᱱᱟᱢ ᱠᱚ ᱟᱹᱞᱤᱧ ᱥᱮᱱ ᱠᱷᱚᱱ ᱟᱹᱰᱤ ᱟᱹᱰᱤ ᱥᱟᱨᱦᱟᱣ ᱟᱨ ᱜᱩᱱ ᱢᱟᱱᱟᱣ ᱡᱚᱦᱟᱨ᱾ ᱡᱚᱦᱟᱨ᱾ ᱛᱮᱦᱮᱧ ᱱᱚᱰᱮ ᱥᱟᱱᱛᱷᱟᱞ ᱯᱟᱨᱜᱟᱱᱟ ᱫᱩᱢᱠᱟ ᱡᱤᱞᱟ ᱨᱮᱭᱟᱜ ᱱᱚᱣᱟ ᱮᱛᱤᱦᱟᱥᱤᱠ ᱴᱟᱺᱰᱤ ᱨᱮ ᱟᱨᱦᱚᱸ ᱵᱚᱱ ᱡᱟᱨᱣᱟ ᱟᱠᱟᱱ ᱡᱷᱟᱨᱠᱷᱚᱸᱰ ᱢᱩᱠᱛᱤ ᱢᱳᱨᱪᱟ ᱦᱟᱜ ᱥᱛᱷᱟᱯᱱᱟ ᱫᱤᱵᱚᱥ ᱨᱮ ᱱᱚᱣᱟ ᱥᱛᱷᱟᱯᱱᱟ ᱫᱤᱵᱚᱥ ᱨᱮ ᱟᱭᱢᱟ ᱦᱚᱲ ᱵᱚᱱ ᱧᱮᱞᱚᱜ ᱠᱟᱱᱟ᱾ ᱴᱟᱺᱰᱤ ᱨᱮᱦᱚᱸ ᱧᱮᱞᱚᱜ ᱠᱟᱱᱟ, ᱢᱚᱧᱪ ᱨᱮᱦᱚᱸ ᱵᱚᱱ ᱧᱮᱞᱚᱜ ᱠᱟᱱᱟ, ᱵᱟᱡᱟᱨ ᱥᱚᱲᱚᱠ ᱠᱚᱨᱮ ᱦᱚᱸ ᱵᱚᱱ ᱧᱮᱞᱚᱜ ᱠᱟᱱᱟ᱾ ᱩᱱᱟᱹᱜ ᱦᱚᱲ ᱱᱚᱰᱮ ᱵᱚᱱ ᱡᱟᱨᱣᱟ ᱟᱠᱟᱱᱟ, ᱛᱟᱣ ᱨᱮᱦᱚᱸ ᱛᱷᱚᱲᱟ ᱜᱟᱱ ᱢᱚᱱᱮᱨᱮ ᱠᱷᱟᱹᱞᱤ ᱠᱷᱟᱹᱞᱤ ᱵᱩᱡᱷᱟᱹᱜ ᱠᱟᱱᱟ᱾ ᱪᱮᱫᱟᱜ ᱢᱮᱱᱛᱮ ᱯᱟᱹᱦᱤᱞ ᱫᱷᱟᱣ ᱟᱵᱚ ᱥᱟᱞᱟᱜ ᱱᱚᱣᱟ ᱢᱚᱧᱪ ᱨᱮ ᱟᱵᱚᱨᱮᱱ ᱜᱩᱨᱩᱡᱤ ᱫᱤᱥᱚᱢ ᱜᱩᱨᱩ ᱥᱤᱵᱩ ᱥᱚᱨᱮᱱ ᱡᱟᱵᱚᱱ ᱢᱮᱛᱟᱭ ᱠᱟᱱ ᱛᱟᱦᱮᱸᱫ, ᱩᱱᱤᱭᱟᱜ ᱦᱚᱲᱢᱚ ᱡᱤᱣᱮᱫ ᱫᱚ ᱟᱵᱚ ᱥᱟᱞᱟᱜ ᱵᱟᱹᱱᱩᱭᱟ᱾ ᱟᱵᱚ ᱵᱚᱱ ᱵᱟᱲᱟᱭᱟ ᱠᱤ ᱯᱟᱨᱚᱢᱮᱱ ᱥᱮᱨᱢᱟ ᱨᱮ ᱩᱱᱤ ᱵᱚᱸᱜᱟ ᱛᱟᱞᱟᱭᱮᱱᱟᱭ᱾ ᱟᱭᱢᱟ ᱵᱚᱪᱷᱚᱨ ᱢᱮᱱᱟᱵᱚᱱ ᱜᱤᱫᱽᱨᱟᱹ ᱠᱷᱚᱱ ᱜᱮᱵᱚᱱ ᱢᱮᱱ ᱟᱨ ᱦᱟᱲᱟᱢ ᱫᱷᱟᱹᱵᱤᱡ ᱱᱚᱣᱟ ᱫᱤᱥᱚᱢ ᱨᱮᱱ ᱦᱚᱲ ᱠᱚ ᱞᱟᱹᱜᱤᱫ, ᱱᱚᱣᱟ ᱫᱤᱥᱚᱢ ᱨᱮᱱ ᱢᱩᱞᱵᱟᱥᱤ ᱠᱚ ᱞᱟᱹᱜᱤᱫ, ᱪᱟᱥᱟᱵᱟᱥᱟ ᱦᱚᱲ ᱠᱚ ᱞᱟᱹᱜᱤᱫ, ᱵᱤᱨ ᱵᱩᱨᱩ ᱦᱟᱥᱟ ᱴᱟᱺᱰᱤ ᱞᱟᱹᱜᱤᱫ ᱛᱤᱱᱟᱹᱜ ᱟᱱᱫᱳᱞᱚᱱ, ᱛᱤᱱᱟᱹᱜ ᱥᱚᱨᱠᱟᱨ ᱥᱟᱞᱟᱜ ᱞᱟᱹᱲᱦᱟᱹᱭ ᱛᱟᱯᱟᱢ ᱨᱮ ᱟᱵᱚ ᱟᱹᱭᱩᱨ ᱠᱮᱫ ᱵᱚᱱᱟᱭ᱾ ᱟᱨ ᱤᱱᱟᱹᱜ ᱠᱚᱥᱴᱚ ᱥᱟᱦᱟᱣ ᱠᱟᱛᱮ ᱟᱭᱢᱟ ᱫᱷᱟᱣ, ᱞᱮᱠᱷᱟ ᱵᱟᱵᱚᱱ ᱫᱟᱲᱮᱭᱟᱜᱼᱟ, ᱤᱱᱟᱹᱜ ᱫᱷᱟᱣ ᱡᱮᱦᱮᱞ ᱥᱮᱱ ᱦᱩᱭᱮᱱ ᱛᱟᱭᱟ᱾ ᱱᱚᱝᱠᱟ ᱦᱚᱸ ᱥᱚᱢᱚᱭ ᱛᱟᱦᱮᱸ ᱞᱮᱱᱟ ᱠᱤ ᱟᱵᱚ ᱨᱮᱸᱜᱮᱡ ᱱᱟᱪᱟᱨ ᱦᱚᱲ ᱠᱚ ᱞᱟᱹᱜᱤᱫ ᱱᱚᱝᱠᱟ ᱦᱚᱲ ᱠᱚ ᱮᱵᱷᱮᱱ ᱠᱮᱫ ᱠᱚᱣᱟᱭ ᱠᱤ ᱵᱷᱟᱨᱚᱛ ᱫᱤᱥᱚᱢ ᱨᱮᱱ ᱥᱚᱨᱠᱟᱨ ᱡᱮ ᱠᱚ ᱪᱟᱞᱟᱣ ᱵᱟᱱᱟᱣᱮᱫ ᱛᱟᱦᱮᱸᱫ, ᱩᱱᱠᱩ ᱱᱚᱣᱟ ᱟᱫᱮᱥ ᱠᱚ ᱩᱰᱩᱠ ᱠᱮᱫᱟ ᱠᱤ ᱡᱟᱦᱟᱸ ᱨᱮᱜᱮ ᱜᱩᱨᱩᱡᱤ ᱯᱮ ᱧᱮᱞᱮᱭᱟ, ᱚᱸᱰᱮ ᱜᱮ ᱴᱷᱩ ᱜᱚᱡ ᱠᱟᱭ ᱯᱮ᱾ ᱟᱨ ᱚᱱᱟ ᱞᱟᱹᱜᱤᱫ ᱢᱮᱱᱛᱮ ᱠᱤ ᱱᱩᱭ ᱨᱮᱸᱜᱮᱡ ᱱᱟᱪᱟᱨ ᱦᱚᱲ ᱠᱚ ᱞᱟᱹᱜᱤᱫ ᱫᱚ ᱵᱟᱝ, ᱱᱩᱭ ᱫᱚ ᱩᱜᱽᱨᱚᱣᱟᱫᱤ ᱠᱟᱱᱟᱭ, ᱱᱩᱭ ᱫᱚ ᱟᱛᱟᱝᱠᱵᱟᱫᱤ ᱠᱟᱱᱟᱭ, ᱢᱟᱣᱵᱟᱫᱤ ᱠᱟᱱᱟᱭ, ᱱᱚᱣᱟ ᱢᱮᱱᱛᱮ ᱴᱷᱩ ᱜᱚᱡ ᱠᱟᱭ ᱯᱮ᱾ ᱞᱮᱠᱤᱱ ᱩᱱᱤᱭᱟᱜ ᱠᱟᱹᱢᱤ ᱪᱟᱸᱫᱚ ᱵᱚᱸᱜᱟ ᱦᱚᱸᱭ ᱧᱮᱞᱮᱫ ᱛᱟᱦᱮᱸᱫ᱾ ᱛᱟᱨᱯᱚᱨᱮ ᱡᱟᱵ ᱫᱤᱥᱚᱢ ᱦᱚᱲ, ᱫᱤᱥᱚᱢ ᱪᱟᱞᱟᱣ ᱵᱟᱱᱟᱣ ᱟᱹᱱᱤᱡ ᱥᱚᱨᱠᱟᱨ ᱠᱚ ᱵᱟᱲᱟᱭ ᱠᱮᱫᱟ ᱠᱤ ᱥᱟᱹᱨᱤ ᱠᱟᱛᱷᱟ ᱫᱚ ᱪᱮᱫ ᱠᱟᱱᱟ᱾ ᱥᱟᱹᱨᱤ ᱠᱟᱛᱷᱟ ᱫᱚ ᱱᱚᱣᱟ ᱜᱮ ᱛᱟᱦᱮᱸ ᱞᱮᱱᱟ ᱠᱤ ᱟᱵᱚᱨᱮᱱ ᱜᱩᱨᱩᱡᱤ ᱱᱚᱣᱟ ᱫᱤᱥᱚᱢ ᱨᱮᱱ ᱨᱮᱸᱜᱮᱡ ᱱᱟᱪᱟᱨ ᱦᱚᱲ ᱠᱚ ᱞᱟᱹᱜᱤᱫ, ᱟᱹᱫᱤᱵᱟᱹᱥᱤ ᱢᱩᱞᱵᱟᱥᱤ ᱠᱚ ᱞᱟᱹᱜᱤᱫ, ᱪᱟᱥᱟ ᱵᱟᱥᱟ ᱦᱚᱲ ᱠᱚ ᱞᱟᱹᱜᱤᱫ, ᱵᱤᱨ ᱵᱩᱨᱩ ᱞᱟᱹᱜᱤᱫ, ᱜᱟᱰᱟ ᱴᱟᱺᱰᱤ ᱞᱟᱹᱜᱤᱫ, ᱪᱤᱠᱟᱛᱮ ᱠᱚ ᱵᱟᱧᱪᱟᱜ, ᱪᱤᱠᱟᱛᱮ ᱟᱵᱚᱣᱟᱜ ᱢᱟᱱ ᱥᱚᱢᱢᱟᱱ ᱵᱚᱱ ᱧᱟᱢ, ᱚᱱᱟ ᱞᱟᱹᱜᱤᱫ ᱩᱱᱤ ᱦᱚᱲ ᱠᱚᱭ ᱠᱮᱴᱮᱡᱮᱫ ᱠᱚᱣᱟ, ᱦᱚᱲ ᱠᱚ ᱡᱟᱜᱣᱟᱨᱮᱫ ᱠᱚᱣᱟ᱾ ᱢᱤᱫᱴᱟᱝ ᱥᱟᱢᱟᱡᱤᱠ ᱦᱚᱲ ᱛᱟᱭᱱᱚᱢ ᱛᱮᱠᱚ ᱵᱩᱡᱷᱟᱹᱣ ᱠᱮᱫᱮᱭᱟ᱾ ᱛᱚᱵᱮ ᱚᱱᱟ ᱡᱚ ᱟᱫᱮᱥ ᱛᱟᱦᱮᱸ ᱞᱮᱱᱟ, ᱚᱱᱟ ᱫᱤᱥᱚᱢ ᱪᱟᱞᱟᱣ ᱵᱟᱱᱟᱣ ᱟᱹᱱᱤᱡ ᱥᱚᱨᱠᱟᱨ ᱠᱚᱠᱚ ᱣᱟᱯᱟᱥ ᱠᱚ ᱦᱟᱛᱟᱣ ᱠᱮᱫᱟ᱾ ᱴᱷᱩ ᱜᱚᱡ ᱨᱮᱭᱟᱜ ᱟᱫᱮᱥ ᱛᱟᱦᱮᱸ ᱠᱟᱛᱮ ᱦᱚᱸ ᱟᱵᱚᱨᱮᱱ ᱜᱩᱨᱩᱡᱤ ᱟᱵᱚ ᱵᱟᱭ ᱵᱟᱹᱜᱤᱭᱟᱜ ᱵᱚᱱᱟ᱾ ᱤᱧᱟᱹᱜ ᱦᱩᱫᱤᱥ ᱨᱮ ᱵᱟᱹᱱᱩᱜᱼᱟ ᱠᱤ 2 ᱯᱷᱮᱵᱽᱨᱩᱣᱟᱨᱤ ᱨᱮ ᱟᱵᱚᱨᱮᱱ ᱜᱩᱨᱩᱡᱤ ᱟᱵᱚ ᱥᱟᱞᱟᱜ ᱵᱟᱭ ᱛᱤᱥᱦᱚᱸ ᱱᱟᱜᱟ ᱞᱮᱫᱼᱟ ᱱᱚᱣᱟ ᱥᱚᱵᱷᱟ ᱨᱮ᱾ ᱩᱱᱤ ᱥᱩᱛᱩᱜ ᱟᱵᱚ ᱛᱟᱞᱟᱨᱮ ᱯᱮᱭᱟ ᱯᱩᱱᱭᱟ ᱢᱚᱬᱮ ᱜᱚᱴᱟᱝ ᱦᱚᱲ ᱠᱚᱦᱚᱸ ᱱᱚᱰᱮ ᱠᱚ ᱫᱩᱲᱩᱵ ᱟᱠᱟᱱᱟ᱾ ᱟᱨ ᱟᱭᱢᱟ ᱡᱤᱱᱤᱥ ᱱᱩᱠᱩᱣᱟᱜ ᱢᱮᱫ ᱥᱩᱨ ᱠᱷᱚᱱ ᱯᱟᱨᱚᱢ ᱟᱠᱟᱱᱟ᱾ ᱛᱮᱦᱮᱧ 2 ᱯᱷᱮᱵᱽᱨᱩᱣᱟᱨᱤ ᱠᱟᱱᱛᱮ ᱛᱷᱚᱲᱟ ᱨᱟᱹᱥᱠᱟᱹ ᱦᱚᱸ, ᱞᱮᱠᱤᱱ ᱟᱵᱚᱨᱮᱱ ᱜᱩᱨᱩᱡᱤ ᱟᱵᱚ ᱛᱟᱞᱟᱨᱮ ᱵᱟᱹᱱᱩᱭᱟ, ᱢᱚᱱᱮ ᱦᱚᱸ ᱛᱷᱚᱲᱟ ᱦᱟᱢᱟᱞ ᱜᱮ ᱵᱩᱡᱷᱟᱹᱜ ᱠᱟᱱᱟ᱾ ᱛᱤᱱᱟᱹᱜ ᱠᱚᱥᱴᱚ ᱠᱟᱛᱮ, ᱛᱤᱱᱟᱹᱜ ᱦᱚᱲ ᱠᱚ ᱟᱵᱚ ᱠᱚ ᱵᱟᱧᱪᱟᱣ ᱞᱟᱹᱜᱤᱫ ᱛᱤᱱᱟᱹᱜ ᱦᱚᱲ ᱱᱚᱣᱟ ᱦᱟᱥᱟ ᱨᱮᱠᱚ ᱵᱚᱸᱜᱟ ᱛᱟᱞᱟᱭᱮᱱᱟ, ᱵᱟᱵᱚᱱ ᱞᱮᱠᱷᱟ ᱫᱟᱲᱮᱭᱟᱠᱚᱣᱟ᱾ ᱡᱷᱟᱲᱠᱷᱚᱸᱰ ᱨᱮᱭᱟᱜ ᱟᱱᱫᱳᱞᱚᱱ ᱨᱮ ᱛᱤᱱᱟᱹᱜ ᱜᱚᱜᱚ ᱦᱚᱲ ᱠᱚ ᱨᱟᱺᱰᱤ ᱪᱟᱵᱟᱭᱮᱱ ᱛᱟᱵᱚᱱᱟ, ᱩᱱᱠᱩ ᱦᱚᱸ ᱵᱟᱵᱚᱱ ᱞᱮᱠᱷᱟ ᱫᱟᱲᱮᱭᱟᱠᱚᱣᱟ᱾ ᱟᱨ ᱩᱱᱟᱹᱜ ᱵᱚᱪᱷᱚᱨ ᱵᱟᱫ ᱟᱭᱢᱟ ᱫᱷᱟᱣ ᱟᱵᱚᱨᱮᱱ ᱜᱩᱨᱩᱡᱤ ᱱᱚᱣᱟᱭ ᱠᱳᱥᱤᱥ ᱠᱮᱫᱟ ᱠᱤ ᱱᱚᱣᱟ ᱫᱤᱥᱚᱢ ᱪᱟᱞᱟᱣ ᱵᱮᱱᱟᱣ ᱨᱮᱭᱟᱜ ᱠᱟᱹᱢᱤ ᱩᱱᱤ ᱮᱦᱚᱵ᱾ ᱯᱩᱨᱟ ᱩᱢᱮᱨ ᱵᱷᱟᱨ ᱤᱱᱟᱹᱜ ᱦᱚᱲ ᱠᱚ ᱦᱟᱨᱠᱮᱛ ᱠᱮᱫᱮᱭᱟ ᱠᱤ ᱱᱚᱣᱟ ᱫᱤᱥᱚᱢ ᱨᱮᱭᱟᱜ ᱪᱚᱴ ᱢᱟᱹᱪᱤ ᱨᱮ ᱫᱩᱲᱩᱵ ᱜᱮ ᱵᱟᱠᱚ ᱫᱩᱲᱩᱵ ᱦᱚᱪᱚᱣᱟᱭ ᱠᱟᱱ ᱛᱟᱦᱮᱸᱫ᱾ ᱨᱟᱡᱽ ᱢᱟ ᱵᱚᱱ ᱧᱟᱢ ᱠᱮᱫ, ᱟᱨ ᱟᱵᱚᱨᱮᱱ ᱟᱹᱭᱩᱨᱟᱹᱱᱤ ᱠᱚᱢᱟ ᱱᱚᱣᱟ ᱠᱚ ᱦᱩᱫᱤᱥᱮᱫ ᱛᱟᱦᱮᱸᱫ, ᱟᱨ ᱱᱚᱣᱟ ᱜᱮ ᱟᱱᱫᱳᱞᱚᱱ ᱨᱮ ᱠᱟᱛᱷᱟ ᱨᱟᱠᱟᱵᱚᱜ ᱠᱟᱱ ᱛᱟᱦᱮᱸᱫ᱾ ᱟᱫᱚ ᱵᱟᱵᱚᱱ ᱵᱟᱛᱟᱣᱟ, ᱡᱷᱟᱲᱠᱷᱚᱸᱰ ᱫᱚᱵᱚᱱ ᱦᱟᱛᱟᱣᱟ᱾ ᱢᱟ ᱴᱟᱢᱟᱠ ᱥᱟᱠᱷᱩᱣᱟ ᱟᱜᱼᱥᱟᱨ ᱟᱛᱮ, ᱞᱟᱡ ᱨᱮ ᱜᱟᱢᱪᱷᱟ ᱛᱚᱞ ᱛᱚᱞ ᱠᱟᱛᱮ, ᱟᱠᱟ ᱥᱟᱱᱛᱷᱟᱞ ᱯᱟᱨᱜᱟᱱᱟ, ᱟᱠᱟ ᱨᱟᱸᱪᱤ, ᱟᱠᱟ ᱠᱳᱞᱦᱟᱱ, ᱟᱠᱟ ᱫᱷᱟᱱᱵᱟᱫᱽ, ᱴᱩᱱᱰᱤ, ᱥᱟᱱᱟᱢ ᱫᱤᱥᱚᱢ ᱫᱟᱬᱟᱱ ᱦᱩᱭᱩᱜ ᱠᱟᱱ ᱛᱟᱦᱮᱸᱫ᱾ ᱮᱠᱷᱮᱱ ᱱᱚᱣᱟ ᱢᱮᱱᱛᱮ ᱠᱤ ᱨᱟᱡᱽ ᱵᱚᱱ ᱧᱟᱢ ᱠᱷᱟᱡ ᱱᱚᱣᱟ ᱫᱤᱥᱚᱢ ᱨᱮᱱ ᱛᱟᱦᱮᱱᱟᱱᱤ ᱵᱤᱨ ᱵᱩᱨᱩ ᱨᱮᱱ ᱦᱚᱲ ᱠᱚ ᱢᱚᱡᱽ ᱛᱮᱠᱚ ᱛᱟᱦᱮᱱᱟ, ᱩᱱᱠᱩᱣᱟᱜ ᱜᱤᱫᱟᱹᱨ ᱯᱤᱫᱟᱹᱨ ᱢᱚᱡᱽ ᱛᱮᱠᱚ ᱚᱞᱚᱜ ᱯᱟᱲᱦᱟᱜᱼᱟ, ᱪᱟᱥᱟᱵᱟᱥᱟ ᱢᱚᱡᱽ ᱛᱮ ᱦᱩᱭᱩᱜ ᱛᱟᱠᱚᱣᱟ᱾ ᱟᱨ ᱞᱟᱹᱲᱦᱟᱹᱭ ᱠᱟᱛᱮ ᱢᱟ ᱨᱟᱡᱽ ᱢᱟᱵᱚᱱ ᱧᱟᱢ ᱠᱮᱫ, ᱞᱮᱠᱤᱱ ᱨᱟᱡᱽ ᱵᱮᱱᱟᱣ ᱠᱟᱛᱮ ᱡᱟᱦᱟᱸ ᱞᱮᱠᱟ ᱯᱟᱹᱦᱤᱞ ᱱᱚᱣᱟ ᱠᱟᱛᱷᱟ ᱠᱚ ᱢᱮᱱᱮᱫ ᱛᱟᱦᱮᱸᱫ, ᱡᱟᱵ ᱟᱵᱚᱨᱮᱱ ᱜᱩᱨᱩᱡᱤ ᱱᱚᱣᱟ ᱠᱟᱛᱷᱟᱭ ᱜᱚᱴᱟ ᱠᱮᱫᱟ ᱠᱤ ᱨᱟᱡᱽ ᱵᱚᱱ ᱵᱷᱮᱜᱟᱨᱟᱭᱟ, ᱢᱟ ᱱᱚᱣᱟ ᱞᱟᱹᱜᱤᱫ ᱵᱚᱱ ᱟᱱᱫᱳᱞᱚᱱᱟ᱾ ᱱᱚᱣᱟ ᱫᱤᱥᱚᱢ ᱨᱮᱱ ᱡᱚ ᱥᱟᱢᱚᱱᱛᱤ ᱦᱚᱲ, ᱡᱟ ᱦᱚᱲ ᱠᱚ ᱨᱮᱸᱜᱮᱡ ᱱᱟᱪᱟᱨ ᱦᱚᱲ ᱠᱚᱣᱟᱜ ᱪᱮᱛᱟᱱ ᱨᱮᱠᱚ ᱡᱩᱞᱢᱟ, ᱱᱚᱣᱟ ᱠᱟᱛᱷᱟ ᱠᱚ ᱢᱮᱱᱮᱫ ᱛᱟᱦᱮᱸᱫ ᱠᱤ ᱱᱩᱠᱩ ᱟᱹᱫᱤᱵᱟᱹᱥᱤ ᱱᱚᱣᱟ ᱡᱷᱟᱲᱠᱷᱚᱸᱰ ᱠᱚ ᱵᱷᱮᱜᱟᱨ ᱫᱟᱲᱮᱭᱟᱜᱼᱟ? ᱱᱩᱠᱩ ᱢᱟ ᱦᱟᱺᱰᱤ ᱯᱟᱹᱣᱨᱟᱹ ᱧᱩ ᱠᱟᱛᱮ ᱫᱟᱨᱮ ᱵᱩᱴᱟ ᱨᱮᱠᱚ ᱩᱞᱴᱟᱹᱣ ᱛᱟᱦᱮᱱᱟ᱾ ᱫᱤᱥᱚᱢ ᱢᱟᱵᱚᱱ ᱧᱟᱢ ᱠᱮᱫ, ᱟᱨ ᱧᱟᱢ ᱦᱩᱭᱮᱱ ᱠᱷᱟᱱ ᱟᱨᱦᱚᱸ ᱠᱚ ᱢᱮᱱ ᱠᱮᱫᱟ ᱠᱤ ᱴᱷᱤᱠ ᱜᱮᱭᱟ, ᱫᱤᱥᱚᱢ ᱢᱟ ᱧᱟᱢ ᱦᱩᱭᱮᱱᱟ, ᱞᱮᱠᱤᱱ ᱱᱩᱠᱩ ᱟᱹᱫᱤᱵᱟᱹᱥᱤ ᱪᱮᱫ ᱱᱚᱣᱟ ᱫᱤᱥᱚᱢ ᱠᱚ ᱪᱟᱞᱟᱣ ᱫᱟᱲᱮᱭᱟᱜᱼᱟ? ᱱᱚᱣᱟ ᱢᱟ ᱟᱵᱚ ᱜᱮᱵᱚᱱ ᱪᱟᱞᱟᱣᱟ᱾ ᱟᱨ ᱨᱮᱸᱜᱮᱡ ᱦᱚᱲ ᱠᱚ ᱡᱟᱦᱟᱸ ᱛᱤᱱᱟᱹᱜ ᱫᱟᱲᱮ ᱦᱩᱭᱩᱜ, ᱩᱱᱟᱹᱜ ᱟᱵᱚ ᱵᱚᱱ ᱱᱩᱠᱩᱣᱟᱜ ᱵᱚᱱ ᱥᱳᱥᱟᱱᱟ᱾ ᱟᱨ ᱦᱩᱭ ᱦᱚᱸ ᱚᱱᱠᱟ ᱜᱮ ᱦᱩᱭᱮᱱᱟ᱾ ᱨᱟᱡᱽ ᱵᱷᱮᱜᱟᱨ ᱠᱟᱛᱮ ᱱᱚᱣᱟ ᱫᱤᱥᱚᱢ ᱨᱮᱱ ᱜᱷᱳᱨ ᱵᱤᱨᱳᱫᱷᱤ ᱦᱚᱲ ᱠᱚ, ᱡᱟ ᱯᱷᱩᱞ ᱵᱟᱦᱟ ᱣᱟᱞᱟ ᱠᱚ ᱢᱮᱱᱟᱜ ᱠᱚᱣᱟ, ᱩᱱᱠᱩ ᱜᱮ ᱱᱚᱣᱟ ᱫᱤᱥᱚᱢ ᱪᱟᱞᱟᱣ ᱠᱚ ᱮᱦᱚᱵ ᱠᱮᱫᱟ᱾ ᱟᱨ ᱱᱚᱝᱠᱟ ᱫᱤᱥᱚᱢ ᱠᱚ ᱦᱟᱨᱠᱮᱛ ᱪᱟᱵᱟ ᱠᱮᱫᱟ ᱠᱤ ᱱᱚᱣᱟ ᱫᱤᱥᱚᱢ ᱨᱮ ᱦᱚᱲ ᱨᱮᱸᱜᱮᱡ ᱛᱮᱠᱚ ᱜᱚᱡ ᱠᱚ ᱮᱦᱚᱵ ᱮᱱᱟ, ᱨᱩᱣᱟᱹ ᱦᱟᱹᱥᱩ ᱛᱮ ᱦᱚᱲ ᱠᱚ ᱜᱚᱡ ᱠᱚ ᱮᱦᱚᱵ ᱮᱱᱟ᱾ ᱛᱟᱨᱯᱚᱨᱮ ᱟᱨᱦᱚᱸ ᱜᱩᱨᱩᱡᱤ ᱠᱟᱛᱷᱟᱭ ᱜᱚᱴᱟ ᱠᱮᱫᱟ, ᱤᱧ ᱢᱟᱧ ᱦᱟᱲᱟᱢᱮᱱ, ᱟᱨᱦᱚᱸ ᱛᱤᱱᱟᱹᱜ ᱥᱟᱺᱜᱤᱧ ᱤᱧ ᱧᱤᱨ ᱫᱟᱲᱮᱭᱟᱜᱼᱟ? ᱢᱟ ᱟᱯᱮ ᱱᱟᱣᱟ ᱠᱚᱲᱟ ᱠᱚ ᱛᱮᱭᱟᱨᱚᱜ ᱯᱮ ᱟᱨ ᱱᱩᱠᱩ ᱠᱷᱚᱱ, ᱱᱩᱠᱩᱣᱟᱜ ᱱᱚᱣᱟ ᱪᱚᱴ ᱢᱟᱹᱪᱤ ᱨᱮᱡ ᱠᱟᱛᱮ ᱟᱯᱱᱟᱨ ᱥᱚᱨᱠᱟᱨ ᱵᱮᱱᱟᱣ ᱯᱮ, ᱵᱟᱠᱷᱟᱡ ᱱᱚᱣᱟ ᱫᱤᱥᱚᱢ ᱨᱮ ᱦᱚᱲ ᱵᱟᱠᱚ ᱵᱟᱧᱪᱟᱜᱼᱟ᱾ ᱡᱟᱦᱟᱸ ᱞᱮᱠᱟ ᱨᱟᱡᱽ ᱵᱷᱮᱜᱟᱨ ᱨᱮᱭᱟᱜ ᱠᱟᱛᱷᱟ ᱦᱩᱭᱱᱟ, ᱚᱱᱠᱟ ᱜᱮ ᱱᱚᱣᱟ ᱪᱚᱴ ᱢᱟᱹᱪᱤ ᱨᱮᱭᱟᱜ ᱞᱟᱹᱲᱦᱟᱹᱭ ᱦᱚᱸ ᱮᱦᱚᱵ ᱮᱱᱟ᱾ ᱮᱱ ᱠᱮᱱ ᱯᱨᱚᱠᱟᱨᱮᱱ ᱟᱞᱮ ᱯᱩᱨᱟᱹ ᱡᱷᱟᱲᱠᱷᱚᱸᱰ ᱫᱤᱥᱚᱢ ᱞᱮ ᱡᱟᱜᱣᱟᱨ ᱠᱮᱫ ᱠᱚᱣᱟ᱾ ᱟᱨ ᱱᱤᱛ ᱟᱯᱮᱭᱟᱜ ᱫᱟᱲᱮ ᱛᱮᱜᱮ ᱱᱚᱣᱟ ᱫᱤᱥᱚᱢ ᱵᱚᱱ ᱧᱟᱢ ᱠᱮᱫᱟ, ᱟᱨ ᱟᱯᱮᱭᱟᱜ ᱫᱟᱲᱮ ᱛᱮᱜᱮ ᱱᱚᱣᱟ ᱫᱤᱥᱚᱢ ᱨᱮᱭᱟᱜ ᱪᱚᱴ ᱢᱟᱹᱪᱤ ᱦᱚᱸᱞᱮ ᱥᱟᱵ ᱠᱮᱫᱟ᱾ ᱯᱟᱹᱦᱤᱞ ᱫᱷᱟᱣ ᱪᱟᱞᱟᱣ ᱵᱟᱱᱟᱣᱮᱫ ᱛᱟᱦᱮᱸᱫ ᱥᱚᱨᱠᱟᱨ ᱨᱮ, ᱤᱧ ᱦᱚᱸ ᱤᱱᱟᱹᱜ ᱠᱚ ᱦᱟᱨᱠᱮᱛ ᱠᱤᱫᱤᱧᱟ, ᱠᱟᱹᱢᱤ ᱜᱮ ᱵᱟᱠᱚ ᱠᱟᱹᱢᱤ ᱦᱚᱪᱚᱣᱟᱹᱧ᱾ ᱤᱧ ᱦᱚᱸ ᱯᱩᱞᱤᱥ ᱛᱷᱟᱱᱟ ᱠᱳᱨᱴ ᱠᱟᱪᱟᱨᱤ ᱠᱟᱛᱮ ᱠᱚ ᱛᱷᱟᱠᱟᱣ ᱟᱠᱟᱫ ᱛᱤᱧ ᱛᱟᱦᱮᱸᱫ᱾ ᱟᱠᱷᱤᱨᱠᱟᱨ ᱡᱮᱞ ᱦᱚᱸᱠᱚ ᱡᱮᱦᱮᱞ ᱠᱤᱫᱤᱧᱟ᱾ ᱟᱨ ᱱᱚᱝᱠᱟ ᱱᱩᱠᱩ ᱱᱤᱛ ᱟᱱ ᱠᱟᱹᱱᱩᱱ ᱠᱚ ᱵᱮᱱᱟᱣ ᱮᱫᱟ ᱠᱤ ᱱᱩᱠᱩ ᱥᱟᱢᱚᱱᱛᱤ ᱥᱳᱪ ᱣᱟᱞᱟ ᱦᱚᱲ ᱠᱚ ᱥᱟᱞᱟᱜ ᱡᱟᱦᱟᱱᱟᱜ ᱜᱮᱢ ᱨᱚᱲᱟ, ᱱᱩᱠᱩ ᱱᱚᱝᱠᱟ ᱠᱚ ᱚᱡᱽᱨᱟᱣ ᱢᱮᱭᱟ, ᱱᱚᱝᱠᱟ ᱠᱚ ᱯᱷᱟᱥᱟᱣ ᱢᱮᱭᱟ, ᱱᱚᱝᱠᱟ ᱠᱳᱨᱴ ᱠᱟᱪᱟᱨᱤ ᱢᱮᱭᱟ ᱠᱚ ᱠᱤ ᱛᱤᱥ ᱦᱚᱸ ᱵᱟᱢ ᱩᱰᱩᱠ ᱫᱟᱲᱮᱭᱟᱜᱼᱟ᱾ ᱟᱵᱚᱣᱟᱜ ᱡᱷᱟᱲᱠᱷᱚᱸᱰ ᱢᱩᱠᱛᱤ ᱢᱳᱨᱪᱟ ᱨᱮᱱ ᱦᱚᱸ ᱦᱚᱲ ᱠᱚ ᱛᱷᱚᱲᱟ ᱠᱚ ᱵᱚᱛᱚᱨ ᱧᱚᱜ ᱞᱮᱱᱟ ᱠᱤ ᱚᱠᱚᱭ ᱵᱟᱲᱟᱭ ᱪᱚᱝ ᱱᱚᱣᱟ ᱦᱚᱸ ᱪᱟᱵᱟᱭᱮᱱᱟ ᱥᱮ ᱪᱮᱫ᱾ ᱡᱟ ᱟᱵᱚᱨᱮᱱ ᱢᱟᱱᱚᱛᱟᱱ ᱠᱚ ᱢᱮᱱᱮᱫ ᱛᱟᱦᱮᱸ ᱠᱤ ᱫᱤᱥᱚᱢ ᱦᱚᱲ ᱠᱚ ᱱᱚᱣᱟ ᱠᱚ ᱵᱤᱪᱟᱨᱮᱫ ᱛᱟᱦᱮᱸ ᱠᱤ ᱜᱩᱨᱩᱡᱤ ᱵᱷᱳᱨ ᱜᱮ ᱱᱚᱣᱟ ᱫᱤᱥᱚᱢ ᱨᱮ ᱡᱷᱟᱲᱠᱷᱚᱸᱰ ᱢᱩᱠᱛᱤ ᱢᱳᱨᱪᱟ, ᱩᱥᱠᱮ ᱵᱟᱫ ᱫᱚ ᱵᱟᱹᱱᱩᱜᱼᱟ, ᱪᱟᱵᱟ ᱩᱛᱟᱹᱨᱟ᱾ ᱟᱨ ᱚᱱᱠᱟ ᱜᱮ ᱵᱩᱡᱷᱟᱹᱜ ᱠᱟᱱ ᱛᱟᱦᱮᱸᱫ᱾ ᱞᱮᱠᱤᱱ ᱟᱵᱚᱨᱮᱱ ᱥᱤᱯᱟᱦᱤ ᱠᱚ ᱟᱵᱚᱨᱮᱱ ᱜᱩᱨᱩᱡᱤᱭᱟᱜ ᱴᱨᱮᱱᱤᱝ ᱧᱟᱢ ᱦᱚᱲ ᱠᱚ ᱱᱚᱣᱟ ᱟᱥ ᱫᱚ ᱵᱟᱠᱚ ᱵᱟᱹᱜᱤ ᱞᱮᱫᱟ᱾ ᱞᱟᱜᱟᱛᱟᱨ ᱤᱧ ᱡᱮᱦᱮᱞ ᱨᱤᱧ ᱛᱟᱦᱮᱸ ᱞᱮᱱᱟ, ᱫᱤᱥᱚᱢ ᱨᱮ ᱦᱚᱲ ᱥᱚᱨᱠᱟᱨ ᱵᱤᱨᱳᱫᱷ ᱨᱮ ᱠᱚ ᱛᱤᱸᱜᱩ ᱠᱚ ᱮᱦᱚᱵ ᱮᱱ ᱛᱟᱦᱮᱸᱫ᱾ ᱟᱨ ᱮᱲᱮᱭᱟᱜ ᱠᱟᱛᱷᱟ ᱨᱮ, ᱮᱲᱮᱭᱟᱜ ᱥᱟᱡᱤᱥ ᱨᱮ ᱤᱧ ᱠᱚ ᱡᱮᱦᱮᱞ ᱞᱤᱫᱤᱧᱟ᱾ ᱱᱚᱜᱼᱚ ᱱᱚᱣᱟ ᱠᱚᱨᱮ ᱜᱮ ᱥᱚᱢᱚᱭ ᱨᱮ ᱵᱩᱡᱷᱟᱹᱜ ᱠᱟᱱᱟ, ᱥᱚᱢᱚᱭ ᱥᱚᱢᱚᱭ ᱨᱮᱜᱮ ᱪᱟᱸᱫᱚ ᱵᱚᱸᱜᱟ ᱦᱚᱸ ᱧᱮᱞ ᱮᱫᱟᱭ ᱡᱮ ᱟᱵᱚ ᱪᱮᱫ ᱵᱚᱱ ᱠᱟᱹᱢᱤᱭᱮᱫᱟ᱾ ᱟᱨ ᱴᱷᱤᱠ 5-6 ᱢᱟᱹᱦᱱᱟᱹ ᱵᱟᱫ ᱤᱧ ᱦᱚᱧ ᱩᱰᱩᱠ ᱮᱱᱟ ᱡᱮᱦᱮᱞ ᱠᱷᱚᱱ᱾ ᱞᱮᱠᱤᱱ ᱢᱤᱫᱴᱟᱝ ᱞᱟᱹᱲᱦᱟᱹᱭ ᱚᱱᱟ ᱛᱟᱞᱟᱨᱮ ᱯᱟᱨᱚᱢᱮᱱᱟ, ᱱᱚᱣᱟ ᱫᱤᱥᱚᱢ ᱨᱮᱭᱟᱜ ᱞᱳᱠᱥᱚᱵᱷᱟ ᱪᱩᱱᱟᱣ᱾ ᱤᱧ ᱡᱮᱞ ᱨᱮ ᱛᱟᱦᱮᱸ ᱠᱟᱛᱮ ᱦᱚᱸ, ᱡᱟ ᱯᱟᱹᱦᱤᱞ ᱩᱱᱠᱩ ᱯᱩᱨᱟᱹ ᱡᱷᱟᱲᱠᱷᱚᱸᱰ ᱫᱤᱥᱚᱢ ᱨᱮ ᱮᱢᱯᱤ ᱠᱚ ᱵᱮᱱᱟᱣ ᱞᱮᱱᱟ, ᱡᱮᱞ ᱨᱮ ᱛᱟᱦᱮᱸ ᱠᱟᱛᱮ ᱦᱚᱸ ᱱᱚᱣᱟ ᱡᱷᱟᱲᱠᱷᱚᱸᱰ ᱫᱤᱥᱚᱢ ᱨᱮᱱ ᱦᱚᱲ ᱩᱱᱠᱩ ᱨᱮᱱ ᱯᱩᱨᱟᱹ 14 ᱮᱢᱮᱞᱮ ᱠᱷᱚᱱ ᱟᱫᱷᱟ ᱠᱮᱫ ᱠᱚᱣᱟ ᱠᱚ᱾ ᱛᱟᱨᱯᱚᱨᱮ ᱟᱨᱦᱚᱸ ᱵᱤᱫᱷᱟᱱ ᱥᱚᱵᱷᱟ ᱦᱮᱡ ᱮᱱ ᱛᱟᱵᱚᱱᱟ᱾ ᱟᱯᱮᱭᱟᱜ ᱫᱟᱲᱮ ᱛᱮ, ᱟᱯᱮᱭᱟᱜ ᱜᱚᱲᱚ ᱛᱮ ᱟᱨᱦᱚᱸ ᱥᱚᱨᱠᱟᱨ ᱵᱚᱱ ᱵᱮᱱᱟᱣ ᱠᱮᱫᱟ᱾ ᱟᱨ ᱱᱤᱛ ᱧᱮᱞ ᱯᱮ, ᱚᱲᱟᱜ ᱚᱲᱟᱜ ᱨᱮ ᱤᱧ ᱦᱟᱢᱮᱥᱟ ᱱᱚᱣᱟᱧ ᱢᱮᱱᱟ ᱠᱤ ᱱᱚᱣᱟ ᱥᱚᱨᱠᱟᱨ ᱨᱟᱸᱪᱤ ᱠᱷᱚᱱ ᱪᱟᱞᱟᱣ ᱟᱹᱱᱤᱡ ᱥᱚᱨᱠᱟᱨ ᱫᱚ ᱵᱟᱝ ᱠᱟᱱᱟ᱾ ᱱᱚᱣᱟ ᱥᱚᱨᱠᱟᱨ ᱱᱚᱣᱟ ᱫᱤᱥᱚᱢ ᱨᱮᱭᱟᱜ ᱟᱹᱛᱩ ᱟᱹᱛᱩ ᱵᱤᱨ ᱵᱩᱨᱩ ᱨᱮᱱ ᱛᱟᱦᱮᱱ ᱟᱹᱱᱤᱡ ᱦᱚᱲ ᱠᱚ ᱥᱟᱞᱟᱜ ᱪᱟᱞᱟᱜ ᱟᱱᱟᱜ ᱥᱚᱨᱠᱟᱨ ᱠᱟᱱᱟ᱾ ᱚᱱᱟ ᱛᱮᱯᱮ ᱧᱮᱞᱟ, ᱥᱚᱢᱚᱭ ᱥᱚᱢᱚᱭ ᱨᱮ ᱟᱹᱛᱩ ᱟᱹᱛᱩ ᱨᱮ, ᱯᱚᱧᱪᱟᱭᱮᱛ ᱯᱚᱧᱪᱟᱭᱮᱛ ᱨᱮ ᱥᱚᱨᱠᱟᱨ ᱨᱮᱱ ᱯᱚᱫᱟᱫᱷᱤᱠᱟᱨᱤ ᱠᱚ ᱵᱷᱮᱡᱟ ᱵᱷᱮᱡᱟ ᱠᱟᱛᱮ ᱟᱯᱮᱭᱟᱜ ᱨᱮᱸᱜᱮᱡ ᱛᱮᱛᱟᱝ ᱠᱟᱛᱷᱟ ᱠᱚ ᱵᱩᱡᱷᱟᱹᱣ ᱞᱟᱹᱜᱤᱫ, ᱟᱸᱡᱚᱢ ᱞᱟᱹᱜᱤᱫ, ᱟᱯᱮᱭᱟᱜ ᱫᱚᱨᱠᱷᱟᱥ ᱠᱚ ᱦᱟᱛᱟᱣ ᱞᱟᱹᱜᱤᱫ ᱤᱧ ᱵᱷᱮᱡᱟᱭᱮᱫ ᱠᱚᱣᱟ᱾ ᱟᱨ ᱚᱱᱟ ᱨᱮᱭᱟᱜ ᱯᱚᱨᱤᱬᱟᱢ ᱠᱟᱱᱟ ᱠᱤ ᱯᱩᱨᱟ ᱫᱤᱥᱚᱢ ᱨᱮᱭᱟᱜ ᱪᱮᱫ ᱥᱛᱷᱤᱛᱤ ᱯᱚᱨᱤᱥᱛᱷᱤᱛᱤ ᱢᱮᱱᱟᱜᱼᱟ, ᱚᱱᱟ ᱢᱚᱡᱽ ᱛᱮᱞᱮ ᱵᱟᱲᱟᱭ ᱫᱟᱲᱮᱭᱟᱜ ᱢᱟ᱾ ᱟᱵᱚ ᱵᱚᱱ ᱵᱟᱲᱟᱭᱟ, ᱡᱟᱭᱡᱩᱜᱽ ᱢᱟ ᱟᱵᱚ ᱱᱚᱣᱟ ᱨᱟᱡᱽ ᱵᱟᱠᱷᱨᱟ ᱮᱠᱷᱮᱱ ᱵᱚᱱ ᱞᱟᱹᱲᱦᱟᱹᱭ ᱞᱟᱹᱲᱦᱟᱹᱭ ᱛᱮᱵᱚᱱ ᱞᱟᱹᱲᱦᱟᱹᱭ ᱛᱷᱟᱠᱟᱣ ᱠᱟᱱᱟ᱾ ᱨᱮᱸᱜᱮᱡ ᱱᱟᱪᱟᱨ ᱦᱚᱲ ᱚᱲᱟᱜ ᱫᱩᱣᱟᱨ ᱨᱮ ᱡᱚᱢ ᱞᱟᱹᱜᱤᱫ, ᱵᱟᱨ ᱫᱷᱟᱣ ᱡᱚᱢ ᱞᱟᱹᱜᱤᱫ ᱫᱟᱹᱞ ᱪᱟᱣᱞᱮ ᱵᱟᱹᱱᱩᱜ ᱛᱟᱵᱚᱱ᱾ ᱨᱳᱡᱽ ᱦᱟᱴ ᱵᱟᱡᱟᱨ ᱨᱮ ᱥᱮᱱ ᱠᱟᱛᱮ ᱢᱚᱡᱫᱩᱨᱤ ᱵᱚᱱ ᱠᱷᱟᱴᱟᱜᱼᱟ, ᱛᱚᱵᱮ ᱜᱮ ᱚᱲᱟᱜ ᱨᱮᱭᱟᱜ ᱪᱩᱞᱦᱟᱹ ᱡᱩᱞᱩᱜ ᱛᱟᱵᱚᱱᱟ᱾ ᱛᱚ ᱱᱚᱣᱟ ᱠᱟᱛᱷᱟ ᱞᱮ ᱜᱚᱴᱟ ᱠᱮᱫᱟ ᱠᱤ ᱵᱟᱝ, ᱱᱚᱣᱟ ᱫᱤᱥᱚᱢ ᱨᱮ ᱟᱵᱚ ᱨᱮᱸᱜᱮᱡ ᱦᱚᱲ ᱠᱚ ᱠᱚᱢ ᱥᱮ ᱠᱚᱢ ᱨᱮᱸᱜᱮᱡ ᱛᱮ ᱟᱞᱚ ᱠᱚ ᱜᱩᱡᱩᱜ ᱢᱟ, ᱚᱱᱟ ᱢᱮᱱᱛᱮ ᱢᱤᱫᱴᱟᱝ ᱠᱟᱹᱱᱩᱱᱤᱧ ᱵᱮᱱᱟᱣ ᱠᱮᱫᱟ ᱠᱤ ᱱᱚᱣᱟ ᱫᱤᱥᱚᱢ ᱨᱮ ᱡᱟᱦᱟᱸ ᱛᱤᱱᱟᱹᱜ ᱜᱚᱜᱚ ᱦᱚᱲ ᱠᱚ ᱢᱮᱱᱟᱜ ᱠᱚᱣᱟ, ᱩᱱᱠᱩ ᱥᱟᱱᱟᱢ ᱜᱚᱜᱚ ᱦᱚᱲ ᱠᱚ 2500 ᱨᱩᱯᱤᱭᱟ ᱴᱟᱠᱟ ᱢᱟᱹᱦᱱᱟᱹᱧ ᱮᱢᱟ ᱠᱚᱣᱟ᱾ ᱟᱨ ᱱᱤᱛ ᱱᱚᱣᱟ ᱫᱤᱥᱚᱢ ᱨᱮᱱ ᱥᱟᱱᱟᱢ ᱜᱚᱜᱚ ᱦᱚᱲ ᱠᱚ ᱦᱟᱨ ᱢᱟᱹᱦᱱᱟᱹ 2500 ᱴᱟᱠᱟᱧ ᱮᱢᱟ ᱠᱚ ᱠᱟᱱᱟ᱾ ᱟᱭᱢᱟ ᱫᱤᱥᱚᱢ ᱨᱮ ᱱᱩᱠᱩ ᱯᱷᱩᱞ ᱵᱟᱦᱟ ᱣᱟᱞᱟ ᱪᱩᱱᱟᱣ ᱨᱮ ᱫᱤᱥᱚᱢ ᱦᱚᱲ ᱠᱚ ᱯᱚᱭᱥᱟ ᱮᱢᱚᱜ ᱨᱮᱭᱟᱜ ᱮᱲᱮ ᱱᱩᱠᱩ ᱠᱟᱛᱷᱟ ᱠᱚ ᱨᱚᱲᱟ᱾ ᱟᱨ ᱡᱟᱵ ᱪᱩᱱᱟᱣ ᱠᱚ ᱡᱤᱛᱟᱹᱜᱼᱟ, ᱟᱨ ᱪᱮᱫ ᱦᱚᱸ ᱵᱟᱠᱚ ᱮᱢᱟ ᱠᱚᱣᱟ᱾ ᱱᱚᱣᱟ ᱢᱟᱯᱮ ᱵᱟᱲᱟᱭ, 2014 ᱨᱮ ᱱᱩᱠᱩ ᱥᱚᱨᱠᱟᱨ ᱦᱤᱡᱩᱜ ᱨᱮ ᱪᱮᱫ ᱠᱚ ᱢᱮᱱᱮᱫ ᱛᱟᱦᱮᱸᱫ ᱠᱤ ᱥᱟᱱᱟᱢ ᱠᱚᱣᱟᱜ ᱠᱷᱟᱛᱟ ᱨᱮ 15 ᱞᱟᱠᱷ ᱴᱟᱠᱟ ᱦᱤᱡᱩᱜᱼᱟ? 1 ᱴᱟᱠᱟ ᱦᱚᱸ ᱦᱮᱡ ᱞᱮᱱᱟ? 1 ᱴᱟᱠᱟ ᱦᱚᱸ ᱵᱟᱝ ᱦᱮᱡ ᱞᱮᱱᱟ, ᱵᱚᱞᱠᱤ ᱱᱳᱴᱵᱚᱱᱫᱤ ᱠᱟᱛᱮ ᱚᱲᱟᱜ ᱨᱮ ᱡᱟᱦᱟᱸ ᱢᱤᱫ ᱵᱟᱨ ᱦᱟᱡᱟᱨ ᱴᱟᱠᱟ ᱛᱟᱦᱮᱸ ᱞᱮᱱᱟ, ᱚᱱᱟ ᱦᱚᱸᱠᱚ ᱤᱫᱤ ᱪᱟᱵᱟ ᱠᱮᱫᱟ᱾ ᱱᱩᱠᱩ ᱮᱢᱚᱜ ᱟᱹᱱᱤᱡ ᱦᱚᱲ ᱫᱚ ᱵᱟᱝ ᱠᱟᱱᱟ ᱠᱚ, ᱩᱱᱠᱩ ᱦᱟᱛᱟᱣ ᱟᱹᱱᱤᱡ ᱦᱚᱲ ᱠᱟᱱᱟ ᱠᱚ᱾ ᱟᱨ ᱟᱵᱚᱣᱟᱜ ᱥᱚᱨᱠᱟᱨ ᱦᱟᱛᱟᱣ ᱟᱹᱱᱤᱡ ᱫᱚ ᱵᱟᱝ, ᱮᱢᱚᱜ ᱟᱹᱱᱤᱡ ᱥᱚᱨᱠᱟᱨ ᱠᱟᱱᱟ᱾ ᱟᱨ ᱟᱯᱮ ᱧᱮᱞ ᱯᱮ, ᱟᱯᱮᱭᱟᱜ ᱠᱚᱥᱴᱚ, ᱟᱭᱢᱟ ᱦᱚᱲ ᱠᱚ ᱱᱚᱣᱟ ᱫᱤᱥᱚᱢ ᱨᱮ ᱵᱤᱡᱽᱞᱤ ᱨᱮᱭᱟᱜ ᱵᱤᱞ ᱛᱤᱱᱟᱹᱜ ᱦᱟᱡᱟᱨ ᱦᱟᱡᱟᱨ, 50,000, 1 ᱞᱟᱠᱷ ᱴᱟᱠᱟ ᱵᱤᱞ ᱦᱤᱡᱩᱜ ᱠᱟᱱ ᱛᱟᱦᱮᱸ, ᱟᱨ ᱵᱤᱡᱽᱞᱤ ᱢᱟ ᱦᱮᱡ ᱜᱮ ᱵᱟᱝ ᱦᱤᱡᱩᱜ ᱠᱟᱱ ᱛᱟᱦᱮᱸ᱾ ᱢᱤᱫ ᱫᱷᱟᱣ ᱛᱮ ᱟᱯᱮᱭᱟᱜ ᱥᱟᱱᱟᱢ ᱵᱤᱡᱽᱞᱤ ᱨᱮᱭᱟᱜ ᱠᱟᱨᱡᱟ ᱛᱟᱦᱮᱸ ᱞᱮᱱᱟ, ᱥᱟᱱᱟᱢ ᱤᱧ ᱢᱟᱯ ᱠᱮᱫ ᱛᱟᱯᱮᱭᱟ᱾ ᱟᱯᱮᱭᱟᱜ ᱥᱟᱱᱟᱢ ᱵᱚᱡᱷᱟ ᱜᱚᱜ ᱨᱮᱭᱟᱜ ᱫᱟᱲᱮ ᱤᱧ ᱴᱷᱮᱱ ᱢᱮᱱᱟᱜᱼᱟ᱾ ᱞᱮᱠᱤᱱ ᱚᱱᱟ ᱠᱷᱚᱱ ᱯᱟᱹᱦᱤᱞ ᱟᱯᱮ ᱥᱮᱱ ᱠᱷᱚᱱ ᱢᱤᱫᱴᱟᱝ ᱠᱟᱛᱷᱟ ᱡᱟᱹᱨᱩᱲᱤᱧ ᱢᱮᱱᱟ ᱠᱤ ᱟᱯᱮᱭᱟᱜ ᱡᱟᱦᱟᱸ ᱛᱤᱱᱟᱹᱜ ᱜᱮ ᱫᱩᱠ ᱵᱮᱯᱟᱨ ᱠᱟᱛᱷᱟ ᱢᱮᱱᱟᱜᱼᱟ, ᱡᱟᱦᱟᱸ ᱛᱤᱱᱟᱹᱜ ᱜᱮ ᱟᱯᱮᱭᱟᱜ ᱵᱚᱡᱷᱟ ᱢᱮᱱᱟᱜᱼᱟ, ᱚᱱᱟᱧ ᱜᱚᱜᱟ᱾ ᱞᱮᱠᱤᱱ ᱚᱱᱟ ᱠᱷᱚᱱ ᱯᱟᱹᱦᱤᱞ ᱟᱯᱮ ᱟᱯᱱᱟᱨ ᱜᱤᱫᱟᱹᱨ ᱯᱤᱫᱟᱹᱨ ᱠᱚ ᱢᱚᱡᱽ ᱛᱮ ᱯᱟᱲᱦᱟᱣ ᱠᱚᱯᱮ᱾ ᱤᱧᱡᱤᱱᱤᱭᱟᱨ, ᱣᱟᱹᱠᱤᱞ, ᱰᱚᱠᱴᱚᱨ ᱵᱮᱱᱟᱣ ᱠᱚᱯᱮ, IAS, IPS ᱵᱮᱱᱟᱣ ᱠᱚᱯᱮ, BDO, CO ᱵᱮᱱᱟᱣ ᱠᱚᱯᱮ᱾ ᱡᱟᱵ ᱛᱟᱠ ᱱᱚᱣᱟ ᱫᱤᱥᱚᱢ ᱨᱮ ᱟᱯᱱᱟᱨ ᱜᱤᱫᱟᱹᱨ ᱯᱤᱫᱟᱹᱨ ᱠᱚ ᱡᱟᱭᱜᱟ ᱡᱟᱭᱜᱟ ᱨᱮ ᱯᱚᱫᱟᱫᱷᱤᱠᱟᱨᱤ ᱵᱟᱠᱚ ᱵᱮᱱᱟᱜᱼᱟ, ᱠᱤ ᱱᱚᱣᱟ ᱫᱤᱥᱚᱢ ᱨᱮᱱ ᱦᱚᱲ ᱠᱚᱣᱟᱜ ᱨᱮᱸᱜᱮᱡ ᱛᱮᱛᱟᱝ ᱫᱚ ᱵᱟᱝ ᱪᱟᱵᱟᱜ ᱛᱟᱵᱚᱱᱟ᱾ ᱟᱨ ᱱᱤᱛ ᱟᱭᱢᱟ ᱞᱮᱠᱟᱱ ᱟᱹᱭᱤᱱ ᱠᱟᱹᱱᱩᱱᱤᱧ ᱵᱮᱱᱟᱣ ᱟᱠᱟᱫ ᱠᱤ ᱟᱵᱚᱨᱮᱱ ᱜᱤᱫᱟᱹᱨ ᱯᱤᱫᱟᱹᱨ ᱢᱚᱡᱽ ᱛᱮᱠᱚ ᱯᱟᱲᱦᱟᱜ, ᱥᱠᱩᱞ ᱨᱮᱦᱚᱸ ᱢᱚᱡᱽ ᱛᱮᱠᱚ ᱯᱟᱲᱦᱟᱜ ᱢᱟ, ᱠᱚᱞᱮᱡᱽ ᱨᱮᱦᱚᱸ ᱢᱚᱡᱽ ᱛᱮᱠᱚ ᱯᱟᱲᱦᱟᱜ ᱢᱟ, ᱤᱧᱡᱤᱱᱤᱭᱟᱨ ᱠᱚ ᱵᱮᱱᱟᱜ ᱢᱟ, ᱰᱚᱠᱴᱚᱨ ᱠᱚ ᱵᱮᱱᱟᱜ ᱢᱟ, ᱣᱟᱹᱠᱤᱞ ᱠᱚ ᱵᱮᱱᱟᱜ ᱢᱟ, ᱯᱚᱛᱨᱚᱠᱟᱨ ᱠᱚ ᱵᱮᱱᱟᱜ ᱢᱟ᱾ ᱛᱤᱱᱟᱹᱜ ᱯᱚᱛᱨᱚᱠᱟᱨ ᱢᱮᱱᱟᱜ ᱠᱚᱣᱟ ᱟᱵᱚᱨᱮᱱ ᱟᱹᱫᱤᱵᱟᱹᱥᱤ ᱦᱚᱲ ᱠᱚ? ᱛᱤᱱᱟᱹᱜ ᱣᱟᱹᱠᱤᱞ ᱢᱮᱱᱟᱜ ᱛᱟᱵᱚᱱᱟ ᱟᱵᱚᱨᱮᱱ ᱟᱹᱫᱤᱵᱟᱹᱥᱤ ᱠᱚ? ᱛᱤᱱᱟᱹᱜ ᱡᱟᱡᱽ ᱢᱮᱱᱟᱜ ᱠᱚᱣᱟ? ᱢᱤᱫᱴᱟᱝ ᱦᱚᱸ ᱡᱟᱡᱽ ᱵᱟᱹᱱᱩᱜ ᱠᱚᱣᱟ ᱱᱚᱣᱟ ᱫᱤᱥᱚᱢ ᱨᱮ ᱟᱨ ᱯᱩᱨᱟ ᱵᱷᱟᱨᱚᱛ ᱫᱤᱥᱚᱢ ᱨᱮ ᱟᱹᱫᱤᱵᱟᱹᱥᱤ ᱠᱚ᱾ ᱡᱟᱦᱟᱸᱭ ᱱᱮᱭᱟᱭ ᱮᱢᱚᱜᱼᱟ, ᱡᱟᱦᱟᱸᱨᱮ ᱥᱟᱱᱟᱢ ᱠᱷᱚᱱ ᱪᱮᱛᱟᱱ, ᱥᱟᱱᱟᱢ ᱠᱷᱚᱱ ᱞᱟᱹᱴᱩᱣᱟᱜ ᱢᱟᱹᱪᱤ ᱢᱮᱱᱟᱜᱼᱟ, ᱡᱟᱦᱟᱸᱨᱮ ᱠᱟᱹᱱᱩᱱ ᱨᱮᱭᱟᱜ ᱢᱟᱭᱱᱮ ᱵᱩᱡᱷᱟᱹᱜ ᱠᱟᱱᱟ ᱠᱳᱨᱴ ᱠᱟᱪᱷᱟᱨᱤ ᱨᱮ, ᱚᱸᱰᱮ ᱢᱤᱫᱴᱟᱝ ᱜᱮ ᱟᱵᱚ ᱟᱹᱫᱤᱵᱟᱹᱥᱤ ᱠᱚ ᱵᱟᱹᱱᱩᱜ ᱠᱚᱣᱟ᱾ ᱛᱚ ᱚᱠᱚᱭ ᱟᱵᱚᱣᱟᱜ ᱚᱛ ᱦᱟᱥᱟ ᱨᱮᱭᱟᱜ ᱞᱟᱹᱲᱦᱟᱹᱭ ᱛᱟᱯᱟᱢ ᱨᱮᱭᱟᱜ ᱱᱮᱭᱟᱭ ᱮᱢᱚᱜᱼᱟ? ᱚᱠᱚᱭ ᱯᱚᱫᱟᱫᱷᱤᱠᱟᱨᱤ ᱟᱵᱚᱭ ᱜᱚᱲᱚ ᱟᱵᱚᱱᱟ? ᱚᱱᱟᱛᱮ ᱜᱤᱫᱟᱹᱨ ᱠᱚ ᱯᱟᱲᱦᱟᱣ ᱠᱚᱯᱮ᱾ ᱥᱠᱩᱞ ᱨᱮ ᱜᱤᱫᱟᱹᱨ ᱠᱚ ᱞᱟᱹᱜᱤᱫ ᱢᱚᱡᱽ ᱥᱠᱩᱞᱤᱧ ᱵᱮᱱᱟᱣ ᱮᱫᱟ᱾ ᱞᱟᱜᱟᱛᱟᱨ ᱢᱟᱦᱟᱥᱚᱭ ᱠᱚᱧ ᱵᱷᱚᱨᱛᱤᱭᱮᱫ ᱠᱚᱣᱟ᱾ ᱛᱮᱦᱮᱧ ᱦᱚᱸ, ᱛᱮᱦᱮᱧ ᱪᱟᱭᱵᱟᱥᱟ ᱠᱷᱚᱱᱤᱧ ᱦᱮᱡ ᱟᱠᱟᱱᱟ᱾ ᱪᱟᱭᱵᱟᱥᱟ ᱨᱮ ᱛᱮᱦᱮᱧ ᱥᱮᱨᱮᱝᱥᱤᱭᱟ ᱥᱟᱦᱤᱫ ᱫᱤᱵᱚᱥ ᱛᱟᱦᱮᱸ ᱞᱮᱱᱟ᱾ ᱟᱭᱢᱟ ᱚᱸᱰᱮ ᱨᱮᱱ ᱦᱚ ᱟᱹᱫᱤᱵᱟᱹᱥᱤ ᱠᱚᱠᱚ ᱤᱝᱨᱮᱡᱽ ᱥᱟᱞᱟᱜ ᱠᱚ ᱞᱟᱹᱲᱦᱟᱹᱭ ᱛᱟᱯᱟᱢ ᱠᱟᱛᱮ ᱠᱚ ᱚᱸᱰᱮ ᱠᱚ ᱜᱚᱡ ᱞᱮᱱᱟ᱾ ᱩᱱᱠᱩ ᱦᱚᱸ ᱵᱤᱨ ᱵᱩᱨᱩ ᱟᱵᱚᱨᱮᱱ ᱟᱹᱫᱤᱵᱟᱹᱥᱤ ᱠᱚ ᱵᱟᱧᱪᱟᱣ ᱞᱟᱹᱜᱤᱫ ᱤᱝᱨᱮᱡᱽ ᱥᱟᱞᱟᱜ ᱠᱚ ᱞᱟᱹᱲᱦᱟᱹᱭ ᱠᱟᱱ ᱛᱟᱦᱮᱸᱫ᱾ ᱟᱨ ᱛᱮᱦᱮᱧ ᱜᱮ ᱚᱱᱟ ᱥᱮᱨᱮᱝᱥᱤᱭᱟ ᱥᱟᱦᱤᱫ ᱫᱤᱵᱚᱥ ᱨᱮ 1500 ᱠᱚᱲᱟ ᱠᱩᱲᱤ ᱠᱚ ᱱᱚᱠᱨᱤᱧ ᱮᱢᱟᱜ ᱠᱚᱣᱟ ᱛᱮᱦᱮᱧ ᱜᱮ᱾ ᱟᱨ ᱱᱚᱣᱟ ᱫᱩᱵᱟᱨᱟ ᱱᱚᱣᱟ ᱥᱚᱨᱠᱟᱨ ᱵᱮᱱᱟᱣ ᱮᱱ ᱢᱤᱫ ᱵᱚᱪᱷᱚᱨ ᱞᱮᱠᱟ ᱦᱩᱭ ᱠᱟᱱ ᱛᱟᱵᱚᱱᱟ᱾ ᱟᱨ ᱱᱚᱣᱟ ᱢᱤᱫ ᱵᱚᱪᱷᱚᱨ ᱨᱮ 26,000 ᱠᱷᱚᱱ ᱡᱟᱹᱥᱛᱤ ᱱᱚᱰᱮ ᱠᱚᱲᱟ ᱠᱩᱲᱤ ᱠᱚ ᱱᱚᱠᱨᱤᱧ ᱮᱢ ᱟᱠᱟᱫ ᱠᱚᱣᱟ᱾ ᱵᱟᱹᱭ ᱵᱟᱹᱭ ᱛᱮᱠᱚ ᱢᱟᱠᱚ ᱦᱤᱡᱩᱜ ᱠᱟᱱ᱾ ᱚᱱᱟᱛᱮ ᱛᱷᱚᱲᱟ ᱟᱯᱮ ᱦᱚᱸ ᱛᱟᱲᱟᱢ ᱯᱮ, ᱛᱷᱚᱲᱟ ᱪᱟᱬ ᱪᱟᱬ ᱛᱮ ᱛᱟᱲᱟᱢ ᱯᱮ᱾ ᱤᱧ ᱵᱤᱥᱟᱥ ᱤᱧ ᱮᱢᱟ ᱯᱮ ᱠᱟᱱᱟ, ᱟᱯᱮ ᱛᱤ ᱮᱢᱟᱹᱧ ᱯᱮ, ᱢᱤᱫ ᱰᱮᱜ ᱟᱯᱮ ᱛᱟᱲᱟᱢ ᱯᱮ, 10 ᱰᱮᱜ ᱤᱧ ᱤᱫᱤ ᱯᱮᱭᱟ ᱟᱯᱮ᱾ ᱟᱭᱢᱟ ᱡᱤᱱᱤᱥ ᱱᱤᱛ ᱟᱯᱮ ᱞᱟᱹᱜᱤᱫ ᱟᱹᱱ ᱠᱟᱹᱱᱩᱱ ᱤᱧ ᱵᱮᱱᱟᱣ ᱮᱫᱟ, ᱡᱮᱢᱚᱱ ᱟᱯᱮ ᱯᱮ ᱠᱮᱴᱮᱡᱚᱜ᱾ ᱟᱨ ᱱᱚᱣᱟ ᱜᱮ ᱟᱹᱰᱤ ᱢᱩᱥᱠᱤᱞ, ᱱᱚᱣᱟ ᱫᱤᱥᱚᱢ ᱨᱮ ᱱᱚᱣᱟ ᱜᱮ ᱵᱟᱠᱚ ᱟᱵᱚ ᱠᱚ ᱠᱟᱹᱢᱤ ᱦᱚᱪᱚ ᱟᱵᱚᱱ ᱠᱟᱱᱟ᱾ ᱱᱩᱠᱩ ᱥᱟᱢᱚᱱᱛᱤ ᱵᱤᱪᱟᱨ ᱣᱟᱞᱟ ᱠᱤ ᱟᱵᱚ ᱟᱹᱫᱤᱵᱟᱹᱥᱤ, ᱫᱚᱞᱤᱛ, ᱯᱤᱪᱷᱲᱟ, ᱪᱟᱥᱟ ᱵᱟᱥᱟ ᱦᱚᱲ ᱠᱚ ᱚᱞᱚᱜ ᱯᱟᱲᱦᱟᱜ ᱢᱟ, ᱜᱤᱫᱟᱹᱨ ᱯᱤᱫᱟᱹᱨ ᱚᱞᱚᱜ ᱯᱟᱲᱦᱟᱜ ᱢᱟᱠᱚ, ᱤᱧᱡᱤᱱᱤᱭᱟᱨ, ᱰᱚᱠᱴᱚᱨ, ᱣᱟᱹᱠᱤᱞ, IPS ᱠᱚ ᱵᱮᱱᱟᱜ ᱢᱟ᱾ ᱟᱨ ᱥᱮᱫᱟᱭ ᱠᱷᱚᱱ ᱟᱵᱚ ᱪᱮᱛᱟᱱ ᱨᱮ ᱟᱝᱨᱮᱡᱽ ᱠᱷᱚᱱ ᱥᱚᱢᱚᱭ ᱠᱷᱚᱱ ᱟᱵᱚ ᱠᱚ ᱯᱟᱨᱮᱥᱟᱱ ᱪᱟᱵᱟ ᱟᱠᱟᱫ ᱵᱚᱱᱟ᱾ ᱟᱵᱚ ᱪᱮᱛᱟᱱ ᱨᱮ ᱟᱭᱢᱟ ᱞᱮᱠᱟᱱ ᱠᱚ, ᱟᱭᱢᱟ ᱞᱮᱠᱟ ᱩᱱᱠᱩᱣᱟᱜ ᱵᱚᱱ ᱢᱮᱱ ᱱᱚᱝᱠᱟ ᱠᱚ ᱠᱟᱹᱢᱤᱭᱮᱫ ᱛᱟᱦᱮᱸᱫ ᱠᱤ ᱟᱵᱚ ᱚᱞ ᱯᱟᱲᱦᱟᱣ ᱵᱟᱹᱜᱤ ᱠᱟᱛᱮ ᱩᱱᱠᱩᱣᱟᱜ ᱪᱟᱥᱟᱵᱟᱥᱟ, ᱩᱱᱠᱩᱣᱟᱜ ᱱᱚᱠᱚᱨ ᱪᱟᱠᱚᱨ ᱜᱮ ᱵᱚᱱ ᱵᱮᱱᱟᱜ ᱠᱟᱱ ᱛᱟᱦᱮᱸᱫ᱾ ᱟᱨ ᱚᱱᱟᱜᱮ ᱥᱛᱷᱤᱛᱤ ᱦᱚᱞᱟ ᱤᱧ ᱟᱥᱟᱢ ᱠᱷᱚᱱᱤᱧ ᱦᱤᱡᱩᱜ ᱠᱟᱱᱟ᱾ ᱟᱥᱟᱢ ᱨᱮ, ᱚᱨᱩᱱᱟᱪᱚᱞ ᱯᱨᱚᱫᱮᱥ ᱨᱮ, ᱟᱨ ᱚᱱᱟ ᱦᱟᱸᱰᱮ ᱠᱚᱨᱱᱟᱴᱚᱠᱟ, ᱛᱮᱞᱮᱝᱜᱟᱱᱟ ᱥᱮᱱ ᱪᱟᱭ ᱵᱟᱜᱟᱱ ᱨᱮ, ᱡᱷᱟᱲᱠᱷᱚᱸᱰ, ᱵᱟᱝᱜᱟᱞ, ᱩᱲᱤᱥᱥᱟ, ᱪᱷᱚᱛᱛᱤᱥᱜᱚᱲ ᱨᱮᱱ ᱟᱹᱫᱤᱵᱟᱹᱥᱤ ᱠᱚ ᱛᱚᱞ ᱛᱚᱞ ᱠᱟᱛᱮ ᱥᱟᱱᱟᱢ ᱯᱩᱨᱟᱹ ᱵᱷᱟᱨᱚᱛ ᱫᱤᱥᱚᱢ ᱨᱮᱭᱟᱜ ᱪᱟᱭ ᱵᱟᱜᱟᱱ ᱨᱮ ᱤᱫᱤ ᱠᱟᱛᱮ ᱠᱚ ᱯᱟᱥᱱᱟᱣ ᱫᱚᱦᱚ ᱟᱠᱟᱫ ᱠᱚᱣᱟ᱾ 100-150 ᱵᱚᱪᱷᱚᱨ ᱠᱷᱚᱱ ᱚᱸᱰᱮ ᱢᱮᱱᱟᱜ ᱠᱚᱣᱟ᱾ ᱟᱨ ᱚᱸᱰᱮ ᱟᱯᱱᱟᱨ ᱯᱮᱦᱪᱟᱱ ᱞᱟᱹᱜᱤᱫ, ᱟᱯᱱᱟᱨ ᱚᱫᱷᱤᱠᱟᱨ ᱞᱟᱹᱜᱤᱫ ᱱᱤᱛ 1.5 ᱵᱚᱪᱷᱚᱨ ᱫᱷᱟᱹᱵᱤᱡ ᱦᱚᱸᱠᱚ ᱞᱟᱹᱲᱦᱟᱹᱭ ᱠᱟᱱᱟ᱾ ᱟᱹᱰᱤ ᱵᱤᱪᱤᱛᱨᱚ ᱨᱮᱭᱟᱜ ᱠᱟᱛᱷᱟ, ᱟᱝᱨᱮᱡᱽ ᱠᱚ ᱛᱟᱦᱮᱸ ᱞᱮᱱᱟ ᱩᱱ ᱡᱚᱠᱷᱚᱱ ᱦᱚᱸ ᱟᱵᱚ ᱪᱮᱛᱟᱱ ᱨᱮ ᱡᱩᱞᱩᱢ ᱦᱩᱭᱩᱜ ᱠᱟᱱ ᱛᱟᱦᱮᱸᱫ, ᱟᱨ ᱱᱤᱛ ᱵᱷᱟᱨᱚᱛ ᱫᱤᱥᱚᱢ ᱵᱮᱱᱟᱣ ᱠᱟᱛᱮ ᱦᱚᱸ ᱵᱷᱟᱨᱚᱛ ᱨᱮᱱ ᱥᱚᱨᱠᱟᱨ ᱟᱵᱚ ᱪᱮᱛᱟᱱ ᱨᱮᱠᱚ ᱡᱩᱞᱩᱢ ᱮᱫᱟ᱾ ᱟᱥᱟᱢ ᱨᱮᱜᱮ ᱱᱚᱝᱠᱟ ᱦᱩᱭᱩᱜ ᱠᱟᱱᱟ᱾ ᱟᱡᱤᱵ ᱥᱛᱷᱤᱛᱤ ᱢᱮᱱᱟᱜᱼᱟ᱾ ᱟᱫᱚ ᱚᱸᱰᱮ ᱦᱚᱸ ᱟᱞᱮ ᱞᱮ ᱥᱮᱴᱮᱨ ᱟᱠᱟᱱᱟ, ᱪᱮᱫᱟᱜ ᱢᱮᱱᱛᱮ ᱜᱩᱨᱩᱡᱤ ᱦᱚᱸ ᱚᱸᱰᱮ ᱥᱮᱱᱚᱜ ᱠᱟᱱ ᱛᱟᱦᱮᱸᱫ᱾ ᱚᱸᱰᱮ ᱨᱮᱱ ᱦᱚᱲ ᱠᱚ ᱞᱟᱹᱭ ᱟᱹᱫᱤᱧᱟ ᱠᱤ ᱱᱚᱸᱰᱮ ᱡᱟᱵ ᱡᱟᱵ ᱟᱞᱮ ᱪᱮᱛᱟᱱ ᱨᱮ ᱡᱟᱦᱟᱱᱟᱜ ᱜᱮ ᱜᱷᱚᱴᱱᱟ ᱜᱷᱟᱴᱟᱜ ᱠᱟᱱ ᱛᱟᱦᱮᱸᱫ, ᱜᱩᱨᱩᱡᱤ ᱟᱞᱮ ᱛᱟᱞᱟᱨᱮ ᱦᱤᱡᱩᱜ ᱠᱟᱱ ᱛᱟᱦᱮᱸᱫ ᱟᱨ ᱮ ᱵᱟᱧᱪᱟᱣᱮᱫ ᱞᱮ ᱛᱟᱦᱮᱸᱫ᱾ ᱟᱫᱚ ᱱᱚᱣᱟ ᱦᱚᱸ ᱢᱮᱱ ᱠᱟᱛᱮᱧ ᱦᱮᱡ ᱟᱠᱟᱱᱟ ᱠᱤ ᱟᱯᱮ ᱥᱟᱱᱟᱢ ᱡᱷᱟᱲᱠᱷᱚᱸᱰ ᱫᱤᱥᱚᱢ ᱨᱮᱱ ᱟᱹᱫᱤᱵᱟᱹᱥᱤ, ᱥᱟᱱᱛᱟᱞ, ᱦᱚ, ᱢᱩᱱᱰᱟ, ᱩᱨᱟᱣ ᱢᱮᱱᱟᱜ ᱯᱮᱭᱟ, ᱟᱯᱮ ᱢᱤᱫ ᱩᱢᱩᱞ ᱨᱮ ᱦᱤᱡᱩᱜ ᱯᱮ᱾ ᱟᱨ ᱡᱟᱦᱟᱸ ᱞᱮᱠᱟ ᱡᱷᱟᱲᱠᱷᱚᱸᱰ ᱨᱮᱵᱚᱱ ᱞᱟᱹᱲᱦᱟᱹᱭ ᱛᱟᱯᱟᱢ ᱠᱟᱛᱮ ᱦᱚᱠ ᱚᱫᱷᱤᱠᱟᱨ ᱵᱚᱱ ᱧᱟᱢ ᱟᱠᱟᱫᱼᱟ, ᱚᱱᱠᱟ ᱜᱮ ᱮᱴᱟᱜ ᱮᱴᱟᱜ ᱫᱤᱥᱚᱢ ᱨᱮᱵᱚᱱ ᱛᱟᱦᱮᱱᱟ, ᱚᱸᱰᱮ ᱦᱚᱸᱵᱚᱱ ᱟᱯᱱᱟ ᱦᱚᱠ ᱚᱫᱷᱤᱠᱟᱨ ᱵᱚᱱ ᱧᱟᱢᱟ᱾ ᱟᱨ ᱡᱟᱜᱮ ᱚᱸᱰᱮ ᱜᱷᱚᱴᱱᱟ ᱦᱩᱭᱩᱜᱼᱟ, ᱡᱚᱨᱩᱨᱟᱛ ᱯᱟᱲᱟᱜ ᱠᱷᱟᱡ ᱯᱩᱨᱟ ᱡᱷᱟᱲᱠᱷᱚᱸᱰ ᱨᱮᱱ ᱟᱹᱫᱤᱵᱟᱹᱥᱤ ᱟᱥᱟᱢ ᱵᱚᱱ ᱥᱮᱴᱮᱨᱚᱜᱼᱟ᱾ ᱟᱵᱚ ᱫᱚ ᱠᱚᱭ ᱠᱟᱛᱮ ᱫᱚ ᱚᱠᱚᱭ ᱦᱚᱸ ᱵᱟᱠᱚ ᱮᱢᱟ ᱵᱚᱱᱟ ᱵᱚᱭᱦᱟ᱾ ᱟᱨ ᱟᱵᱚ ᱨᱮᱡ ᱦᱩᱭᱩᱜ ᱛᱟᱵᱚᱱᱟ, ᱨᱮᱡ ᱞᱟᱹᱜᱤᱫ ᱞᱟᱹᱲᱦᱟᱹᱭ ᱦᱩᱭᱩᱜ ᱛᱟᱵᱚᱱᱟ, ᱛᱚᱵᱮ ᱜᱮᱵᱚᱱ ᱧᱟᱢᱟ᱾ ᱟᱨ ᱩᱱᱠᱩ ᱵᱮᱪᱟᱨᱟ ᱩᱱᱟᱹᱜ ᱥᱟᱺᱜᱤᱧ ᱥᱟᱺᱜᱤᱧ ᱨᱮᱠᱚ ᱯᱟᱥᱱᱟᱣ ᱴᱷᱤᱠ ᱠᱟᱱᱟ᱾ ᱟᱨ ᱥᱚᱨᱠᱟᱨ ᱱᱤᱛ ᱡᱚ ᱚᱸᱰᱮ ᱟᱥᱟᱢ ᱨᱮᱱ ᱥᱚᱨᱠᱟᱨ ᱢᱮᱱᱟᱭᱟ, ᱩᱱᱠᱩ ᱩᱯᱩᱞ ᱵᱟᱦᱟᱣᱟᱞᱟ, ᱩᱱᱠᱩ ᱢᱟ ᱤᱱᱟᱹᱜ ᱪᱟᱞᱟᱠ ᱪᱟᱛᱩᱨ, ᱡᱟᱹᱛ ᱯᱟᱹᱨᱤᱥ ᱨᱮᱭᱟᱜ ᱧᱩᱛᱩᱢ ᱢᱮᱱᱛᱮ ᱥᱟᱱᱟᱢ ᱠᱚᱠᱚ ᱞᱟᱹᱲᱦᱟᱹᱭ ᱛᱟᱯᱟᱢ ᱦᱚᱪᱚᱭᱮᱫ ᱠᱚᱣᱟ᱾ ᱦᱤᱱᱫᱩ ᱢᱩᱥᱞᱤᱢ ᱠᱚ ᱞᱟᱹᱲᱦᱟᱹᱭ ᱦᱚᱪᱚᱭᱮᱫ ᱠᱚᱣᱟ, ᱟᱹᱫᱤᱵᱟᱹᱥᱤ ᱟᱹᱫᱤᱵᱟᱹᱥᱤ ᱠᱚ ᱥᱟᱞᱟᱜ ᱠᱚ ᱞᱟᱹᱲᱦᱟᱹᱭ ᱦᱚᱪᱚᱭᱮᱫ ᱠᱚᱣᱟ, ᱫᱚᱞᱤᱛ ᱫᱚᱞᱤᱛ ᱥᱟᱞᱟᱜ ᱠᱚ ᱞᱟᱹᱲᱦᱟᱹᱭ ᱦᱚᱪᱚᱭᱮᱫ ᱠᱚᱣᱟ, ᱱᱤᱛ ᱢᱟ ᱦᱤᱱᱫᱩ ᱦᱤᱱᱫᱩ ᱥᱟᱞᱟᱜ ᱠᱚ ᱞᱟᱹᱲᱦᱟᱹᱭ ᱦᱚᱪᱚᱭᱮᱫ ᱠᱚᱣᱟ᱾ ᱛᱚ ᱚᱱᱟᱛᱮ ᱵᱚᱭᱦᱟ ᱠᱚ, ᱟᱵᱚ ᱡᱟᱦᱟᱸ ᱞᱮᱠᱟ ᱜᱩᱨᱩᱡᱤ ᱟᱹᱭᱩᱨ ᱨᱮ ᱢᱤᱫ ᱩᱢᱩᱞ ᱵᱚᱱ ᱛᱟᱦᱮᱸ ᱠᱟᱱᱟ, ᱟᱨ ᱱᱤᱛ ᱵᱚᱱ ᱧᱮᱞ ᱮᱫᱟ, ᱟᱨ ᱯᱟᱹᱦᱤᱞ ᱯᱮ ᱱᱚᱣᱟ ᱵᱩᱡᱷᱟᱹᱣ ᱯᱮ, ᱡᱟ ᱩᱯᱩᱞ ᱵᱟᱦᱟ ᱥᱚᱨᱠᱟᱨ ᱛᱟᱦᱮᱸ ᱞᱮᱱᱟ, ᱱᱚᱣᱟ ᱫᱤᱥᱚᱢ ᱪᱮᱫ ᱞᱮᱠᱟ ᱛᱟᱦᱮᱸ ᱞᱮᱱᱟ, ᱟᱨ ᱱᱤᱛ 6-7 ᱵᱚᱪᱷᱚᱨ ᱦᱩᱭᱩᱜ ᱠᱟᱱᱟ, ᱢᱤᱫ ᱦᱚᱲ ᱦᱚᱸ ᱨᱮᱸᱜᱮᱡ ᱛᱮ ᱵᱟᱠᱚ ᱜᱚᱡ ᱟᱠᱟᱱᱟ ᱱᱚᱣᱟ ᱫᱤᱥᱚᱢ ᱨᱮ᱾ ᱟᱨ ᱱᱚᱣᱟ ᱵᱚᱱ ᱫᱤᱥᱟᱹ ᱫᱚᱦᱚᱭᱟ᱾ ᱟᱨ ᱡᱟᱦᱟᱸ ᱞᱮᱠᱟ ᱟᱵᱚ ᱟᱯᱱᱟᱨ ᱟᱹᱭᱩᱨᱟᱹᱱᱤ ᱦᱚᱲ ᱠᱚ, ᱥᱤᱫᱩ, ᱠᱟᱹᱱᱦᱩ, ᱪᱟᱸᱫᱽ, ᱵᱷᱟᱭᱨᱚ, ᱯᱷᱩᱞᱳ, ᱡᱷᱟᱱᱳ, ᱵᱷᱟᱜᱽᱣᱟᱱ ᱵᱤᱨᱥᱟ ᱢᱩᱱᱰᱟ, ᱯᱳᱴᱳ ᱦᱚ, ᱛᱮᱞᱮᱝᱜᱟᱱᱟ ᱠᱷᱟᱲᱤᱭᱟ, ᱟᱭᱢᱟ ᱞᱮᱠᱟᱱ ᱥᱟᱹᱦᱤᱫ ᱦᱚᱲ ᱠᱚ ᱢᱮᱱᱟᱜ ᱠᱚᱣᱟ᱾ ᱟᱨ ᱟᱹᱭᱩᱨ ᱱᱤᱛ ᱦᱟᱞ ᱯᱷᱤᱞᱦᱟᱞ ᱫᱷᱟᱹᱵᱤᱡ ᱟᱹᱭᱩᱨᱟᱹᱱᱤ ᱜᱩᱨᱩᱡᱤ ᱛᱟᱠᱚ, ᱵᱤᱱᱳᱫ ᱵᱤᱦᱟᱨᱤ ᱢᱟᱦᱟᱛᱚ ᱛᱟᱠᱚ, ᱟᱭᱢᱟ ᱞᱮᱠᱟᱱ ᱦᱚᱲ ᱠᱚ ᱢᱮᱱᱟᱜ ᱠᱚᱣᱟ, ᱩᱱᱠᱩ ᱵᱚᱱ ᱫᱤᱥᱟᱹᱭᱮᱫ ᱠᱚᱣᱟ᱾ ᱩᱱᱠᱩᱣᱟᱜ ᱡᱟᱱᱟᱢ ᱡᱟᱭᱜᱟ ᱨᱮ, ᱡᱟᱱᱟᱢ ᱫᱤᱥᱚᱢ ᱨᱮ ᱩᱱᱠᱩ ᱫᱤᱥᱟᱹ ᱞᱟᱹᱜᱤᱫ ᱵᱚᱱ ᱥᱮᱴᱮᱨᱚᱜ ᱠᱟᱱᱟ᱾ ᱩᱱᱠᱩᱣᱟᱜ ᱯᱷᱳᱴᱳ ᱨᱮ, ᱩᱱᱠᱩᱣᱟᱜ ᱢᱩᱨᱛᱤ ᱨᱮ ᱵᱟᱦᱟ ᱢᱟᱞᱟ ᱫᱚᱦᱚ ᱠᱟᱛᱮ ᱩᱱᱠᱩ ᱵᱚᱱ ᱫᱤᱥᱟᱹᱭᱮᱫ ᱠᱚᱣᱟ᱾ ᱛᱚ ᱟᱵᱚ ᱦᱚᱸ ᱟᱯᱱᱟᱨ ᱠᱟᱹᱢᱤ ᱛᱮ, ᱠᱟᱹᱢᱤ ᱦᱚᱸ ᱫᱤᱥᱟᱹ ᱦᱩᱭᱩᱜ ᱛᱟᱵᱚᱱᱟ᱾ ᱢᱟᱥᱮ ᱞᱟᱹᱭ ᱯᱮ, ᱱᱚᱣᱟ ᱠᱳᱵᱷᱤᱰ ᱛᱟᱦᱮᱸ ᱞᱮᱱᱟ, ᱛᱤᱱᱟᱹᱜ ᱦᱚᱲ ᱱᱚᱣᱟ ᱡᱷᱟᱲᱠᱷᱚᱸᱰ ᱫᱤᱥᱚᱢ ᱨᱮᱱ ᱠᱚ ᱯᱷᱟᱸᱥᱟᱣ ᱞᱮᱱᱟ ᱮᱴᱟᱜ ᱫᱤᱥᱚᱢ ᱨᱮ? ᱚᱠᱚᱭ ᱦᱚᱸ ᱩᱱᱠᱩᱣᱟᱜ ᱨᱟᱜ ᱨᱚᱯᱚᱲ ᱟᱸᱡᱚᱢ ᱞᱟᱹᱜᱤᱫ ᱵᱟᱠᱚ ᱛᱮᱭᱟᱨ ᱞᱮᱱᱟ᱾ ᱟᱯᱮ ᱛᱟᱞᱟᱨᱮᱱ ᱜᱮ, ᱟᱯᱮ ᱨᱮᱱ ᱵᱚᱭᱦᱟ, ᱟᱯᱮ ᱨᱮᱱ ᱜᱟᱛᱮ, ᱟᱯᱮ ᱨᱮᱱ ᱡᱟᱜᱮ ᱯᱮ ᱢᱮᱛᱟᱧ, ᱟᱵᱚᱨᱮᱱ ᱥᱟᱱᱟᱢ ᱡᱷᱟᱲᱠᱷᱚᱸᱰ ᱨᱮᱱ ᱵᱟᱦᱨᱮ ᱠᱚ ᱥᱮᱱ ᱠᱟᱱ ᱦᱚᱲ ᱠᱚ ᱦᱟᱣᱟᱭ ᱡᱟᱦᱟᱡᱽ ᱛᱮ ᱟᱹᱜᱩ ᱠᱟᱛᱮ ᱚᱲᱟᱜ ᱤᱧ ᱥᱮᱴᱮᱨ ᱟᱠᱚ ᱠᱟᱱ ᱛᱟᱦᱮᱸᱫ᱾ ᱪᱮᱫᱟᱜ? ᱪᱮᱫ ᱛᱟᱠᱞᱤᱯ ᱛᱟᱦᱮᱸ ᱞᱮᱱᱟ ᱤᱧᱟᱹᱜ? ᱜᱚᱡ ᱠᱮᱫ ᱠᱮᱭᱟ, ᱜᱚᱡ ᱠᱚᱣᱟ ᱠᱚ ᱚᱱᱛᱮ᱾ ᱪᱮᱫᱟᱜ ᱢᱮᱱᱛᱮᱧ ᱵᱟᱲᱟᱭᱟ, ᱟᱯᱮ ᱥᱟᱞᱟᱜ ᱤᱧ ᱛᱟᱦᱮᱸ ᱠᱟᱱᱟ, ᱟᱯᱮᱭᱟᱜ ᱫᱩᱠ ᱵᱮᱯᱟᱨ ᱤᱧ ᱠᱷᱚᱱ ᱡᱟᱹᱥᱛᱤ ᱵᱟᱠᱚ ᱵᱩᱡᱷᱟᱹᱣ ᱫᱟᱲᱮᱭᱟᱜᱼᱟ᱾ ᱟᱨ ᱜᱩᱨᱩᱡᱤ ᱢᱟ ᱡᱟᱭ ᱡᱩᱜᱽ ᱱᱚᱣᱟ ᱠᱟᱛᱷᱟ ᱱᱚᱣᱟ ᱫᱤᱥᱚᱢ ᱨᱮᱭᱟᱜ ᱨᱮᱸᱜᱮᱡ ᱛᱮᱛᱟᱝ ᱠᱟᱛᱷᱟ ᱟᱞᱮ ᱟᱸᱡᱚᱢ ᱟᱞᱮ ᱠᱟᱱ ᱛᱟᱦᱮᱸᱫ᱾ ᱚᱱᱟᱛᱮ ᱵᱚᱭᱦᱟ ᱠᱚ, ᱜᱚᱜᱚ ᱠᱚ, ᱡᱟᱦᱟᱸ ᱛᱤᱱᱟᱹᱜ ᱯᱮ ᱥᱮᱴᱮᱨ ᱟᱠᱟᱱ ᱢᱟᱹᱡᱷᱤ ᱦᱟᱲᱟᱢ ᱜᱚᱰᱮᱛ ᱠᱚ, ᱟᱭᱢᱟ ᱞᱮᱠᱟᱱ ᱱᱤᱛ ᱯᱮᱥᱟ ᱠᱟᱹᱱᱩᱱ ᱠᱚ ᱦᱮᱡ ᱮᱱ ᱛᱟᱵᱚᱱᱟ᱾ ᱵᱩᱡᱷᱟᱹᱣ ᱯᱮ, ᱪᱮᱫ ᱯᱮ᱾ ᱵᱟᱠᱷᱟᱡ ᱮᱴᱟᱜ ᱦᱚᱲᱟᱜ ᱠᱟᱛᱷᱟ ᱟᱸᱡᱚᱢ ᱟᱸᱡᱚᱢ ᱛᱮᱯᱮ ᱡᱟᱦᱟᱸ ᱞᱮᱠᱟ ᱩᱱᱠᱩ ᱠᱟᱛᱷᱟ, ᱟᱹᱰᱤ ᱵᱟᱹᱲᱤᱡ ᱵᱟᱹᱲᱤᱡ ᱠᱟᱛᱷᱟ ᱦᱚᱸ ᱤᱱᱟᱹᱜ ᱦᱮᱲᱮᱢ ᱛᱮᱠᱚ ᱨᱚᱲᱟ ᱠᱤ ᱵᱩᱡᱷᱟᱹᱣ ᱵᱟᱢ ᱫᱟᱲᱮᱭᱟᱜᱼᱟ ᱠᱤ ᱩᱱᱤ ᱦᱚᱲ ᱪᱮᱫ ᱮ ᱢᱮᱱᱫᱟ᱾ ᱟᱭᱢᱟ ᱦᱚᱲ, ᱤᱧ ᱦᱟᱢᱮᱥᱟᱧ ᱢᱮᱱᱟ, ᱟᱭᱢᱟ ᱦᱚᱲ ᱟᱵᱚ ᱛᱟᱞᱟ ᱨᱮᱠᱚ ᱦᱤᱡᱩᱜ ᱠᱟᱱᱟ ᱦᱚᱨ ᱩᱫᱩᱜ ᱟᱹᱱᱤᱡ᱾ ᱟᱭᱢᱟ ᱞᱮᱠᱟᱱ ᱢᱚᱧᱪ ᱥᱟᱡᱟᱜᱼᱟ, ᱟᱭᱢᱟ ᱞᱮᱠᱟᱱ ᱦᱚᱲ ᱵᱟᱥ ᱨᱮ ᱞᱟᱫᱮ ᱞᱟᱫᱮ ᱠᱟᱛᱮ ᱠᱚ ᱟᱹᱜᱩ ᱠᱚᱣᱟ ᱟᱨ ᱠᱟᱛᱷᱟ ᱠᱚ ᱟᱸᱡᱚᱢ ᱟᱠᱚᱣᱟ ᱟᱨ ᱦᱚᱨ ᱠᱚ ᱩᱫᱩᱜ ᱟᱠᱚᱣᱟ᱾ ᱞᱮᱠᱤᱱ ᱩᱱᱠᱩᱣᱟᱜ ᱦᱚᱨ ᱩᱫᱩᱜ ᱟᱱᱟᱜ ᱦᱚᱨ ᱨᱮᱯᱮ ᱥᱮᱱ ᱞᱮᱱᱠᱷᱟᱱ ᱚᱱᱟ ᱦᱚᱨ ᱫᱚ ᱛᱤᱥ ᱦᱚᱸ ᱵᱟᱝ ᱢᱩᱪᱟᱹᱫᱚᱜ ᱛᱟᱵᱚᱱᱟ᱾ ᱟᱵᱚ ᱠᱚ ᱦᱚᱨ ᱠᱚ ᱩᱫᱩᱜ ᱟᱠᱟᱫ ᱵᱚᱱᱟ ᱥᱤᱫᱩ, ᱠᱟᱹᱱᱦᱩ, ᱪᱟᱸᱫᱽ, ᱵᱷᱟᱭᱨᱚ ᱛᱮᱠᱚ, ᱵᱤᱨᱥᱟ ᱢᱩᱱᱰᱟ ᱛᱮᱠᱚ, ᱜᱩᱨᱩᱡᱤ ᱛᱮᱠᱚ ᱠᱚ ᱩᱫᱩᱜ ᱟᱠᱟᱫ ᱵᱚᱱᱟ᱾ ᱟᱨ ᱡᱟ ᱦᱚᱨ ᱩᱱᱠᱩ ᱠᱚ ᱩᱫᱩᱜ ᱟᱠᱟᱫ ᱵᱚᱱᱟ, ᱚᱱᱟ ᱦᱚᱨ ᱨᱮᱭᱟᱜ ᱢᱩᱪᱟᱹᱫ ᱦᱚᱸ ᱢᱮᱱᱟᱜᱼᱟ᱾ ᱡᱟᱦᱟᱸ ᱞᱮᱠᱟ ᱱᱤᱛ ᱨᱟᱡᱽ ᱵᱚᱱ ᱧᱟᱢ ᱠᱮᱫᱟ, ᱡᱟᱦᱟᱸ ᱞᱮᱠᱟ ᱱᱤᱛ ᱚᱲᱟᱜ ᱚᱲᱟᱜ ᱨᱮ ᱚᱫᱷᱤᱠᱟᱨ ᱥᱮᱴᱮᱨᱚᱜ ᱠᱟᱱ ᱛᱟᱵᱚᱱᱟ, ᱵᱟᱠᱷᱟᱡ ᱩᱱᱠᱩ ᱠᱚ ᱛᱟᱦᱮᱸ ᱞᱮᱱᱠᱷᱟᱱ ᱦᱚᱨ ᱨᱮᱜᱮ ᱵᱚᱱ ᱟᱫ ᱪᱟᱵᱟ ᱠᱚ᱾ इसलिए साथियों, आज आप सब लोग, कहा जाए कि स्थापना दिवस में भी हम लोग यहां उपस्थित तो हैं, लेकिन आज इतिहास का वो पन्ना है जहां ताउम्र गुरुजी ने हमें राह दिखाया, वो आज हमारे बीच में नहीं है। मन भारी भी है, स्थापना दिवस का उत्साह भी है, लेकिन हमें गर्व है कि ऐसे वीर सपूतों के हम औलाद हैं, जिसके राह पर आज और जिनके विचारों को आज हम कंधे पर ढोकर आगे चलते हैं। और आज इतने जनमानस का समर्थन है, जिनके सहयोग से, जिनके मदद से आज यहाँ के गरीब गुरबा लोगों के लिए, यहाँ के आदिवासी मूलवासियों के लिए, यहाँ आने वाली पीढ़ियों के लिए, हमारे इस राज्य के आधी आबादी के लिए हम कुछ ना कुछ बड़े पैमाने पे काम कर रहे हैं। जिन अंग्रेजों के साथ हम लोग के पूर्वज लड़ते थे, जो अंग्रेज हमको जमीन में बैठाता था, जो अंग्रेज हमारे पीठ पर कोड़ा चलाता था, जो अंग्रेज हमारे पूर्वजों को गोली मारता था, जो अंग्रेज हमारे पूर्वजों को अपने घर के अंदर नहीं घुसने देता था, आज हमने कानून बनाया कि आज हमारा यहाँ झारखंड का नौजवान उस अंग्रेज के बेटों के साथ बैठ के बगल में पढ़ाई कर रहा है। आज दुनिया का इतिहास है, दुनिया का सबसे बड़ा वैश्विक मंच में एक आदिवासी राज्य से एक आदिवासी नौजवान प्रतिनिधित्व करने जाता है और इस राज्य का जो आंतरिक संसाधन है, इस देश का सबसे अधिक खनिज संपदा, जो 42% खनिज संपदा हमारे राज्य से निकलता है। कोई ऐसा राज्य नहीं है, लेकिन आज केंद्र सरकार में बजट पेश होता है, खनिज के नाम पर झारखंड का नाम भी नहीं लिया जाता। सभी चीजें हमारी नजर में है। अब झारखंड के साथ अन्याय नहीं होने देंगे। हम अपना अधिकार, हम तो पहले लड़के लेते थे, अब लड़के भी लेंगे और कानून का सहारा लेकर के भी अपना अधिकार लेके यहां के जनमानस को बांटने का काम करेंगे। हम जानते हैं, आज भी हमारे बीच गरीबी, मानसिक रूप से, आर्थिक रूप से, बौद्धिक रूप से हम कमजोर हैं, लेकिन अब उतना भी कमजोर नहीं है, उतना भी अब बोका हम लोग नहीं है कि तुम्हारे चाल को नहीं समझ पाते हैं। अब तुम्हारी चाल, चाल चलने से पहले हम लोग समझ लेते हैं और उसका जवाब भी देना हमें अच्छी तरीके से आता है। अब झारखंड का लोगों को बोका मत समझो। अब झारखंड का लोग राजनीतिक चक्रव्यूह को भी समझता है, राजनीतिक षड्यंत्र को भी समझता है। धन बल के नाम पर संवैधानिक संस्थाओं को अपना जेब में रखकर लोकतांत्रिक देश में लोगों का वोट चुराकर चुनाव जीतने का काम आज के दौर में चल रहा है। लेकिन झारखंड का लोग अब अपना अधिकार के लिए बोका नहीं है। तो इसीलिए साथियों, आज यहां आचार संहिता भी लगा हुआ है, नगर का चुनाव भी हो रहा है, बातें बहुत है। मैंने पहले भी कहा कि उत्साह भी है और थोड़ा मन भी भारी है। शायद इस बीच में भी हम बहुत कुछ बोल चुके, हम और चाहते भी नहीं बोलना चाहते, लेकिन आप सब लोग यहां आए, आप सबका जितने भी इस मैदान में, इस ठंड में आए हुए बड़े बुजुर्ग, माताएं, बहनें, नौजवान साथी, छोटे छोटे बच्चे, सभी को मैं नमन करता हूं, जोहार करता हूं। कि आपके बदौलत हम लोग यहां हैं, आपके बदौलत, आपके ताकत, आपके एकजुटता, आपका अधिकार आपके घर तक पहुंच रहा है। ये एकजुटता ही हमारी ताकत है। ये ताकत कमजोर ना हो पाए, ये संकल्प के साथ आज के इस स्थापना दिवस कहा जाए कि गुरु जी का श्रद्धांजलि सभा के रूप में भी हम इसको और प्रतिज्ञान करके यहां से जाएं कि हम अपने बाल बच्चों को पढ़ाएंगे, लिखाएंगे, काबिल बनाएंगे। और इस राज का, गांव का, समाज का नाम रोशन करेंगे। ᱛᱚ ᱚᱱᱟᱛᱮ ᱡᱟᱦᱟᱸ ᱛᱤᱱᱟᱹᱜ ᱯᱮ ᱥᱚᱦᱚᱨ ᱥᱮᱴᱮᱨ ᱟᱠᱟᱱ, ᱜᱚ ᱵᱟᱵᱟ, ᱵᱚᱭᱦᱟ ᱢᱤᱥᱨᱟ, ᱢᱟᱹᱡᱷᱤ ᱦᱟᱲᱟᱢ, ᱜᱚᱰᱮᱛ, ᱱᱟᱭᱠᱮ ᱠᱚ, ᱡᱚᱜᱽ ᱢᱟᱹᱡᱷᱤ ᱠᱚ, ᱛᱮᱦᱮᱧ ᱱᱚᱰᱮ ᱥᱮᱴᱮᱨᱚᱜ ᱞᱟᱹᱜᱤᱫ ᱟᱹᱰᱤ ᱟᱹᱰᱤ ᱥᱟᱨᱦᱟᱣ ᱤᱧ ᱮᱢᱟ ᱯᱮ ᱠᱟᱱᱟ᱾ ᱟᱨ ᱡᱟᱦᱟᱸ ᱛᱤᱱᱟᱹᱜ ᱠᱚ ᱱᱚᱰᱮ ᱥᱚᱦᱚᱨ ᱥᱮᱴᱮᱨ ᱟᱠᱟᱱ ᱟᱵᱚᱨᱮᱱ ᱢᱟᱱᱚᱛᱟᱱ ᱠᱚ, ᱟᱵᱚᱨᱮᱱ ᱜᱩᱨᱩᱡᱤ ᱥᱩᱛᱩᱜ ᱦᱚᱸ ᱟᱭᱢᱟ ᱟᱵᱚᱨᱮᱱ ᱱᱚᱰᱮ ᱢᱟᱱᱚᱛᱟᱱ ᱱᱮᱛᱟ ᱠᱚᱦᱚᱸ ᱢᱮᱱᱟᱜ ᱠᱚᱣᱟ᱾ ᱤᱧ ᱥᱩᱛᱩᱜ ᱱᱮᱛᱟ ᱠᱚᱦᱚᱸ ᱢᱮᱱᱟᱜ ᱠᱚᱣᱟ, ᱩᱱᱠᱩ ᱦᱚᱸ ᱟᱹᱰᱤ ᱟᱹᱰᱤ ᱥᱟᱨᱦᱟᱣ᱾ ᱟᱨ ᱱᱚᱣᱟ ᱜᱮ ᱢᱮᱱ ᱠᱟᱛᱮ ᱟᱨᱚ ᱢᱤᱫ ᱫᱷᱟᱣ ᱜᱩᱨᱩᱡᱤ ᱞᱟᱹᱜᱤᱫ ᱩᱱᱤ ᱧᱩᱢ ᱠᱟᱛᱮ ᱤᱧ ᱠᱟᱛᱷᱟᱧ ᱢᱩᱪᱟᱹᱫ ᱮᱫᱟ᱾ ᱟᱯᱮ ᱠᱚ ᱟᱨᱦᱚᱸ ᱢᱤᱫ ᱫᱷᱟᱣ ᱟᱹᱞᱤᱧ ᱥᱮᱱ ᱠᱷᱚᱱ ᱟᱹᱰᱤ ᱟᱹᱰᱤ ᱜᱩᱱ ᱢᱟᱱᱟᱣ ᱡᱚᱦᱟᱨ᱾ जय झारखंड, झारखंड का वीर शहीद अमर रहे। बहुत बहुत धन्यवाद। हमारे केंद्रीय अध्यक्ष महोदय और माननीय मुख्यमंत्री को इस ऊर्जावान भाषण के लिए। जाने दीजिए, विधायक लोग को जाने दीजिए पहले। आगे से, आगे से। देखिएगा, देखिएगा, उधर देखिएगा। हॉल से, हॉल से। इधर भैया। अरे, उधर कहाँ जा रहे हैं? ᱢᱟᱥᱮ ᱢᱤᱫ ᱫᱷᱟᱣ ᱴᱟᱢᱟᱠ ᱦᱚᱸᱵᱚᱱ ᱜᱩᱰᱜᱩᱰᱟᱣᱟ ᱟᱨ ᱢᱤᱫᱴᱟᱝ ᱱᱟᱨᱟ ᱦᱚᱸᱵᱚᱱ ᱞᱟᱜᱟᱣᱟ ᱜᱩᱨᱩᱡᱤ ᱵᱟᱠᱷᱨᱟ᱾ ᱫᱤᱥᱚᱢ ᱜᱩᱨᱩ ᱥᱤᱵᱩ ᱥᱚᱨᱮᱱ ᱟᱢᱟᱨ ᱨᱟᱦᱮ, ᱟᱢᱟᱨ ᱨᱟᱦᱮ᱾ ᱦᱮᱞᱳ᱾ ᱫᱤᱥᱚᱢ ᱜᱩᱨᱩ ᱥᱤᱵᱩ ᱥᱚᱨᱮᱱ ᱟᱢᱟᱨ ᱨᱟᱦᱮ, ᱟᱢᱟᱨ ᱨᱟᱦᱮ᱾ ᱫᱤᱥᱚᱢ ᱜᱩᱨᱩ ᱥᱤᱵᱩ ᱥᱚᱨᱮᱱ ᱟᱢᱟᱨ ᱨᱟᱦᱮ, ᱟᱢᱟᱨ ᱨᱟᱦᱮ᱾ झारखंड के वीर शहीद ᱟᱢᱟᱨ ᱨᱟᱦᱮ, ᱟᱢᱟᱨ ᱨᱟᱦᱮ᱾ झारखंड के वीर शहीद ᱟᱢᱟᱨ ᱨᱟᱦᱮ, ᱟᱢᱟᱨ ᱨᱟᱦᱮ᱾ ᱟᱹᱰᱤ ᱟᱹᱰᱤ ᱥᱟᱨᱦᱟᱣ, ᱜᱩᱱ ᱢᱟᱱᱟᱣ ᱡᱚᱦᱟᱨ᱾